ᱤᱥᱥᱚᱨ ᱥᱟᱨᱦᱟᱣᱮ ᱞᱟᱹᱜᱤᱫ ᱟᱯᱮ ᱡᱚᱛᱚ ᱠᱚᱯᱮ ᱱᱮᱣᱛᱟ ᱚᱪᱚᱜ ᱠᱟᱱᱟ᱾ ᱟᱯᱮ ᱟᱰᱮ ᱯᱟᱥᱮ ᱨᱮ ᱢᱮᱱᱟᱜ ᱜᱤᱨᱡᱟᱹ ᱠᱚᱨᱮ ᱪᱟᱞᱟᱣ ᱠᱟᱛᱮ ᱟᱨ ᱵᱟᱹᱲᱛᱤ ᱤᱥᱥᱚᱨ ᱵᱟᱵᱟᱣᱟᱜ ᱫᱩᱞᱟᱹᱲ ᱵᱟᱵᱚᱛ ᱯᱮ ᱵᱟᱰᱟᱭ ᱫᱟᱲᱮᱭᱟᱜᱼᱟ᱾ ᱥᱤᱨᱡᱟᱹᱣ ᱠᱤᱫᱤᱧᱟᱢ ᱥᱤᱥᱤᱨᱡᱟᱹᱣᱤᱡ, ᱥᱟᱱᱟᱢ ᱥᱤᱨᱡᱚᱱ ᱠᱷᱚᱱ ᱥᱚᱨᱚᱥ ᱥᱤᱨᱡᱚᱱ᱾ ᱥᱤᱨᱡᱟᱹᱣ ᱠᱤᱫᱤᱧᱟᱢ ᱥᱤᱥᱤᱨᱡᱟᱹᱣᱤᱡ, ᱥᱟᱱᱟᱢ ᱥᱤᱨᱡᱚᱱ ᱠᱷᱚᱱ ᱥᱚᱨᱚᱥ ᱥᱤᱨᱡᱚᱱ᱾ ᱫᱷᱩᱲᱤ ᱠᱷᱚᱱᱮᱢ ᱦᱟᱞᱟᱝ ᱠᱤᱫᱤᱧ, ᱟᱢᱟᱜ ᱡᱤᱣᱤᱢ ᱚᱝ ᱟᱹᱫᱤᱧ, ᱟᱢᱟᱜ ᱢᱩᱴᱷᱟᱹᱱ ᱨᱮᱭᱮᱢ ᱥᱤᱨᱡᱟᱹᱣ ᱠᱤᱫᱤᱧ᱾ ᱫᱷᱩᱲᱤ ᱠᱷᱚᱱᱮᱢ ᱦᱟᱞᱟᱝ ᱠᱤᱫᱤᱧ, ᱟᱢᱟᱜ ᱡᱤᱣᱤᱢ ᱚᱝ ᱟᱹᱫᱤᱧ, ᱟᱢᱟᱜ ᱢᱩᱴᱷᱟᱹᱱ ᱨᱮᱭᱮᱢ ᱥᱤᱨᱡᱟᱹᱣ ᱠᱤᱫᱤᱧ᱾ ᱵᱟᱧᱪᱟᱣ ᱠᱤᱫᱤᱧᱟᱢ ᱵᱟᱧᱪᱟᱣᱤᱡ, ᱠᱟᱹᱭ ᱨᱮᱭᱟᱜ ᱠᱩᱲᱟᱹᱭ ᱠᱷᱚᱱᱮᱢ ᱵᱟᱧᱪᱟᱣ ᱠᱤᱫᱤᱧ᱾ ᱵᱟᱧᱪᱟᱣ ᱠᱤᱫᱤᱧᱟᱢ ᱵᱟᱧᱪᱟᱣᱤᱡ, ᱠᱟᱹᱭ ᱨᱮᱭᱟᱜ ᱠᱩᱲᱟᱹᱭ ᱠᱷᱚᱱᱮᱢ ᱵᱟᱧᱪᱟᱣ ᱠᱤᱫᱤᱧ᱾ ᱫᱷᱟᱹᱨᱛᱤ ᱛᱮᱭᱮᱢ ᱦᱮᱡ ᱮᱱᱟ, ᱤᱧᱟᱹᱜ ᱠᱟᱹᱭᱮᱢ ᱜᱚᱜ ᱟᱱᱟ, ᱢᱟᱭᱟᱢ ᱛᱟᱢ ᱛᱮ ᱤᱧᱮᱢ ᱠᱤᱨᱤᱧ ᱠᱤᱫᱤᱧ᱾ ᱫᱷᱟᱹᱨᱛᱤ ᱛᱮᱭᱮᱢ ᱦᱮᱡ ᱮᱱᱟ, ᱤᱧᱟᱹᱜ ᱠᱟᱹᱭᱮᱢ ᱜᱚᱜ ᱟᱱᱟ, ᱢᱟᱭᱟᱢ ᱛᱟᱢ ᱛᱮ ᱤᱧᱮᱢ ᱠᱤᱨᱤᱧ ᱠᱤᱫᱤᱧ᱾ ᱥᱟᱨᱦᱟᱣ ᱢᱤᱭᱟᱹᱧ ᱥᱤᱥᱤᱨᱡᱟᱹᱣᱤᱡ, ᱚᱱᱛᱚᱨ ᱢᱚᱱᱮ ᱟᱢᱤᱧ ᱡᱤᱢᱟᱹᱣᱟᱢᱟ᱾ ᱥᱟᱨᱦᱟᱣ ᱢᱤᱭᱟᱹᱧ ᱥᱤᱥᱤᱨᱡᱟᱹᱣᱤᱡ, ᱚᱱᱛᱚᱨ ᱢᱚᱱᱮ ᱟᱢᱤᱧ ᱡᱤᱢᱟᱹᱣᱟᱢᱟ᱾ ᱫᱷᱟᱹᱨᱛᱤ ᱫᱩᱞᱟᱹᱲ ᱵᱟᱹᱜᱤ ᱠᱟᱛᱮ ᱯᱟᱸᱡᱟ ᱢᱤᱭᱟᱹᱧ ᱫᱩᱞᱟᱹᱲ ᱡᱤᱥᱩ, ᱟᱛᱟᱝᱤᱧ ᱢᱮ ᱡᱤᱥᱩ ᱥᱮᱨᱢᱟ ᱨᱟᱡᱽ ᱨᱮ᱾ ᱫᱷᱟᱹᱨᱛᱤ ᱫᱩᱞᱟᱹᱲ ᱵᱟᱹᱜᱤ ᱠᱟᱛᱮ ᱯᱟᱸᱡᱟ ᱢᱤᱭᱟᱹᱧ ᱫᱩᱞᱟᱹᱲ ᱡᱤᱥᱩ, ᱟᱛᱟᱝᱤᱧ ᱢᱮ ᱡᱤᱥᱩ ᱥᱮᱨᱢᱟ ᱨᱟᱡᱽ ᱨᱮ᱾ ᱫᱷᱟᱹᱨᱛᱤ ᱫᱩᱞᱟᱹᱲ ᱵᱟᱹᱜᱤ ᱠᱟᱛᱮ ᱯᱟᱸᱡᱟ ᱢᱤᱭᱟᱹᱧ ᱫᱩᱞᱟᱹᱲ ᱡᱤᱥᱩ, ᱟᱛᱟᱝᱤᱧ ᱢᱮ ᱡᱤᱥᱩ ᱥᱮᱨᱢᱟ ᱨᱟᱡᱽ ᱨᱮ᱾ ᱫᱩᱞᱟᱹᱲᱤ ᱟᱠᱟᱫ ᱥᱮᱛᱟᱜ ᱛᱤᱠᱤᱱ ᱟᱹᱭᱩᱵ, ᱢᱤᱫ ᱛᱟᱞᱟ ᱤᱨᱚᱵᱤ, ᱫᱩᱠ ᱟᱨ ᱥᱩᱠ ᱡᱚᱠᱷᱮᱡ ᱠᱷᱟᱱ ᱜᱮ ᱤᱨᱚᱵᱤ ᱨᱮ ᱥᱮᱨᱮᱧ ᱥᱮᱨᱮᱧ ᱟᱛᱮ ᱦᱤᱡᱩᱜ ᱦᱟᱯᱮ ᱦᱟᱯᱮ ᱵᱤᱸᱰᱟᱹᱣᱟᱱ ᱛᱮᱜᱮ, ᱵᱤᱸᱰᱟᱹᱣᱟᱱ ᱛᱮᱜᱮ, ᱵᱤᱸᱰᱟᱹᱣᱟᱱ ᱛᱮᱜᱮ᱾ ᱦᱤᱡᱩᱜ ᱦᱟᱯᱮ ᱦᱟᱯᱮ ᱵᱤᱸᱰᱟᱹᱣᱟᱱ ᱛᱮᱜᱮ᱾ ᱱᱤᱨᱚᱱ ᱟᱨ ᱨᱟᱵᱟᱝ ᱫᱤᱱ ᱵᱚᱫᱱᱟᱢ ᱟᱨ ᱱᱟᱢᱰᱟ ᱨᱮ, ᱚᱱᱟ ᱵᱷᱟᱜᱮ ᱤᱛᱟᱹ ᱮᱢ ᱛᱟᱯᱮ᱾ ᱵᱷᱟᱜᱮ ᱤᱨᱚ ᱫᱤᱱ ᱨᱮ ᱥᱮᱨᱮᱧ ᱥᱮᱨᱮᱧ ᱟᱛᱮ ᱦᱤᱡᱩᱜ ᱦᱟᱯᱮ ᱦᱟᱯᱮ ᱵᱤᱸᱰᱟᱹᱣᱟᱱ ᱛᱮᱜᱮ, ᱵᱤᱸᱰᱟᱹᱣᱟᱱ ᱛᱮᱜᱮ, ᱵᱤᱸᱰᱟᱹᱣᱟᱱ ᱛᱮᱜᱮ᱾ ᱦᱤᱡᱩᱜ ᱦᱟᱯᱮ ᱦᱟᱯᱮ ᱯᱤᱸᱰᱟᱹᱣᱟᱱ ᱛᱮᱜᱮ᱾ ᱨᱟᱜ ᱥᱮ ᱥᱮᱨᱮᱧ ᱟᱛᱮ ᱡᱟᱦᱟᱸ ᱞᱮᱠᱟ ᱜᱮ ᱯᱮ, ᱤᱨ ᱮᱨ ᱯᱮ ᱡᱤᱥᱩ ᱧᱩᱛᱩᱢ ᱛᱮ᱾ ᱠᱷᱟᱱ ᱜᱮ ᱤᱨᱚᱜ ᱫᱤᱱ ᱨᱮ ᱥᱮᱨᱮᱧ ᱥᱮᱨᱮᱧ ᱟᱛᱮ ᱦᱤᱡᱩᱜ ᱟᱯᱮ ᱦᱟᱯᱮ ᱯᱤᱸᱰᱟᱹᱣᱟᱱ ᱛᱮᱜᱮ, ᱯᱤᱸᱰᱟᱹᱣᱟᱱ ᱛᱮᱜᱮ, ᱯᱤᱸᱰᱟᱹᱣᱟᱱ ᱛᱮᱜᱮ᱾ ᱦᱤᱡᱩᱜ ᱟᱯᱮ ᱦᱟᱯᱮ ᱯᱤᱸᱰᱟᱹᱣᱟᱱ ᱛᱮᱜᱮ᱾ ᱡᱚᱛᱚ ᱠᱚ ᱡᱚᱦᱟᱨ, ᱟᱨ ᱛᱮᱦᱮᱧᱟᱜ ᱱᱚᱣᱟ ᱯᱨᱳᱜᱨᱟᱢ ᱨᱮ ᱟᱨᱦᱚᱸ ᱢᱤᱫ ᱫᱚᱢ ᱤᱧ ᱟᱛᱟᱝ ᱫᱟᱨᱟᱢᱮᱫ ᱯᱮ ᱠᱟᱱᱟ᱾ ᱟᱹᱰᱤ ᱟᱭᱢᱟ ᱥᱟᱨᱦᱟᱣ ᱯᱟᱥᱴᱚᱨ ᱡᱚᱱ ᱢᱩᱨᱢᱩ ᱟᱨ ᱩᱱᱤ ᱨᱮᱱ ᱫᱚᱞ ᱱᱚᱣᱟ ᱥᱮᱨᱮᱧ ᱨᱮᱠᱚ ᱟᱹᱭᱩᱨ ᱠᱮᱫ ᱵᱚᱱᱟ᱾ ᱟᱫᱚ ᱫᱮᱞᱟ ᱵᱚᱱ ᱥᱟᱥᱛᱚᱨ ᱨᱮᱱᱟᱜ ᱠᱟᱛᱷᱟ ᱨᱮ ᱪᱟᱞᱟᱜ ᱞᱟᱦᱟᱨᱮ ᱵᱚᱱ ᱠᱚᱭ ᱡᱚᱝᱟ, ᱟᱨ ᱠᱚᱭ ᱡᱚᱝ ᱛᱮ ᱱᱚᱣᱟ ᱥᱚᱢᱚᱭ ᱤᱥᱚᱨᱟᱜ ᱛᱤ ᱨᱮᱵᱚᱱ ᱡᱤᱢᱟᱹᱭᱟ᱾ ᱮ ᱥᱮᱨᱢᱟ ᱵᱟᱵᱟ, ᱥᱟᱨᱦᱟᱣ ᱢᱮ ᱠᱟᱱᱟᱞᱮ ᱯᱨᱚᱵᱷᱩ, ᱛᱮᱦᱮᱧᱟᱜ ᱱᱚᱣᱟ ᱫᱤᱱ ᱞᱟᱹᱜᱤᱫ ᱛᱮ᱾ ᱮᱱᱛᱮ ᱯᱨᱚᱵᱷᱩ, ᱟᱢ ᱫᱚ ᱟᱞᱮ ᱢᱤᱢᱤᱫ ᱠᱚ ᱱᱚᱰᱮᱢ ᱡᱟᱨᱣᱟ ᱢᱤᱫ ᱦᱚᱪᱚ ᱟᱠᱟᱫ ᱞᱮᱭᱟ, ᱥᱩᱨ ᱥᱟᱺᱜᱤᱧ ᱡᱩᱫᱟᱹ ᱡᱩᱫᱟᱹ ᱡᱟᱭᱜᱟ ᱠᱷᱚᱱ᱾ ᱟᱨ ᱯᱨᱚᱵᱷᱩ, ᱟᱞᱮᱭᱟᱜ ᱡᱚᱥ ᱟᱨ ᱢᱚᱛᱞᱚᱵ ᱚᱠᱟ ᱢᱮᱱᱟᱜ, ᱚᱱᱟ ᱟᱢᱮᱢ ᱵᱟᱰᱟᱭ ᱜᱮ᱾ ᱯᱨᱚᱵᱷᱩ, ᱡᱮᱢᱚᱱ ᱟᱞᱮᱨᱮᱱ ᱦᱚᱲ ᱦᱚᱯᱚᱱ ᱠᱚ ᱵᱷᱟᱹᱜᱤ ᱥᱚᱢᱵᱟᱫ ᱠᱚ ᱵᱟᱰᱟᱭ ᱫᱟᱲᱮᱭᱟᱜ, ᱟᱨ ᱵᱷᱟᱹᱜᱤ ᱥᱚᱢᱵᱟᱫ ᱵᱟᱰᱟᱭ ᱠᱟᱛᱮ ᱡᱮᱢᱚᱱ ᱩᱱᱠᱩ ᱦᱚᱸ ᱡᱤᱭᱚᱱ ᱨᱮᱱᱟᱝ ᱰᱟᱦᱟᱨ ᱨᱮᱠᱚ ᱛᱟᱲᱟᱢ ᱫᱟᱲᱮᱭᱟᱜ᱾ ᱠᱷᱟᱥ ᱠᱟᱭᱛᱮ ᱱᱤᱛᱚᱜ ᱞᱮ ᱥᱟᱨᱦᱟᱣ ᱢᱮ ᱠᱟᱱᱟ ᱯᱨᱚᱵᱷᱩ, ᱮᱱᱛᱮ ᱟᱞᱮ ᱢᱤᱢᱤᱫ ᱠᱚ ᱟᱢ ᱫᱚᱢ ᱵᱟᱧᱪᱟᱣ ᱟᱠᱟᱫ ᱞᱮᱭᱟ ᱟᱨ ᱡᱟᱭᱡᱩᱜᱽ ᱡᱤᱭᱚᱱᱮᱢ ᱮᱢ ᱟᱠᱟᱫ ᱞᱮᱭᱟ᱾ ᱠᱷᱟᱥ ᱠᱟᱭᱛᱮ ᱱᱤᱛᱚᱜ ᱯᱨᱚᱵᱷᱩ, ᱚᱠᱟ ᱥᱟᱥᱛᱚᱨ ᱨᱮᱱᱟᱝ ᱠᱟᱛᱷᱟ ᱯᱟᱥᱴᱚᱨ ᱡᱚᱱ ᱦᱚᱛᱮ ᱛᱮ ᱞᱮ ᱟᱸᱡᱚᱢ ᱞᱟᱹᱜᱤᱫᱚᱜ ᱠᱟᱱ ᱯᱨᱚᱵᱷᱩ, ᱟᱞᱮ ᱢᱤᱢᱤᱫ ᱠᱚᱢ ᱵᱷᱚᱨ ᱟᱞᱮᱭᱟ, ᱚᱠᱟ ᱠᱟᱛᱷᱟ ᱟᱢᱟᱜ ᱥᱟᱥᱛᱚᱨ ᱨᱮᱱᱟᱝ ᱠᱟᱛᱷᱟ ᱥᱚᱸᱜᱮ ᱟᱞᱮ ᱥᱟᱶ ᱜᱟᱞᱢᱟᱨᱟᱣ ᱢᱮ, ᱟᱨ ᱟᱢᱟᱜ ᱛᱤ ᱨᱮᱞᱮ ᱡᱤᱢᱟᱹᱜ ᱠᱟᱱᱟ, ᱟᱢ ᱜᱮ ᱜᱚᱲᱚ ᱟᱨ ᱟᱹᱭᱩᱨ ᱞᱮᱢ᱾ ᱥᱟᱨᱦᱟᱣ ᱢᱮ ᱠᱟᱱᱟᱞᱮ, ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ᱾ ᱛᱮᱦᱮᱧ ᱟᱵᱚ ᱛᱟᱞᱟᱨᱮ ᱯᱟᱥᱴᱚᱨ ᱡᱚᱱ ᱥᱚᱨᱮᱱ ᱢᱮᱱᱟᱭᱟ ᱫᱩᱢᱠᱟ ᱠᱷᱚᱱ᱾ ᱟᱨ ᱪᱮᱫ ᱞᱮᱠᱟ ᱪᱟᱞᱟᱣᱮᱱ ᱫᱤᱱ ᱠᱚᱨᱮ ᱵᱚᱱ ᱨᱚᱲ ᱵᱟᱲᱟᱣ ᱠᱟᱫᱟ ᱟᱭᱢᱟ ᱫᱚᱢ, ᱡᱮ ᱟᱵᱚ ᱫᱚ ᱟᱵᱚᱨᱮᱱ ᱦᱚᱲ ᱦᱚᱯᱚᱱ ᱠᱚ ᱡᱮᱢᱚᱱ ᱤᱥᱥᱚᱨᱟᱜ ᱩᱨᱜᱟᱹᱱ ᱟᱨ ᱢᱩᱴᱷᱟᱹᱱ ᱨᱮᱵᱚᱱ ᱟᱹᱜᱩ ᱨᱩᱣᱟᱹᱲ ᱫᱟᱲᱮᱭᱟᱠᱚ᱾ ᱢᱮᱱ ᱨᱮᱱᱟᱜ ᱢᱟᱱᱮ ᱫᱚ ᱱᱚᱣᱟ ᱠᱟᱱᱟ, ᱤᱥᱥᱚᱨ ᱵᱟᱵᱟ ᱟᱵᱚ ᱫᱚ ᱟᱭᱟᱜ ᱩᱨᱜᱟᱹᱱ ᱟᱨ ᱢᱩᱴᱷᱟᱹᱱ ᱨᱮ ᱵᱮᱱᱟᱣ ᱟᱠᱟᱫ ᱵᱚᱱᱟ᱾ ᱢᱮᱱᱠᱷᱟᱱ ᱠᱟᱹᱭ ᱠᱟᱨᱚᱱ ᱛᱮ ᱢᱟᱱᱣᱟ ᱠᱚᱫᱚ ᱩᱱᱤ ᱠᱷᱚᱱ ᱥᱮᱱ ᱯᱷᱟᱨᱟᱠ ᱠᱟᱱ ᱤᱭᱟᱹᱛᱮ ᱩᱱᱤᱭᱟᱜ ᱩᱨᱜᱟᱹᱱ ᱟᱨ ᱢᱩᱴᱷᱟᱹᱱ ᱫᱚ ᱩᱱᱠᱩ ᱨᱮ ᱢᱮᱴᱟᱣ ᱟᱠᱟᱱᱟ ᱥᱮ ᱢᱮᱱ ᱠᱮᱭᱟ ᱟᱫ ᱟᱠᱟᱱᱟ᱾ ᱟᱫᱚ ᱟᱹᱰᱤ ᱡᱟᱹᱨᱩᱲ ᱜᱮᱭᱟ ᱢᱟᱱᱣᱟ ᱠᱚ ᱡᱮᱢᱚᱱ ᱤᱥᱥᱚᱨ ᱵᱟᱵᱟ ᱴᱷᱮᱡ ᱠᱚ ᱦᱮᱡ ᱨᱩᱣᱟᱹᱲᱚᱜ, ᱟᱨ ᱩᱱᱤ ᱴᱷᱮᱡ ᱦᱮᱡ ᱨᱩᱣᱟᱹᱲᱚᱜ ᱛᱮ ᱚᱠᱟ ᱩᱨᱜᱟᱹᱱ ᱟᱨ ᱢᱩᱴᱷᱟᱹᱱ ᱨᱮ ᱢᱟᱱᱣᱟ ᱠᱚᱭ ᱵᱮᱱᱟᱣ ᱟᱠᱟᱫ ᱵᱚᱱ, ᱚᱱᱟ ᱩᱨᱜᱟᱹᱱ ᱟᱨ ᱢᱩᱴᱷᱟᱹᱱ ᱡᱮᱢᱚᱱ ᱟᱨᱦᱚᱸ ᱦᱮᱡ ᱨᱩᱣᱟᱹᱲᱚᱜ᱾ ᱟᱨ ᱢᱟᱱᱣᱟ ᱠᱚᱨᱮ ᱡᱩᱫᱤ ᱩᱱᱤᱭᱟᱜ ᱩᱨᱜᱟᱹᱱ ᱟᱨ ᱢᱩᱴᱷᱟᱹᱱ ᱦᱮᱡ ᱞᱮᱱᱠᱷᱟᱱ, ᱤᱥᱥᱚᱨ ᱵᱟᱵᱟ ᱪᱮᱫ ᱞᱮᱠᱟᱭ ᱵᱷᱟᱜᱮ ᱜᱮ, ᱟᱵᱚ ᱢᱟᱱᱣᱟ ᱠᱚᱦᱚᱸ ᱵᱷᱟᱜᱮᱭᱟᱱ ᱢᱟᱱᱣᱟ ᱵᱚᱱ ᱦᱩᱭᱩᱜᱼᱟ᱾ ᱛᱮᱦᱮᱧ ᱟᱭᱢᱟ ᱡᱟᱭᱜᱟ ᱨᱮᱵᱚᱱ ᱧᱮᱞ ᱠᱮᱭᱟ, ᱜᱚᱴᱟ ᱫᱩᱱᱤᱭᱟᱹ ᱨᱮᱵᱚᱱ ᱧᱮᱞ ᱠᱮᱭᱟ, ᱟᱭᱢᱟ ᱨᱚᱠᱚᱢᱟᱜ ᱵᱟᱹᱲᱤᱡᱟᱜ, ᱡᱟᱭᱜᱟ ᱡᱟᱭᱜᱟ ᱨᱮ ᱵᱟᱹᱲᱤᱡᱟᱜ ᱛᱮ ᱯᱮᱨᱮᱡ ᱤᱫᱤᱜ ᱠᱟᱱᱟ᱾ ᱱᱚᱣᱟ ᱤᱭᱟᱹ ᱛᱮᱜᱮ ᱵᱟᱹᱲᱤᱡᱟᱜ ᱛᱮ ᱯᱮᱨᱮᱡ ᱤᱫᱤᱜ ᱠᱟᱱᱟ, ᱮᱱᱛᱮ ᱱᱤᱛᱚᱜ ᱢᱟᱱᱣᱟ ᱠᱚᱫᱚ ᱚᱱᱟ ᱤᱥᱥᱚᱨᱟᱜ ᱩᱨᱜᱟᱹᱱ ᱟᱨ ᱢᱩᱴᱷᱟᱹᱱ ᱠᱚ ᱟᱫ ᱟᱠᱟᱫᱟ᱾ ᱟᱹᱰᱤ ᱡᱟᱹᱨᱩᱲ ᱜᱮᱭᱟ ᱡᱮᱢᱚᱱ ᱢᱟᱱᱣᱟ ᱠᱚ ᱤᱥᱥᱚᱨᱟᱜ ᱚᱱᱟ ᱩᱨᱜᱟᱹᱱ ᱟᱨ ᱢᱩᱴᱷᱟᱹᱱ ᱨᱮᱠᱚ ᱦᱮᱡ ᱨᱩᱣᱟᱹᱲᱚᱜᱼᱟ᱾ ᱟᱫᱚ ᱦᱳᱯ ᱯᱷᱚᱨ ᱥᱟᱱᱛᱟᱞ ᱪᱮᱱᱮᱞ ᱦᱚᱛᱮᱛᱮ ᱥᱮ ᱟᱨ ᱮᱴᱟᱜ ᱮᱴᱟᱜ ᱞᱮᱠᱟᱛᱮ ᱟᱵᱚᱣᱟᱜ ᱱᱚᱣᱟ ᱜᱮ ᱠᱩᱨᱩᱢᱩᱴᱩ ᱢᱮᱱᱟᱜᱼᱟ, ᱡᱮᱢᱚᱱ ᱟᱵᱚᱨᱮᱱ ᱦᱚᱲ ᱦᱚᱯᱚᱱ ᱤᱥᱥᱚᱨᱟᱜ ᱚᱱᱟ ᱩᱨᱜᱟᱹᱱ ᱟᱨ ᱢᱩᱴᱷᱟᱹᱱ ᱨᱮᱠᱚ ᱦᱮᱡ ᱨᱩᱣᱟᱹᱲᱟ᱾ ᱟᱫᱚ ᱫᱮᱞᱟ ᱵᱚᱱ ᱥᱟᱥᱛᱚᱨ ᱨᱮᱱᱟᱜ ᱠᱟᱛᱷᱟ ᱨᱮᱵᱚᱱ ᱪᱟᱞᱟᱜᱼᱟ ᱯᱟᱥᱴᱚᱨ ᱡᱚᱱ ᱥᱟᱶᱛᱮ, ᱟᱨ ᱵᱚᱱ ᱧᱮᱞᱟ ᱡᱮ ᱩᱱᱤᱭᱟᱜ ᱩᱨᱜᱟᱹᱱ ᱟᱨ ᱢᱩᱴᱷᱟᱹᱱ ᱨᱮ ᱦᱤᱡᱩᱜ ᱨᱮᱱᱟᱝ ᱢᱟᱱᱮ ᱫᱚ ᱪᱮᱫ ᱠᱟᱱᱟ᱾ ᱦᱳᱯ ᱯᱷᱚᱨ ᱥᱟᱱᱛᱟᱞ ᱪᱮᱱᱮᱞ ᱧᱮᱧᱮᱞ ᱠᱟᱱ ᱵᱷᱟᱨᱚᱛ, ᱵᱟᱝᱞᱟᱫᱮᱥ ᱟᱨ ᱱᱮᱯᱟᱞ ᱨᱮᱱ ᱡᱚᱛᱚ ᱠᱚ ᱤᱧᱟᱹᱜ ᱢᱟᱹᱥᱤ ᱡᱚᱦᱟᱨ᱾ ᱤᱥᱚᱨᱤᱧ ᱥᱟᱨᱦᱟᱣ ᱫᱮ ᱠᱟᱱᱟ, ᱮᱱᱛᱮ ᱛᱮᱦᱮᱧ ᱟᱯᱮ ᱠᱚ ᱛᱟᱞᱟᱨᱮ ᱦᱮᱡ ᱠᱟᱛᱮ ᱥᱚᱥᱛᱚᱨ ᱨᱮᱭᱟᱜ ᱠᱟᱛᱷᱟ ᱠᱚ ᱞᱟᱹᱭ ᱞᱟᱹᱜᱤᱫ ᱟᱨ ᱢᱤᱫᱴᱮᱱ ᱟᱹᱛ ᱮ ᱮᱢ ᱠᱟᱣᱫᱤᱧᱟ᱾ ᱚᱱᱟ ᱡᱚᱛᱚ ᱧᱩᱛᱩᱢ ᱛᱮ ᱤᱥᱚᱨᱟᱜ ᱥᱟᱨᱦᱟᱣ ᱦᱩᱭ ᱠᱚᱜ ᱛᱟᱭ ᱢᱟ᱾ ᱪᱟᱞᱟᱣᱮᱱ ᱫᱤᱱ ᱨᱮ ᱟᱵᱚ ᱫᱚ ᱟᱵᱚᱣᱟᱜ ᱵᱷᱤᱡᱚᱱ ᱵᱟᱵᱚᱫ ᱛᱮᱵᱚᱱ ᱜᱟᱞᱢᱟᱨᱟᱣ ᱠᱟᱱ ᱛᱟᱦᱮᱸ ᱠᱟᱱᱟ, ᱥᱮ ᱦᱳᱯ ᱯᱷᱚᱨ ᱥᱟᱱᱛᱟᱞ ᱟᱜ ᱢᱤᱫᱴᱮᱱ ᱵᱷᱤᱡᱚᱱ ᱫᱚ ᱪᱮᱫ ᱠᱟᱱ ᱛᱟᱵᱚᱱᱟ? ᱟᱵᱚ ᱫᱚ ᱠᱟᱱ ᱛᱟᱵᱚᱱᱟ ᱥᱟᱹᱫᱷᱤᱱ ᱥᱚᱱᱚᱛ ᱥᱟᱱᱛᱟᱞ ᱥᱚᱢᱟᱡᱽ᱾ ᱱᱚᱣᱟ ᱫᱚ ᱟᱵᱚ ᱫᱚ ᱢᱤᱫᱴᱮᱱ ᱯᱟᱹᱛᱭᱟᱹᱣ ᱨᱮᱭᱟᱜ ᱢᱮᱫ ᱛᱮᱵᱚᱱ ᱧᱮᱞᱮᱫ ᱠᱟᱱᱟ, ᱚᱠᱟᱴᱟᱜ ᱦᱤᱡᱩᱜ ᱠᱟᱱ ᱫᱤᱱ ᱨᱮ ᱦᱩᱭᱩᱜ, ᱱᱚᱝᱠᱟ ᱯᱟᱹᱛᱭᱟᱹᱣ ᱢᱮᱱᱟᱜ ᱛᱟᱵᱚᱱ᱾ ᱟᱫᱚ ᱱᱚᱣᱟ ᱫᱚ ᱢᱤᱫᱴᱮᱱ ᱢᱮᱱᱴᱟᱞ ᱯᱤᱠᱪᱟᱨ ᱠᱟᱱ ᱛᱟᱵᱚᱱᱟ᱾ ᱢᱮᱱᱠᱷᱟᱱ ᱛᱤᱦᱤᱧ ᱱᱚᱰᱮ ᱠᱷᱚᱱ ᱞᱟᱦᱟᱜ ᱛᱩᱞᱩᱡ ᱢᱤᱫᱴᱮᱱ ᱠᱟᱛᱷᱟ ᱟᱯᱮ ᱠᱚ ᱠᱩᱯᱩᱞᱤ ᱥᱟᱱᱟᱭᱤᱫᱤᱧ ᱠᱟᱱᱟ ᱡᱮ ᱪᱮᱫ ᱞᱮᱠᱟᱛᱮ ᱟᱵᱚᱣᱟᱜ ᱱᱚᱣᱟ ᱵᱷᱤᱡᱚᱱ ᱫᱚ ᱯᱩᱨᱟᱹᱣ ᱠᱚᱜᱼᱟ, ᱪᱮᱫ ᱵᱚᱱ ᱪᱤᱠᱟᱭ ᱞᱮᱨᱮ ᱱᱚᱣᱟ ᱵᱷᱤᱡᱚᱱ ᱚᱠᱟᱴᱟᱜ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱨᱮᱭᱟᱜ ᱵᱷᱤᱡᱚᱱ ᱠᱟᱱ, ᱚᱱᱟ ᱵᱷᱤᱡᱚᱱ ᱫᱚ ᱯᱩᱨᱟᱹᱣ ᱠᱚᱜ ᱛᱟᱵᱚᱱᱟ᱾ ᱮᱱᱛᱮᱫ ᱟᱵᱚ ᱫᱚ ᱟᱵᱚ ᱦᱚᱲ ᱦᱚᱯᱚᱱ ᱠᱚ, ᱟᱵᱚ ᱡᱟᱹᱛ ᱨᱮᱱ ᱦᱚᱲ ᱦᱚᱯᱚᱱ ᱠᱚ ᱢᱤᱫᱴᱮᱱ ᱥᱟᱹᱫᱷᱤᱱ ᱥᱚᱱᱚᱛ ᱟᱨ ᱥᱮ ᱥᱟᱹᱫᱷᱤᱱ ᱥᱚᱱᱚᱛ ᱧᱮᱧᱮᱞ ᱥᱟᱱᱟᱭᱮᱫ ᱵᱚᱱ ᱠᱟᱱᱟ᱾ ᱛᱮᱦᱮᱧ ᱟᱵᱚ ᱠᱚ ᱥᱟᱶᱛᱮ ᱜᱟᱞᱢᱟᱨᱟᱣ ᱥᱟᱱᱟᱭᱤᱫᱤᱧ ᱠᱟᱱᱟ ᱡᱮ ᱪᱮᱫ ᱞᱮᱠᱟᱛᱮ ᱱᱚᱣᱟ ᱵᱷᱤᱡᱚᱱ ᱯᱩᱨᱟᱹᱜ ᱛᱟᱵᱚᱱᱟ, ᱱᱚᱣᱟ ᱞᱟᱹᱜᱤᱫ ᱢᱤᱫᱴᱮᱱ ᱪᱮᱫ ᱢᱤᱥᱚᱱ ᱠᱟᱱ ᱛᱟᱵᱚᱱᱟ, ᱪᱮᱫ ᱯᱚᱱᱛᱷᱟ ᱠᱟᱱ ᱛᱟᱵᱚᱱᱟ, ᱪᱮᱫ ᱠᱟᱹᱢᱤ ᱠᱟᱱ ᱛᱟᱵᱚᱱᱟ᱾ ᱵᱷᱤᱡᱚᱱ ᱫᱚ ᱪᱮᱫ ᱠᱟᱱᱟ? ᱱᱚᱣᱟ ᱫᱚ ᱢᱤᱫᱴᱮᱱ ᱢᱮᱱᱴᱟᱞ ᱯᱤᱠᱪᱟᱨ ᱠᱟᱱᱟ᱾ ᱟᱨ ᱢᱤᱥᱚᱱ ᱫᱚ ᱪᱮᱫ ᱠᱟᱱᱟ? ᱱᱚᱣᱟ ᱫᱚ ᱢᱤᱫᱴᱮᱱ ᱮᱠᱥᱚᱱ ᱠᱟᱱᱟ, ᱚᱠᱟᱴᱟᱜ ᱫᱚ ᱠᱟᱹᱢᱤ ᱦᱩᱭᱩᱜ ᱛᱟᱵᱚᱱ᱾ ᱟᱫᱚ ᱪᱮᱫ ᱵᱚᱱ ᱪᱤᱠᱟ ᱞᱮᱨᱮ, ᱪᱮᱫ ᱵᱚᱱ ᱠᱟᱹᱢᱤ ᱞᱮᱨᱮ, ᱟᱵᱚ ᱦᱚᱲ ᱦᱚᱯᱚᱱ ᱠᱚᱫᱚ ᱤᱥᱚᱨᱟᱜ ᱩᱨᱜᱟᱹᱱ ᱟᱨ ᱢᱩᱴᱷᱟᱹᱱ ᱨᱮ ᱵᱚᱱ ᱦᱩᱭ ᱠᱚᱜᱼᱟ? ᱪᱮᱫ ᱵᱚᱱ ᱪᱤᱠᱟᱭᱟ? ᱟᱫᱚ ᱛᱤᱦᱤᱧ ᱚᱱᱟ ᱤᱭᱟᱹᱛᱮ ᱟᱯᱮ ᱠᱚ ᱥᱟᱶᱛᱮ ᱜᱟᱞᱢᱟᱨᱟᱣ ᱥᱟᱱᱟᱭᱤᱫᱤᱧ ᱠᱟᱱᱟ ᱟᱵᱚᱣᱟᱜ ᱢᱤᱥᱚᱱ ᱵᱟᱵᱚᱫ ᱛᱮ᱾ ᱟᱵᱚᱣᱟᱜ ᱢᱤᱥᱚᱱ ᱫᱚ ᱠᱟᱱ ᱛᱟᱵᱚᱱᱟ ᱦᱚᱲ ᱦᱚᱯᱚᱱ ᱠᱚ ᱤᱥᱚᱨᱟᱜ ᱩᱨᱜᱟᱹᱱ ᱟᱨ ᱢᱩᱴᱷᱟᱹᱱ ᱨᱮ ᱟᱹᱜᱩ ᱨᱩᱣᱟᱹᱲ ᱠᱚ᱾ ᱟᱨ ᱢᱤᱫ ᱫᱷᱟᱣ ᱦᱩᱭ ᱫᱟᱲᱮᱭᱟᱜ ᱯᱟᱥᱮᱡ ᱟᱹᱰᱤ ᱢᱟ ᱫᱷᱟᱣ ᱟᱯᱮ ᱫᱚ ᱱᱚᱝᱠᱟᱱᱟᱜ ᱠᱟᱛᱷᱟ ᱯᱮ ᱟᱸᱡᱚᱢ ᱟᱠᱟᱫᱟ, ᱢᱮᱱᱠᱷᱟᱱ ᱛᱤᱦᱤᱧ ᱛᱷᱚᱲᱟ ᱜᱟᱱ ᱟᱨᱦᱚᱸ ᱵᱟᱹᱲᱛᱤ ᱯᱩᱥᱴᱟᱹᱣ ᱛᱮ ᱞᱟᱹᱭ ᱯᱮ ᱞᱟᱹᱜᱤᱫ ᱛᱤᱦᱤᱧ ᱤᱧ ᱥᱟᱯᱲᱟᱣ ᱟᱠᱟᱱᱟ᱾ ᱟᱵᱚᱣᱟᱜ ᱢᱤᱥᱚᱱ ᱫᱚ ᱠᱟᱱ ᱛᱟᱵᱚᱱᱟ ᱦᱚᱲ ᱦᱚᱯᱚᱱ ᱠᱚ ᱡᱮᱢᱚᱱ ᱤᱥᱚᱨᱟᱜ ᱩᱨᱜᱟᱹᱱ ᱟᱨ ᱢᱩᱴᱷᱟᱹᱱ ᱨᱮ ᱵᱚᱱ ᱟᱹᱜᱩ ᱨᱩᱣᱟᱹᱲ ᱠᱚ᱾ ᱮᱱᱛᱮ ᱟᱵᱚ ᱦᱚᱲ ᱦᱚᱯᱚᱱ ᱵᱟᱵᱚᱫ ᱛᱮ ᱛᱤᱨᱮᱵᱚᱱ ᱜᱟᱞᱢᱟᱨᱟᱣ ᱠᱟᱱ ᱛᱟᱦᱮᱸ ᱠᱟᱱᱟ ᱪᱟᱞᱟᱣᱮᱱ ᱫᱤᱱ ᱠᱚᱨᱮᱱᱟᱜ, ᱚᱠᱟᱴᱟᱜ ᱟᱵᱚᱣᱟᱜ ᱦᱚᱲ ᱦᱚᱯᱚᱱ ᱵᱟᱵᱚᱫ ᱛᱮ ᱦᱚᱲ ᱠᱚ ᱨᱚᱲᱮᱫ ᱠᱟᱱ, ᱟᱵᱚ ᱚᱠᱟᱴᱟᱜ ᱱᱤᱛᱟᱜ ᱟᱵᱚᱣᱟᱜ ᱚᱵᱚᱥᱛᱟ ᱢᱮᱱᱟᱜ ᱛᱟᱵᱚᱱ, ᱯᱟᱥᱮᱡ ᱚᱱᱟ ᱫᱚ ᱤᱥᱚᱨᱟᱜ ᱩᱨᱜᱟᱹᱱ ᱟᱨ ᱢᱩᱴᱷᱟᱹᱱ ᱫᱚ ᱵᱟᱝ ᱠᱟᱱᱟ᱾ ᱯᱟᱥᱮᱡ ᱤᱥᱚᱨ ᱵᱟᱵᱟ ᱫᱚ ᱚᱱᱠᱟ ᱫᱚ ᱵᱟᱭ ᱧᱮᱞᱚᱜᱼᱟ᱾ ᱟᱫᱚ ᱚᱱᱟ ᱤᱭᱟᱹᱛᱮ ᱟᱵᱚᱣᱟᱜ ᱚᱨᱤᱡᱤᱱᱟᱞ ᱩᱨᱜᱟᱹᱱ ᱟᱨ ᱢᱩᱴᱷᱟᱹᱱ ᱪᱮᱫ ᱠᱟᱱᱟ ᱢᱮᱱᱛᱮ, ᱚᱱᱟ ᱵᱟᱰᱟᱭ ᱟᱹᱰᱤ ᱡᱟᱹᱨᱩᱲ ᱜᱮᱛᱟᱵᱚᱱᱟ᱾ ᱟᱵᱚ ᱦᱚᱲ ᱦᱚᱯᱚᱱ ᱠᱚ, ᱟᱵᱚ ᱢᱟᱱᱣᱟ ᱠᱚ, ᱤᱥᱚᱨ ᱵᱟᱵᱟ ᱫᱚ ᱪᱮᱫ ᱞᱮᱠᱟ ᱮ ᱵᱮᱱᱟᱣ ᱟᱠᱟᱫ ᱵᱚᱱᱟ? ᱮᱱᱛᱮ ᱡᱟᱦᱟᱱᱟᱜ ᱥᱚᱢᱚᱥᱭᱟ ᱨᱮᱭᱟᱜ ᱡᱩᱫᱤ ᱥᱚᱢᱟᱫᱷᱟᱱ ᱟᱵᱚ ᱫᱚ ᱥᱟᱱᱟᱭᱮᱫ ᱵᱚᱱ ᱠᱷᱟᱱ, ᱛᱤᱱ ᱫᱷᱟᱹᱵᱤᱡ ᱚᱱᱟ ᱥᱚᱢᱚᱥᱭᱟ ᱨᱮᱭᱟᱜ ᱡᱟᱹᱲ ᱨᱮ ᱵᱟᱵᱚᱱ ᱪᱟᱞᱟᱜᱼᱟ, ᱚᱱᱟ ᱥᱚᱢᱚᱥᱭᱟ ᱨᱮᱭᱟᱜ ᱮᱛᱚᱦᱚᱵ ᱢᱩᱞ ᱠᱟᱨᱚᱱ ᱵᱟᱵᱚᱱ ᱵᱟᱰᱟᱭ ᱩᱨᱩᱢᱟ, ᱩᱱ ᱫᱷᱟᱹᱵᱤᱡ ᱟᱵᱚ ᱫᱚ ᱢᱤᱫᱴᱮᱱ ᱢᱚᱡᱽ ᱥᱮ ᱴᱷᱤᱠ ᱴᱷᱤᱠ ᱥᱚᱢᱟᱫᱷᱟᱱ ᱫᱚ ᱚᱦᱚᱵᱚᱱ ᱟᱹᱜᱩ ᱫᱟᱲᱮ ᱞᱮᱭᱟ᱾ ᱟᱵᱚ ᱛᱤᱨᱮᱵᱚᱱ ᱨᱩᱣᱟᱹᱜ ᱠᱟᱱᱟ, ᱟᱵᱚ ᱛᱤᱨᱮ ᱡᱩᱫᱤ ᱚᱱᱟ ᱨᱩᱣᱟᱹ ᱥᱮ ᱚᱱᱟ ᱢᱩᱥᱠᱤᱞᱟᱜ ᱥᱮ ᱚᱱᱟ ᱠᱟᱨᱚᱱ ᱡᱩᱫᱤ ᱡᱟᱹᱲ ᱠᱷᱚᱱ, ᱨᱮᱦᱮᱫ ᱠᱷᱚᱱ ᱚᱱᱟ ᱩᱰᱩᱠ ᱥᱟᱱᱟ ᱵᱚᱱ ᱠᱷᱟᱱ, ᱛᱚᱵᱮ ᱟᱵᱚ ᱫᱚ ᱦᱳᱢᱤᱭᱳᱯᱮᱛᱷᱤᱠ ᱴᱨᱤᱴᱢᱮᱱᱴ ᱡᱟᱹᱨᱩᱲ ᱟᱵᱚᱱᱟ᱾ ᱮᱱᱛᱮᱫ ᱦᱳᱢᱤᱭᱳᱯᱮᱛᱷᱤᱠ ᱴᱨᱤᱴᱢᱮᱱᱴ ᱵᱟᱵᱚᱫ ᱛᱮ ᱱᱚᱣᱟ ᱠᱚ ᱨᱚᱲᱟ ᱡᱮ ᱚᱱᱟ ᱫᱚ ᱡᱟᱹᱲ ᱠᱷᱚᱱ ᱢᱤᱫᱴᱮᱱ ᱨᱳᱜᱽ ᱮ ᱢᱟᱨᱟᱣᱟ᱾ ᱟᱫᱚ ᱚᱱᱟ ᱤᱭᱟᱹᱛᱮ ᱟᱹᱰᱤ ᱟᱭᱢᱟ ᱮᱛᱚᱦᱚᱵ ᱨᱮᱭᱟᱜ ᱡᱤᱱᱤᱥ, ᱟᱹᱰᱤ ᱟᱭᱢᱟ ᱨᱮᱦᱮᱫ ᱠᱚᱨᱮᱱᱟᱜ ᱡᱤᱱᱤᱥ ᱟᱵᱚ ᱫᱚ ᱛᱮᱦᱮᱧ ᱵᱟᱰᱟᱭ ᱦᱩᱭᱩᱜ ᱛᱟᱵᱚᱱᱟ᱾ ᱛᱚᱵᱮ ᱢᱤᱫᱴᱮᱱ ᱢᱟᱱᱣᱟᱣᱟᱜ ᱩᱨᱜᱟᱹᱱ ᱟᱨ ᱢᱩᱴᱷᱟᱹᱱ ᱫᱚ ᱪᱮᱫ ᱠᱟᱱᱟ? ᱪᱮᱫ ᱞᱮᱠᱟ ᱩᱱᱤ ᱫᱚ ᱤᱥᱚᱨ ᱵᱟᱵᱟ ᱮ ᱵᱮᱱᱟᱣ ᱞᱮᱫᱮᱭᱟ? ᱥᱮ ᱢᱟᱱᱣᱟᱣᱟᱜ ᱩᱨᱜᱟᱹᱱ ᱟᱨ ᱢᱩᱴᱷᱟᱹᱱ ᱵᱟᱵᱚᱫ ᱛᱮ ᱵᱟᱭᱵᱮᱞ ᱨᱮ ᱪᱮᱫ ᱚᱞ ᱟᱠᱟᱱᱟ? ᱱᱚᱣᱟ ᱠᱚ ᱵᱤᱥᱚᱭ ᱜᱟᱞᱢᱟᱨᱟᱣ ᱨᱮ ᱟᱹᱰᱤ ᱟᱞᱜᱟ ᱫᱚ ᱵᱟᱹᱧ ᱟᱹᱭᱠᱟᱹᱣᱮᱫ ᱠᱟᱱᱟ᱾ ᱛᱤᱱᱨᱮ ᱱᱚᱣᱟ ᱠᱚ ᱵᱤᱥᱚᱭ ᱟᱯᱮ ᱠᱚ ᱥᱟᱶᱛᱮ ᱜᱟᱞᱢᱟᱨᱟᱣ ᱞᱟᱹᱜᱤᱫ ᱛᱮᱞᱤᱧ ᱥᱟᱯᱲᱟᱜ ᱠᱟᱱ ᱛᱟᱦᱮᱸ ᱠᱟᱱᱟ, ᱟᱹᱰᱤ ᱟᱭᱢᱟ ᱥᱚᱢᱚᱭ ᱞᱟᱜᱟᱣ ᱟᱹᱫᱤᱧᱟ᱾ ᱟᱹᱰᱤ ᱟᱭᱢᱟ ᱥᱚᱢᱚᱭ ᱫᱚ ᱟᱭᱢᱟ ᱠᱟᱨᱚᱱ ᱛᱮ ᱞᱟᱜᱟᱣ ᱟᱹᱫᱤᱧᱟ᱾ ᱮᱱᱛᱮ ᱤᱧ ᱵᱚᱛᱚᱨᱚᱜ ᱠᱟᱱ ᱛᱟᱦᱮᱸ ᱠᱟᱱᱟ ᱡᱮ ᱪᱮᱫ ᱠᱚ ᱠᱟᱛᱷᱟ ᱤᱧ ᱞᱟᱹᱭ ᱟᱯᱮᱭᱟ ᱟᱨ ᱪᱮᱫ ᱵᱟᱹᱧ ᱞᱟᱹᱭ ᱟᱯᱮᱭᱟ᱾ ᱮᱱᱛᱮᱫ ᱢᱤᱫᱴᱮᱱ ᱢᱟᱱᱣᱟᱣᱟᱜ ᱥᱤᱨᱡᱚᱱ ᱵᱟᱵᱚᱫ ᱛᱮ, ᱫᱷᱟᱹᱨᱛᱤ ᱨᱮᱭᱟᱜ ᱥᱤᱨᱡᱚᱱ ᱵᱟᱵᱚᱫ ᱛᱮ, ᱟᱵᱚ ᱫᱚ ᱫᱷᱟᱹᱨᱛᱤ ᱨᱮᱭᱟᱜ ᱵᱤᱫᱽᱭᱟᱹ ᱟᱨ ᱟᱹᱠᱤᱞ ᱠᱚᱵᱚᱱ ᱧᱮᱞ ᱞᱮᱠᱷᱟᱱ ᱟᱹᱰᱤ ᱟᱭᱢᱟ ᱛᱷᱤᱭᱳᱨᱤᱡᱽ ᱠᱚ ᱢᱮᱱᱟᱜᱼᱟ᱾ ᱡᱮᱭᱥᱮ ᱠᱤ ᱮᱠᱡᱤᱥᱴᱮᱱᱥᱤᱭᱟᱞᱤᱡᱚᱢ ᱛᱷᱤᱭᱳᱨᱤᱡᱽ ᱠᱚ ᱢᱮᱱᱟᱜᱼᱟ, ᱵᱤᱜᱽ ᱵᱮᱝ ᱛᱷᱤᱭᱳᱨᱤᱡᱽ ᱠᱚ ᱢᱮᱱᱟᱜᱼᱟ, ᱟᱨ ᱟᱭᱢᱟ ᱛᱷᱤᱭᱳᱨᱤᱡᱽ ᱢᱮᱱᱟᱜᱼᱟ ᱫᱷᱟᱹᱨᱛᱤ ᱨᱮ᱾ ᱟᱨ ᱱᱚᱣᱟ ᱠᱚ ᱛᱷᱤᱭᱳᱨᱤᱡᱽ ᱫᱚ ᱟᱹᱰᱤ ᱟᱭᱢᱟ ᱨᱚᱠᱚᱢᱮ ᱞᱟᱹᱭ ᱟᱵᱚᱱ ᱠᱟᱱᱟ, ᱢᱮᱱᱠᱷᱟᱱ ᱵᱟᱭᱵᱮᱞ ᱢᱟᱱᱣᱟᱣᱟᱜ ᱥᱤᱨᱡᱚᱱ ᱵᱟᱵᱚᱫ ᱛᱮ, ᱵᱟᱭᱵᱮᱞ ᱫᱷᱟᱹᱨᱛᱤ ᱨᱮᱭᱟᱜ ᱥᱤᱨᱡᱚᱱ ᱵᱟᱵᱚᱫ ᱛᱮ ᱪᱮᱫ ᱮ ᱞᱟᱹᱭ ᱟᱵᱚᱱ ᱠᱟᱱᱟ? ᱟᱨ ᱤᱧ ᱫᱚ ᱟᱹᱰᱤ ᱠᱚᱭ ᱥᱟᱞᱟᱜ ᱱᱚᱣᱟ ᱤᱧ ᱥᱟᱯᱲᱟᱣ ᱠᱟᱱᱟ, ᱡᱮᱢᱚᱱ ᱢᱤᱫᱴᱮᱱ ᱢᱟᱱᱣᱟ ᱟᱹᱠᱤᱞ ᱫᱚ ᱵᱟᱝ, ᱢᱤᱫᱴᱮᱱ ᱢᱟᱱᱣᱟ ᱚᱠᱟᱴᱟᱜ ᱛᱷᱤᱭᱳᱨᱤ ᱮ ᱵᱮᱱᱟᱣ ᱟᱠᱟᱫ, ᱰᱟᱨᱣᱤᱱᱟᱜ ᱛᱷᱤᱭᱳᱨᱤ ᱦᱚᱸ ᱟᱵᱚ ᱵᱚᱱ ᱵᱟᱰᱟᱭ ᱜᱮᱭᱟ ᱡᱮ ᱩᱱᱤᱭᱟᱜ ᱛᱷᱤᱭᱳᱨᱤ ᱪᱮᱫ ᱠᱟᱱᱟ ᱢᱮᱱᱛᱮ᱾ ᱢᱮᱱᱠᱷᱟᱱ ᱱᱚᱣᱟ ᱠᱚ ᱛᱷᱤᱭᱳᱨᱤ ᱵᱟᱝ ᱞᱟᱹᱭ ᱠᱟᱛᱮ ᱥᱤᱫᱷᱟᱹ ᱥᱚᱥᱛᱚᱨ ᱨᱮᱭᱟᱜ ᱤᱧ ᱫᱚ ᱥᱤᱢᱯᱚᱞ ᱠᱟᱛᱷᱟ ᱠᱚ, ᱚᱠᱟᱴᱟᱜ ᱥᱚᱥᱛᱚᱨ ᱨᱮ ᱚᱞ ᱟᱠᱟᱱ ᱚᱠᱟᱴᱟᱜ ᱯᱟᱹᱦᱤᱞ ᱦᱟᱹᱴᱤᱧ ᱟᱨ ᱫᱚᱥᱟᱨ ᱦᱟᱹᱴᱤᱧ ᱡᱮᱱᱮᱥᱤᱥ ᱯᱩᱛᱷᱤ ᱨᱮᱭᱟᱜ ᱵᱚᱱ ᱧᱮᱞᱮᱫ ᱠᱟᱱ, ᱥᱮ ᱚᱸᱰᱮ ᱵᱚᱱ ᱧᱮᱞ ᱫᱟᱲᱮᱭᱟᱜ, ᱚᱱᱟ ᱠᱚ ᱠᱷᱚᱱ ᱜᱮ ᱤᱧ ᱫᱚ ᱟᱵᱚ ᱠᱚ ᱥᱟᱶᱛᱮ ᱜᱟᱞᱢᱟᱨᱟᱣ ᱞᱟᱹᱜᱤᱫ ᱤᱧ ᱠᱩᱨᱩᱢᱩᱴᱩᱭᱟ᱾ ᱡᱩᱫᱤ ᱟᱵᱚ ᱫᱚ ᱥᱤᱨᱡᱚᱱ ᱵᱚᱱ ᱧᱮᱞ ᱞᱮᱠᱷᱟᱱ, ᱡᱩᱫᱤ ᱡᱮᱱᱮᱥᱤᱥ ᱯᱩᱛᱷᱤ, ᱡᱩᱫᱤ ᱚᱱᱟ ᱨᱮᱭᱟᱜ 2 ᱦᱟᱹᱴᱤᱧ ᱟᱨ 20 ᱠᱟᱹᱞᱤ ᱨᱮ ᱚᱸᱰᱮ ᱵᱚᱱ ᱧᱮᱞ ᱞᱮᱠᱷᱟᱱ ᱡᱮ ᱢᱟᱱᱣᱟᱣᱟᱜ ᱥᱤᱨᱡᱚᱱ ᱟᱨ ᱫᱷᱟᱹᱨᱛᱤ ᱨᱮᱭᱟᱜ ᱛᱤᱱᱟᱹᱜ ᱥᱟᱨᱮᱡ ᱥᱤᱨᱡᱚᱱ ᱠᱟᱱᱟ᱾ ᱫᱷᱟᱹᱨᱛᱤ ᱨᱮᱭᱟᱜ ᱥᱟᱨᱮᱡ ᱥᱤᱨᱡᱚᱱ ᱫᱚ ᱪᱮᱫ ᱠᱟᱱᱟ? ᱫᱷᱟᱹᱨᱛᱤ ᱨᱮᱭᱟᱜ ᱥᱟᱨᱮᱡ ᱥᱤᱨᱡᱚᱱ ᱫᱚ ᱫᱟᱜ ᱨᱮᱱ ᱦᱟᱹᱠᱩ ᱠᱚ, ᱩᱰᱟᱹᱜ ᱠᱟᱱ ᱪᱮᱬᱮ ᱠᱚ, ᱟᱨ ᱫᱷᱟᱹᱨᱛᱤ ᱨᱮ ᱞᱮᱧᱚᱜ ᱠᱟᱱ, ᱴᱩᱱᱟᱹᱝᱚᱜ ᱠᱟᱱ ᱡᱟᱱᱣᱟᱨ ᱠᱚ, ᱱᱚᱣᱟ ᱥᱤᱨᱡᱚᱱ ᱟᱨ ᱢᱟᱱᱣᱟᱣᱟᱜ ᱥᱤᱨᱡᱚᱱ ᱨᱮ ᱪᱮᱫ ᱵᱷᱮᱜᱟᱨ ᱵᱚᱱ ᱧᱮᱞᱮᱫ ᱠᱟᱱᱟ? ᱮᱱᱛᱮ ᱤᱥᱚᱨᱟᱜ ᱩᱨᱜᱟᱹᱱ ᱟᱨ ᱢᱩᱴᱷᱟᱹᱱ ᱨᱮ ᱢᱟᱱᱣᱟ ᱮ ᱵᱮᱱᱟᱣ ᱦᱚᱪᱚ ᱟᱠᱟᱱ, ᱚᱱᱟ ᱥᱤᱨᱡᱚᱱ ᱵᱩᱡᱷᱟᱹᱣ ᱞᱟᱹᱜᱤᱫ ᱫᱚ ᱟᱵᱚ ᱫᱚ ᱱᱚᱣᱟ ᱦᱚᱸ ᱵᱟᱰᱟᱭ ᱦᱩᱭᱩᱜ ᱛᱟᱵᱚᱱᱟ ᱡᱮ ᱢᱟᱱᱣᱟᱣᱟᱜ ᱥᱤᱨᱡᱚᱱ ᱟᱨ ᱮᱴᱟᱜ ᱥᱤᱨᱡᱚᱱ ᱨᱮ ᱪᱮᱫ ᱵᱷᱮᱜᱟᱨ ᱛᱟᱦᱮᱸ ᱠᱟᱱᱟ᱾ ᱡᱩᱫᱤ ᱢᱟᱱᱣᱟᱣᱟᱜ ᱥᱤᱨᱡᱚᱱ ᱵᱟᱵᱚᱫ ᱛᱮᱵᱚᱱ ᱧᱮᱞ ᱞᱮᱠᱷᱟᱱ, ᱢᱟᱱᱣᱟᱣᱟᱜ ᱥᱤᱨᱡᱚᱱ ᱵᱟᱵᱚᱫ ᱛᱮ ᱡᱮᱱᱮᱥᱤᱥ ᱯᱟᱹᱦᱤᱞᱟ ᱦᱟᱹᱴᱤᱧ 26 ᱟᱨ 27 ᱠᱟᱹᱞᱤ ᱨᱮ ᱪᱮᱫ ᱮ ᱢᱮᱱᱫᱟ? ᱢᱟᱱᱣᱟ ᱫᱚ ᱤᱥᱚᱨᱟᱜ ᱩᱨᱜᱟᱹᱱ ᱟᱨ ᱢᱩᱴᱷᱟᱹᱱ ᱨᱮ ᱮ ᱥᱤᱨᱡᱟᱹᱣ ᱚᱪᱚᱭᱮᱱᱟ᱾ ᱢᱟᱱᱣᱟ ᱫᱚ ᱤᱥᱚᱨᱟᱜ ᱩᱨᱜᱟᱹᱱ ᱟᱨ ᱢᱩᱴᱷᱟᱹᱱ ᱨᱮ ᱮ ᱥᱤᱨᱡᱟᱹᱣ ᱚᱪᱚᱭᱮᱱᱟ᱾ ᱤᱝᱞᱤᱥ ᱛᱮ ᱤᱥᱚᱨᱟᱜ ᱩᱨᱜᱟᱹᱱ ᱟᱨ ᱢᱩᱴᱷᱟᱹᱱ ᱫᱚ ᱤᱢᱮᱡᱽ ᱚᱯᱷ ᱜᱚᱰ ᱠᱚ ᱢᱮᱛᱟᱜ ᱠᱟᱱᱟ᱾ ᱟᱨ ᱦᱤᱱᱫᱤ ᱛᱮᱫᱚ ᱠᱚ ᱢᱮᱛᱟᱜ ᱠᱟᱱᱟ, परमेश्वर ने अपने स्वरूप में, ᱟᱡᱟᱜ ᱥᱣᱚᱨᱩᱯ, ᱟᱡᱟᱜ ᱩᱨᱜᱟᱹᱱ ᱟᱨ ᱢᱩᱴᱷᱟᱹᱱ ᱨᱮ ᱢᱟᱱᱣᱟ ᱮ ᱵᱮᱱᱟᱣ ᱠᱮᱫᱮᱭᱟ᱾ ᱟᱨ ᱵᱚᱱ ᱧᱮᱞ ᱞᱮᱠᱷᱟᱱ ᱢᱟᱱᱣᱟ ᱪᱮᱫ ᱞᱮᱠᱟ ᱮ ᱵᱮᱱᱟᱣ ᱠᱮᱫᱮᱭᱟ? ᱡᱩᱫᱤ ᱡᱮᱱᱮᱥᱤᱥ ᱫᱚᱥᱟᱨᱟᱜ ᱦᱟᱹᱴᱤᱧ 7 ᱠᱟᱹᱞᱤ ᱨᱮᱵᱚᱱ ᱧᱮᱞ ᱞᱮᱠᱷᱟᱱ, ᱚᱸᱰᱮ ᱚᱞ ᱟᱠᱟᱱᱟ, ᱫᱷᱩᱲᱤ ᱨᱮᱱᱮ ᱜᱟᱲᱦᱟᱣ ᱠᱮᱫᱮᱭᱟ ᱟᱨ ᱡᱤᱭᱚᱱ ᱨᱮᱭᱟᱜ ᱥᱟᱸᱦᱮᱫ ᱢᱩ ᱨᱮ ᱚᱝ ᱟᱫᱮᱭᱟ᱾ ᱫᱷᱩᱲᱤ ᱨᱮᱱᱮ ᱜᱟᱲᱦᱟᱣ ᱠᱮᱫᱮᱭᱟ ᱟᱨ ᱡᱤᱭᱚᱱ ᱨᱮᱭᱟᱜ ᱥᱟᱸᱦᱮᱫ, ᱤᱥᱚᱨ ᱵᱟᱵᱟ ᱫᱚ ᱟᱡᱟᱜ ᱡᱤᱭᱚᱱ ᱨᱮᱭᱟᱜ ᱥᱟᱸᱦᱮᱫ ᱢᱟᱱᱣᱟ ᱮ ᱚᱝ ᱟᱫᱮᱭᱟ ᱟᱨ ᱩᱱᱤ ᱫᱚ ᱡᱤᱣᱮᱫ ᱢᱟᱱᱣᱟ ᱮ ᱵᱮᱱᱟᱣ ᱮᱱᱟ᱾ ᱦᱟᱣᱟ ᱥᱮ ᱢᱟᱹᱭ ᱡᱤᱣᱟᱜ ᱥᱤᱨᱡᱚᱱ ᱫᱚ ᱪᱮᱫ ᱞᱮᱠᱟ ᱵᱚᱱ ᱧᱮᱞ ᱮᱫᱟ? ᱡᱮᱱᱮᱥᱤᱥ ᱫᱚᱥᱟᱨ ᱦᱟᱹᱴᱤᱧ 22 ᱠᱟᱹᱞᱤ ᱨᱮᱵᱚᱱ ᱧᱮᱞ ᱞᱮᱠᱷᱟᱱ, ᱚᱸᱰᱮ ᱵᱚᱱ ᱧᱮᱞ ᱞᱮᱠᱷᱟᱱ, ᱚᱸᱰᱮ ᱵᱚᱱ ᱯᱟᱲᱦᱟᱣ ᱮᱫᱟ ᱡᱮ ᱩᱱᱤ ᱫᱚ ᱟᱫᱟᱢ ᱠᱷᱚᱱ ᱮ ᱩᱰᱩᱠ ᱠᱮᱫ ᱯᱟᱧᱡᱟᱨ ᱨᱮᱱ ᱮ ᱵᱮᱱᱟᱣ ᱠᱮᱫᱮᱭᱟ᱾ ᱟᱫᱟᱢ ᱠᱷᱚᱱ ᱮ ᱩᱰᱩᱠ ᱠᱮᱫ ᱯᱟᱧᱡᱟᱨ ᱨᱮᱱ ᱩᱱᱤ ᱫᱚ ᱮ ᱵᱮᱱᱟᱣ ᱠᱮᱫᱮᱭᱟ᱾ ᱟᱨ ᱚᱱᱠᱟ ᱞᱮᱠᱟᱛᱮ ᱤᱥᱚᱨ ᱵᱟᱵᱟ ᱫᱚ ᱯᱟᱹᱦᱤᱞ ᱢᱟᱱᱣᱟ, ᱚᱠᱚᱭ ᱫᱚ ᱟᱫᱟᱢ ᱟᱨ ᱦᱟᱣᱟ ᱵᱚᱱ ᱢᱮᱛᱟ ᱠᱤᱱ ᱠᱟᱱ, ᱟᱨ ᱦᱚᱲ ᱦᱚᱯᱚᱱ ᱫᱚ ᱟᱵᱚ ᱫᱚ ᱯᱤᱞᱪᱩ ᱦᱟᱲᱟᱢ ᱯᱤᱞᱪᱩ ᱵᱩᱰᱷᱤ ᱵᱚᱱ ᱢᱮᱛᱟ ᱠᱤᱱ ᱠᱟᱱ, ᱚᱱᱠᱟ ᱤᱥᱚᱨ ᱵᱟᱵᱟ ᱫᱚ ᱮ ᱵᱮᱱᱟᱣ ᱠᱮᱫ ᱠᱤᱱᱟ᱾ ᱟᱡᱟᱜ ᱩᱨᱜᱟᱹᱱ ᱟᱨ ᱢᱩᱴᱷᱟᱹᱱ ᱨᱮ ᱮ ᱵᱮᱱᱟᱣ ᱠᱮᱫ ᱠᱤᱱᱟ, ᱵᱟᱭᱵᱮᱞ ᱮ ᱢᱮᱱ ᱮᱫᱟ᱾ ᱟᱨ ᱮᱴᱟᱜ ᱡᱤᱣᱤᱭᱟᱱ ᱠᱚᱫᱚ ᱪᱮᱫ ᱞᱮᱠᱟ ᱮ ᱵᱮᱱᱟᱣ ᱠᱮᱫ ᱠᱚᱣᱟ? ᱮᱴᱟᱜ ᱡᱤᱣᱤᱭᱟᱱ ᱠᱚ ᱡᱩᱫᱤ ᱵᱚᱱ ᱧᱮᱞ ᱞᱮᱠᱚ ᱠᱷᱟᱱ, ᱡᱮ ᱩᱱᱠᱩ ᱫᱚ ᱚᱱᱠᱟ ᱫᱚ ᱵᱟᱭ ᱵᱮᱱᱟᱣ ᱞᱮᱫ ᱠᱚᱣᱟ, ᱚᱠᱟ ᱞᱮᱠᱟ ᱟᱫᱟᱢᱮ ᱵᱮᱱᱟᱣ ᱠᱮᱫᱮ᱾ ᱩᱱᱤ ᱫᱚ ᱮᱠᱮᱱᱮ ᱨᱚᱲ ᱠᱮᱫᱟ᱾ ᱡᱩᱫᱤ ᱡᱮᱱᱮᱥᱤᱥ ᱯᱟᱹᱦᱤᱞ ᱯᱩᱛᱷᱤ ᱟᱨ 20 ᱟᱨ 24ᱟᱜ ᱠᱟᱹᱞᱤ ᱨᱮᱵᱚᱱ ᱯᱟᱲᱦᱟᱣ ᱞᱮᱠᱷᱟᱱ, ᱤᱥᱚᱨ ᱫᱚ ᱮ ᱢᱮᱱ ᱠᱮᱫᱟ, ᱥᱮ ᱩᱱᱤ ᱫᱚᱭ ᱢᱮᱱ ᱠᱮᱫᱟ, ᱢᱚᱪᱟ ᱨᱮᱭᱟᱜ ᱢᱮᱱ ᱛᱮ, ᱢᱚᱪᱟ ᱨᱮᱭᱟᱜ ᱨᱚᱲ ᱛᱮ ᱮᱴᱟᱜ ᱛᱤᱱᱟᱹᱜ ᱡᱤᱣᱤᱭᱟᱱ ᱠᱚ ᱢᱮᱱᱟᱜ ᱠᱚᱣᱟ ᱱᱚᱣᱟ ᱫᱷᱟᱹᱨᱛᱤ ᱨᱮ, ᱩᱱᱠᱩ ᱫᱚ ᱮ ᱵᱮᱱᱟᱣ ᱠᱮᱫ ᱠᱚᱣᱟ᱾ ᱩᱱᱠᱩ ᱫᱚ ᱮ ᱵᱮᱱᱟᱣ ᱠᱮᱫ ᱠᱚᱣᱟ᱾ ᱢᱮᱱᱠᱷᱟᱱ ᱢᱟᱱᱣᱟᱣᱟᱜ ᱥᱤᱨᱡᱚᱱ ᱚᱠᱟ ᱨᱮᱵᱚᱱ ᱧᱮᱞᱮᱫ ᱠᱟᱱ, ᱚᱱᱟ ᱫᱚ ᱟᱹᱰᱤ ᱥᱯᱮᱥᱟᱞ ᱜᱮ ᱛᱟᱦᱮᱸ ᱠᱟᱱᱟ᱾ ᱮᱴᱟᱜ ᱡᱤᱣᱤᱭᱟᱱ ᱠᱚ ᱚᱱᱠᱟ ᱫᱚ ᱵᱟᱭ ᱵᱮᱱᱟᱣ ᱞᱮᱫ ᱠᱚᱣᱟ᱾ ᱥᱮ ᱱᱚᱣᱟ ᱵᱚᱱ ᱢᱮᱱ ᱞᱮᱠᱷᱟᱱ ᱡᱮ ᱢᱟᱱᱣᱟ ᱫᱚ ᱱᱚᱣᱟ ᱤᱫᱤ ᱜᱮ ᱟᱹᱰᱤ ᱥᱯᱮᱥᱟᱞ ᱜᱮᱭᱟᱭ, ᱮᱱᱛᱮᱫ ᱮᱴᱟᱜ ᱡᱤᱣᱤᱭᱟᱱ ᱠᱷᱚᱱ ᱩᱱᱤ ᱫᱚ ᱵᱷᱮᱜᱟᱨ ᱜᱮ ᱩᱱᱤ ᱫᱚ ᱮ ᱥᱤᱨᱡᱟᱹᱣ ᱠᱮᱫᱮᱭᱟ᱾ ᱮᱱᱛᱮᱫ ᱢᱟᱱᱣᱟ ᱵᱟᱵᱚᱫ ᱛᱮ ᱱᱚᱣᱟᱭ ᱢᱮᱱᱫᱟ, ᱡᱤᱭᱚᱱ ᱨᱮᱭᱟᱜ ᱥᱟᱸᱦᱮᱫ, ᱟᱡᱟᱜ ᱡᱤᱭᱚᱱ ᱨᱮᱭᱟᱜ ᱥᱟᱸᱦᱮᱫ ᱩᱱᱤ ᱫᱚ ᱢᱩ ᱨᱮ ᱚᱝ ᱟᱫᱮᱭᱟ᱾ ᱮᱴᱟᱜ ᱡᱟᱱᱣᱟᱨ ᱠᱚᱫᱚ ᱚᱱᱠᱟ ᱫᱚ ᱵᱟᱭ ᱥᱤᱨᱡᱟᱹᱣ ᱞᱮᱫ ᱠᱚᱣᱟ᱾ ᱥᱮ ᱵᱟᱭᱵᱮᱞ ᱨᱮ ᱯᱤᱞᱪᱩ ᱦᱟᱲᱟᱢ ᱟᱨ ᱯᱤᱞᱪᱩ ᱵᱩᱰᱷᱤ ᱥᱮ ᱟᱫᱟᱢ ᱟᱨ ᱦᱟᱣᱟ ᱵᱟᱵᱚᱫ ᱛᱮ ᱚᱠᱟᱴᱟᱜ ᱮ ᱢᱮᱱ ᱠᱮᱫ ᱡᱮ ᱟᱡᱟᱜ ᱩᱨᱜᱟᱹᱱ ᱟᱨ ᱢᱩᱴᱷᱟᱹᱱ ᱨᱮ ᱩᱱᱠᱤᱱᱮ ᱥᱤᱨᱡᱟᱹᱣ ᱠᱮᱫ ᱠᱤᱱᱟᱹ, ᱵᱟᱫ ᱵᱟᱹᱠᱤ ᱡᱟᱱᱣᱟᱨ ᱠᱚᱫᱚ ᱚᱱᱠᱟ ᱩᱨᱜᱟᱹᱱ ᱟᱨ ᱢᱩᱴᱷᱟᱹᱱ ᱨᱮ ᱫᱚ ᱵᱟᱭ ᱥᱤᱨᱡᱟᱹᱣ ᱞᱮᱫ ᱠᱚᱣᱟ᱾ ᱱᱚᱣᱟ ᱤᱭᱟᱹᱛᱮ ᱟᱵᱚ ᱠᱷᱟᱥ ᱠᱟᱭᱛᱮ ᱵᱷᱟᱨᱚᱛ ᱫᱤᱥᱚᱢ ᱨᱮᱱ ᱦᱚᱲ ᱟᱹᱰᱤ ᱵᱟᱰᱟᱭ ᱜᱮ ᱡᱟᱹᱨᱩᱲ ᱛᱟᱵᱚᱱᱟ ᱡᱮ ᱮᱴᱟᱜ ᱡᱤᱣᱤᱭᱟᱱ ᱠᱚ ᱥᱤᱨᱡᱟᱹᱣ ᱦᱚᱪᱚᱭᱮᱱ ᱟᱨ ᱢᱟᱱᱣᱟ ᱠᱚᱣᱟᱜ ᱥᱤᱨᱡᱚᱱ ᱨᱮ ᱪᱮᱫ ᱵᱷᱮᱜᱟᱨ ᱢᱮᱱᱟᱜᱼᱟ᱾ ᱢᱟᱱᱣᱟ ᱠᱚᱫᱚ ᱤᱥᱚᱨ ᱵᱟᱵᱟ ᱫᱚ ᱡᱚᱛᱚ ᱠᱷᱚᱱ ᱥᱚᱨᱚᱥ ᱥᱤᱨᱡᱚᱱ ᱞᱮᱠᱟᱛᱮ ᱮ ᱥᱤᱨᱡᱟᱹᱣ ᱠᱮᱫᱮᱭᱟ᱾ ᱟᱨ ᱩᱱᱤ ᱨᱮ ᱤᱥᱚᱨ ᱵᱟᱵᱟ ᱫᱚ ᱟᱭᱟᱜ ᱩᱨᱜᱟᱹᱱ ᱟᱨ ᱢᱩᱴᱷᱟᱹᱱ ᱮ ᱧᱮᱞ ᱠᱮᱫᱟ᱾ ᱱᱚᱣᱟ ᱤᱭᱟᱹ ᱛᱮᱜᱮ ᱟᱵᱚ ᱦᱤᱱᱫᱩᱥᱛᱟᱱ ᱦᱚᱲ ᱵᱟᱰᱟᱭ ᱡᱟᱹᱨᱩᱲ ᱠᱟᱱ ᱛᱟᱵᱚᱱᱟ᱾ ᱮᱱᱛᱮ ᱟᱹᱰᱤ ᱟᱭᱢᱟ ᱫᱷᱟᱣ ᱱᱚᱣᱟ ᱵᱚᱱ ᱧᱮᱞ ᱮᱫᱟ ᱡᱮ ᱢᱟᱱᱣᱟᱣᱟᱜ ᱵᱷᱮᱞᱤᱭᱩ ᱫᱚ ᱛᱟᱠ ᱛᱟᱠ ᱨᱮ ᱡᱟᱱᱣᱟᱨᱟᱜ ᱵᱷᱮᱞᱤᱭᱩ ᱠᱷᱚᱱ ᱦᱚᱸ ᱟᱵᱚ ᱦᱚᱲ ᱠᱚ ᱛᱟᱞᱟᱨᱮ ᱠᱚᱢ ᱜᱮ ᱧᱮᱞᱚᱜᱚᱜ ᱠᱟᱱᱟ᱾ ᱟᱹᱰᱤ ᱟᱭᱢᱟ ᱫᱷᱟᱣ ᱡᱟᱱᱣᱟᱨ ᱠᱚ ᱨᱩᱠᱷᱤᱭᱟᱹ ᱠᱚ ᱞᱟᱹᱜᱤᱫ ᱟᱵᱚ ᱫᱚ ᱢᱟᱱᱣᱟ ᱠᱚ ᱵᱚᱱ ᱜᱚᱡ ᱦᱚᱪᱚᱜ ᱠᱟᱱᱟ᱾ ᱱᱚᱣᱟ ᱫᱚ ᱱᱚᱣᱟ ᱤᱭᱟᱹ ᱛᱮᱜᱮ ᱦᱩᱭᱩᱜ ᱠᱟᱱᱟ᱾ ᱮᱱᱛᱮ ᱚᱠᱚᱭ ᱠᱚ ᱪᱤᱠᱟᱹᱭᱮᱫ ᱠᱟᱱ ᱤᱥᱥᱚᱨᱟᱜ ᱚᱱᱟ ᱢᱩᱞ ᱥᱤᱨᱡᱚᱱ ᱵᱟᱠᱚ ᱵᱟᱰᱟᱭ ᱠᱟᱫᱟ᱾ ᱢᱟᱱᱣᱟ ᱪᱮᱫ ᱞᱮᱠᱟ ᱤᱥᱥᱚᱨ ᱵᱟᱵᱟ ᱫᱚᱭ ᱥᱤᱨᱡᱟᱹᱣ ᱠᱟᱫᱮᱭᱟ, ᱢᱟᱱᱣᱟ ᱤᱥᱥᱚᱨ ᱥᱟᱢᱟᱝ ᱨᱮ ᱩᱱᱤᱭᱟᱜ ᱢᱟᱦᱟᱛᱛᱚ ᱛᱤᱱᱟᱹᱜ ᱢᱮᱱᱟᱜᱼᱟ ᱢᱮᱱᱛᱮ ᱚᱱᱟ ᱵᱟᱭ ᱵᱟᱰᱟᱭ ᱩᱨᱩᱢ ᱟᱠᱟᱫ ᱛᱮᱜᱮ ᱯᱟᱥᱮᱡ ᱩᱱᱤ ᱫᱚ ᱮ ᱚᱱᱠᱟᱭᱮᱫ ᱠᱟᱱᱟ᱾ ᱛᱚᱵᱮ ᱱᱤᱛᱚᱜ ᱱᱚᱣᱟ ᱵᱚᱱ ᱧᱮᱞᱟ ᱡᱮ ᱤᱥᱥᱚᱨ ᱫᱚ ᱢᱟᱱᱣᱟ ᱟᱡᱟᱜ ᱩᱨᱜᱟᱹᱱ ᱟᱨ ᱢᱩᱴᱷᱟᱹᱱ ᱨᱮ ᱮ ᱥᱤᱨᱡᱟᱹᱣ ᱠᱮᱫᱮᱭᱟ, ᱚᱱᱟ ᱨᱮᱭᱟᱜ ᱢᱚᱛᱞᱚᱵ ᱫᱚ ᱪᱮᱫ ᱠᱟᱱᱟ? ᱚᱱᱟ ᱨᱮᱭᱟᱜ ᱢᱚᱛᱞᱚᱵ ᱫᱚ ᱪᱮᱫ ᱠᱟᱱᱟ? ᱟᱡᱟᱜ ᱩᱨᱜᱟᱹᱱ ᱟᱨ ᱢᱩᱴᱷᱟᱹᱱ, ᱤᱥᱥᱚᱨᱟᱜ ᱩᱨᱜᱟᱹᱱ ᱟᱨ ᱢᱩᱴᱷᱟᱹᱱ ᱫᱚ ᱪᱮᱫ ᱠᱟᱱᱟ? ᱡᱩᱫᱤ ᱥᱚᱥᱛᱚᱨ ᱨᱮᱭᱟᱜ ᱠᱟᱛᱷᱟ ᱵᱚᱱ ᱯᱟᱲᱦᱟᱣ ᱤᱫᱤ ᱞᱮᱠᱷᱟᱱ, ᱯᱟᱹᱦᱤᱞ ᱟᱨ ᱫᱚᱥᱟᱨᱟᱜ ᱦᱟᱹᱴᱤᱧ ᱚᱱᱟ ᱯᱟᱲᱦᱟᱣ ᱛᱟᱵᱚᱱ ᱯᱮ᱾ ᱡᱮᱱᱮᱥᱤᱥ ᱯᱟᱹᱦᱤᱞ ᱟᱨ ᱫᱚᱥᱟᱨᱟᱜ ᱦᱟᱹᱴᱤᱧ ᱯᱟᱲᱦᱟᱣ ᱛᱟᱵᱚᱱ ᱯᱮ᱾ ᱮᱱᱛᱮ ᱯᱟᱹᱦᱤᱞ ᱟᱨ ᱫᱚᱥᱟᱨᱟᱜ ᱦᱟᱹᱴᱤᱧ ᱦᱟᱞᱟᱸᱠᱤ ᱟᱹᱰᱤ ᱥᱚᱨᱴ ᱰᱤᱥᱠᱨᱤᱯᱥᱚᱱ ᱠᱟᱱᱟ ᱢᱟᱱᱣᱟ ᱥᱤᱨᱡᱟᱹᱣᱮᱱ ᱨᱮᱭᱟᱜ᱾ ᱟᱨ ᱚᱱᱟ ᱤᱭᱟᱹ ᱛᱮᱜᱮ ᱯᱟᱥᱮᱡ ᱛᱮᱦᱮᱧ ᱫᱷᱟᱹᱨᱛᱤ ᱨᱮᱱ ᱢᱟᱱᱣᱟ ᱠᱚ ᱟᱹᱰᱤ ᱟᱭᱢᱟ ᱡᱤᱱᱤᱥ ᱫᱚ ᱵᱟᱠᱚ ᱵᱩᱡᱷᱟᱹᱣ ᱫᱟᱲᱮᱭᱟᱜ ᱠᱟᱱᱟ᱾ ᱟᱨ ᱚᱱᱟ ᱤᱭᱟᱹ ᱛᱮᱜᱮ ᱯᱟᱥᱮᱡ ᱛᱮᱦᱮᱧ ᱫᱚ ᱚᱱᱟ ᱥᱠᱳᱯ ᱢᱮᱱᱟᱜᱼᱟ ᱡᱮ ᱟᱹᱰᱤ ᱟᱭᱢᱟ ᱛᱷᱤᱭᱳᱨᱤᱡᱽ ᱠᱚ ᱡᱮᱢᱚᱱ ᱠᱚ ᱵᱮᱱᱟᱣ᱾ ᱮᱱᱛᱮᱫ ᱢᱟᱱᱣᱟ ᱠᱚ ᱵᱮᱱᱟᱣᱮᱱ ᱨᱮᱭᱟᱜ ᱡᱩᱫᱟᱹ ᱡᱩᱫᱟᱹ ᱫᱷᱚᱨᱚᱢ ᱨᱮ ᱡᱩᱫᱟᱹ ᱡᱩᱫᱟᱹ ᱥᱤᱠᱷᱱᱟᱹᱛ ᱫᱚ ᱢᱟᱱᱣᱟ ᱠᱚ ᱮᱢ ᱚᱪᱚᱜ ᱠᱟᱱᱟ᱾ ᱵᱟᱭᱵᱮᱞ ᱨᱮ ᱦᱟᱞᱟᱸᱠᱤ ᱟᱹᱰᱤ ᱥᱚᱨᱴ ᱜᱮᱭᱟ, ᱮᱠᱮᱱ ᱵᱟᱨ ᱦᱟᱹᱴᱤᱧ ᱨᱮᱵᱚᱱ ᱧᱮᱞᱮᱫ ᱠᱟᱱᱟ ᱢᱟᱱᱣᱟ ᱥᱤᱨᱡᱚᱱ ᱨᱮᱭᱟᱜ ᱟᱨ ᱫᱷᱟᱹᱨᱛᱤ ᱵᱮᱱᱟᱣᱮᱱ ᱨᱮᱭᱟᱜ ᱟᱨ ᱫᱷᱟᱹᱨᱛᱤ ᱨᱮ ᱮᱴᱟᱜ ᱡᱤᱣᱤᱭᱟᱱ ᱠᱚ ᱵᱮᱱᱟᱣᱮᱱ ᱨᱮᱭᱟᱜ᱾ ᱢᱮᱱᱠᱷᱟᱱ ᱤᱧ ᱵᱩᱡᱽ ᱨᱮ ᱯᱟᱥᱮᱡ ᱱᱚᱣᱟ ᱫᱚ ᱤᱥᱚᱨ ᱯᱨᱚᱭᱟᱯᱛ ᱥᱮ ᱥᱟᱯᱷᱤᱥᱤᱭᱮᱱᱴ ᱮ ᱢᱮᱛᱟᱜᱼᱟ᱾ ᱮᱱᱛᱮ ᱦᱩᱭ ᱫᱟᱲᱮᱭᱟᱜᱼᱟ ᱯᱟᱥᱮᱡ ᱢᱟᱱᱣᱟ ᱠᱚ ᱱᱤᱱᱟᱹᱜ ᱠᱚ ᱵᱟᱰᱟᱭ ᱞᱮᱠᱷᱟᱱ ᱜᱮ ᱯᱟᱥᱮᱡ ᱩᱱᱠᱩ ᱞᱟᱹᱜᱤᱫ ᱫᱚ ᱠᱟᱯᱷᱤ ᱦᱩᱭᱩᱜᱼᱟ᱾ ᱮᱱᱛᱮ ᱟᱹᱰᱤ ᱟᱭᱢᱟ ᱮ ᱞᱟᱹᱭ ᱠᱚ ᱠᱷᱟᱱ ᱦᱩᱭ ᱫᱟᱲᱮᱭᱟᱜᱼᱟ ᱯᱟᱥᱮᱡ ᱩᱱᱠᱩ ᱫᱚ ᱵᱟᱠᱚ ᱵᱩᱡᱷᱟᱹᱣ ᱫᱟᱲᱮᱭᱟᱜᱼᱟ᱾ ᱟᱫᱚ ᱱᱤᱛᱚᱜ ᱱᱚᱣᱟ ᱵᱚᱱ ᱧᱮᱞ ᱞᱟᱹᱜᱤᱫ ᱵᱚᱱ ᱠᱩᱨᱩᱢᱩᱴᱩᱭᱟ ᱡᱮ ᱤᱥᱚᱨᱟᱜ ᱩᱨᱜᱟᱹᱱ ᱫᱚ ᱟᱨ ᱢᱩᱴᱷᱟᱹᱱ ᱫᱚ ᱪᱮᱫ ᱠᱟᱱᱟ ᱢᱮᱱᱛᱮ᱾ ᱤᱥᱚᱨᱟᱜ ᱩᱨᱜᱟᱹᱱ ᱟᱨ ᱢᱩᱴᱷᱟᱹᱱ ᱫᱚ ᱱᱚᱣᱟ ᱠᱟᱱᱟ ᱡᱮ ᱢᱤᱫᱴᱮᱱ ᱢᱟᱱᱣᱟ ᱚᱠᱚᱭᱮ ᱥᱤᱨᱡᱟᱹᱣ ᱦᱚᱪᱚᱭᱮᱱ, ᱩᱱᱤ ᱫᱚ ᱱᱚᱣᱟ ᱮ ᱵᱟᱰᱟᱭ ᱠᱟᱱᱟ ᱥᱮ ᱱᱚᱣᱟ ᱵᱩᱡᱽ ᱢᱮᱱᱟᱜ ᱛᱟᱭᱟ ᱡᱮ ᱤᱧ ᱫᱚ ᱤᱥᱚᱨ ᱵᱟᱵᱟ ᱢᱟᱱᱣᱟ ᱮ ᱵᱮᱱᱟᱣ ᱟᱠᱟᱫᱤᱧᱟ᱾ ᱤᱧ ᱫᱚ ᱤᱥᱚᱨ ᱵᱟᱵᱟ ᱫᱚ ᱢᱤᱫᱴᱮᱱ ᱤᱥᱚᱨ ᱫᱚ ᱵᱟᱭ ᱵᱮᱱᱟᱣ ᱟᱠᱟᱫᱤᱧᱟ᱾ ᱦᱮᱸ, ᱟᱡ ᱞᱮᱠᱟ ᱧᱮᱞᱚᱜ ᱡᱟᱹᱨᱩᱲ ᱟᱹᱰᱤ ᱟᱭᱢᱟ ᱡᱤᱱᱤᱥ ᱨᱮ ᱤᱧ ᱧᱮᱞᱚᱜ ᱠᱟᱱᱟ, ᱩᱱᱤᱭᱟᱜ ᱜᱩᱱ ᱠᱚ ᱦᱩᱭ ᱫᱟᱲᱮᱭᱟᱜᱼᱟ ᱥᱮ ᱤᱧ ᱨᱮ ᱢᱮᱱᱟᱜᱼᱟ, ᱢᱮᱱᱠᱷᱟᱱ ᱤᱧ ᱫᱚ ᱤᱥᱚᱨ ᱵᱟᱵᱟ ᱫᱚ ᱢᱤᱫᱴᱮᱱ ᱢᱟᱱᱣᱟ ᱮ ᱵᱮᱱᱟᱣ ᱟᱠᱟᱫᱤᱧᱟ, ᱤᱥᱚᱨ ᱫᱚ ᱵᱟᱭ ᱵᱮᱱᱟᱣ ᱟᱠᱟᱫᱤᱧᱟ᱾ ᱫᱷᱟᱹᱨᱛᱤ ᱨᱮ ᱟᱹᱰᱤ ᱟᱭᱢᱟ ᱮᱱᱛᱮ ᱱᱚᱝᱠᱟᱱᱟᱜ ᱥᱤᱠᱷᱱᱟᱹᱛ ᱠᱚ ᱢᱮᱱᱟᱜᱼᱟ ᱡᱮ ᱱᱚᱣᱟ ᱦᱚᱲ ᱦᱚᱯᱚᱱ ᱫᱚᱠᱚ ᱵᱟᱰᱟᱭᱮᱫ ᱠᱟᱱᱟ ᱥᱮ ᱱᱚᱣᱟ ᱠᱚ ᱵᱟᱰᱟᱭᱮᱫ ᱠᱟᱱᱟ ᱡᱮ ᱤᱥᱚᱨ ᱫᱚ ᱢᱤᱫᱴᱮᱱ ᱢᱟᱱᱣᱟ ᱤᱥᱚᱨᱮ ᱵᱮᱱᱟᱣ ᱟᱠᱟᱫᱮᱭᱟ, ᱢᱮᱱᱠᱷᱟᱱ ᱢᱳᱦ ᱢᱟᱭᱟ ᱨᱮ ᱚᱱᱟ ᱟᱡᱟᱜ ᱤᱥᱣᱚᱨᱚᱛᱣᱚ ᱚᱱᱟ ᱫᱚ ᱵᱟᱭ ᱧᱮᱞ ᱩᱨᱩᱢ ᱮᱫᱟ᱾ ᱱᱚᱜᱼᱚ ᱱᱚᱝᱠᱟᱱᱟᱜ ᱥᱤᱠᱷᱱᱟᱹᱛ ᱠᱚ ᱢᱮᱱᱟᱜᱼᱟ᱾ ᱢᱮᱱᱠᱷᱟᱱ ᱵᱟᱭᱵᱮᱞ ᱨᱮᱭᱟᱜ ᱵᱚᱱ ᱧᱮᱞ ᱞᱮᱠᱷᱟᱱ ᱢᱤᱫᱴᱮᱱ ᱚᱠᱚᱭ ᱤᱥᱚᱨᱟᱜ ᱩᱨᱜᱟᱹᱱ ᱟᱨ ᱢᱩᱴᱷᱟᱹᱱ ᱨᱮ ᱧᱟᱢᱚᱜ ᱠᱟᱱ ᱢᱟᱱᱣᱟ, ᱩᱱᱤ ᱫᱚ ᱟᱹᱰᱤ ᱯᱩᱥᱴᱟᱹᱣ ᱛᱮ ᱵᱟᱰᱟᱭᱮᱫᱟ ᱡᱮ ᱤᱧ ᱫᱚ ᱤᱥᱚᱨ ᱵᱟᱵᱟ ᱫᱚ ᱢᱤᱫᱴᱮᱱ ᱢᱟᱱᱣᱟ ᱞᱮᱠᱟ ᱮ ᱵᱮᱱᱟᱣ ᱟᱠᱟᱫᱤᱧᱟᱹ᱾ ᱟᱨ ᱢᱟᱱᱣᱟ ᱞᱮᱠᱟ ᱵᱮᱱᱟᱣ ᱨᱮᱭᱟᱜ ᱢᱚᱛᱞᱚᱵ ᱫᱚ ᱪᱮᱫ ᱤᱧ ᱢᱮᱱ ᱠᱮᱫᱟ? ᱤᱥᱚᱨ ᱵᱟᱵᱟ ᱫᱚ ᱟᱡ ᱞᱮᱠᱟ ᱵᱟᱭ ᱵᱮᱱᱟᱣ, ᱥᱮ ᱤᱥᱚᱨ ᱞᱮᱠᱟ ᱫᱚ ᱵᱟᱝ, ᱟᱨ ᱢᱤᱫᱴᱮᱱ ᱢᱟᱱᱣᱟ ᱵᱮᱱᱟᱣ ᱠᱮᱫᱮ, ᱚᱱᱟ ᱨᱮᱭᱟᱜ ᱢᱚᱛᱞᱚᱵ ᱫᱚ ᱪᱮᱫ ᱠᱟᱱᱟ? ᱤᱥᱚᱨ ᱵᱟᱵᱟ ᱫᱚ ᱥᱟᱱᱟᱢ ᱫᱟᱲᱮᱭᱟᱜ ᱠᱟᱱᱟᱭ, ᱢᱮᱱᱠᱷᱟᱱ ᱢᱟᱱᱣᱟ ᱫᱚ ᱚᱱᱠᱟ ᱫᱚ ᱵᱟᱭ ᱥᱤᱨᱡᱟᱹᱣ ᱞᱮᱫᱮᱭᱟ᱾ ᱤᱥᱚᱨ ᱵᱟᱵᱟ ᱫᱚ ᱡᱚᱛᱚ ᱵᱟᱰᱟᱭᱤᱡ ᱠᱟᱱᱟᱭ, ᱢᱮᱱᱠᱷᱟᱱ ᱢᱟᱱᱣᱟ ᱫᱚ ᱚᱱᱠᱟ ᱫᱚ ᱵᱟᱭ ᱥᱤᱨᱡᱟᱹᱣ ᱞᱮᱫᱮᱭᱟ᱾ ᱤᱥᱚᱨ ᱵᱟᱵᱟ ᱫᱚ ᱥᱚᱨᱵᱚ ᱵᱭᱟᱯᱤ ᱠᱟᱱᱟᱭ, ᱢᱮᱱᱠᱷᱟᱱ ᱢᱟᱱᱣᱟ ᱫᱚ ᱚᱱᱠᱟ ᱫᱚ ᱵᱟᱭ ᱥᱤᱨᱡᱟᱹᱣ ᱞᱮᱫᱮᱭᱟ᱾ ᱢᱮᱱᱠᱷᱟᱱ ᱪᱮᱫᱟᱜ ᱢᱟᱱᱣᱟ ᱫᱚ ᱩᱱᱤ ᱫᱚ ᱟᱡᱟᱜ ᱩᱨᱜᱟᱹᱱ ᱟᱨ ᱢᱩᱴᱷᱟᱹᱱ ᱮ ᱢᱮᱛᱟᱜ ᱠᱟᱱᱟ? ᱢᱟᱱᱣᱟ ᱥᱤᱨᱡᱚᱱ ᱫᱚ ᱪᱮᱫᱟᱜ ᱟᱡᱟᱜ ᱩᱨᱜᱟᱹᱱ ᱟᱨ ᱢᱩᱴᱷᱟᱹᱱ ᱮ ᱢᱮᱛᱟᱜ ᱠᱟᱱᱟ? ᱮᱱᱛᱮᱫ ᱤᱥᱚᱨ ᱫᱚ ᱟᱡᱟᱜ ᱩᱨᱜᱟᱹᱱ ᱟᱨ ᱢᱩᱴᱷᱟᱹᱱ ᱫᱚ ᱱᱚᱣᱟ ᱤᱭᱟᱹ ᱛᱮᱜᱮ ᱢᱮᱛᱟᱜ ᱠᱟᱱᱟ, ᱮᱱᱛᱮᱫ ᱩᱱᱤᱭᱟᱜ ᱟᱹᱰᱤ ᱟᱭᱢᱟ ᱜᱩᱱ ᱠᱚᱫᱚ ᱩᱱᱤ ᱫᱚ ᱟᱡ ᱞᱮᱠᱟ ᱩᱱᱤ ᱨᱮ ᱮ ᱵᱮᱱᱟᱣ ᱠᱮᱫᱟ᱾ ᱡᱮᱭᱥᱮ ᱵᱚᱱ ᱢᱮᱱ ᱞᱮᱠᱷᱟᱱ, ᱛᱤᱱ ᱫᱷᱟᱹᱵᱤᱡ ᱤᱥᱚᱨᱟᱜ ᱩᱨᱜᱟᱹᱱ ᱟᱨ ᱢᱩᱴᱷᱟᱹᱱ ᱨᱮ ᱢᱟᱱᱣᱟ ᱠᱤᱱ ᱛᱟᱦᱮᱸ ᱠᱟᱱᱟ, ᱩᱱ ᱫᱷᱟᱹᱵᱤᱡ ᱩᱱᱠᱤᱱ ᱫᱚ ᱤᱥᱚᱨ ᱥᱟᱶᱛᱮ ᱩᱱᱠᱤᱱ ᱫᱚᱠᱤᱱ ᱜᱟᱞᱢᱟᱨᱟᱣ ᱫᱟᱲᱮᱭᱟᱜ ᱠᱟᱱ ᱛᱟᱦᱮᱸ ᱠᱟᱱᱟ᱾ ᱤᱥᱚᱨ ᱥᱟᱶᱛᱮ ᱩᱱᱠᱤᱱ ᱫᱚ ᱦᱮᱞᱢᱮᱞ ᱛᱟᱦᱮᱸ ᱠᱟᱱ ᱛᱟᱹᱠᱤᱱᱟ᱾ ᱡᱩᱫᱤ ᱡᱮᱱᱮᱥᱤᱥ 3ᱟᱜ ᱦᱟᱹᱴᱤᱧ 8ᱟᱜ ᱠᱟᱹᱞᱤ ᱨᱮᱵᱚᱱ ᱧᱮᱞ ᱞᱮᱠᱷᱟᱱ, ᱩᱱᱠᱤᱱ ᱫᱚ ᱤᱥᱚᱨ ᱥᱟᱶᱛᱮ ᱡᱚᱱᱚᱲᱟᱣ ᱡᱤᱭᱚᱱ ᱛᱟᱦᱮᱸ ᱠᱟᱱ ᱛᱟᱹᱠᱤᱱᱟ᱾ ᱤᱥᱚᱨ ᱵᱟᱵᱟ ᱥᱟᱶ ᱛᱮᱠᱤᱱ ᱜᱟᱞᱢᱟᱨᱟᱣ ᱫᱟᱲᱮᱭᱟᱜ ᱠᱟᱱ ᱛᱟᱦᱮᱸ ᱠᱟᱱᱟ᱾ ᱤᱥᱚᱨ ᱵᱟᱵᱟᱣᱟᱜ ᱟᱲᱟᱝ ᱠᱤᱱ ᱟᱸᱡᱚᱢ ᱫᱟᱲᱮᱭᱟᱜ ᱠᱟᱱ ᱛᱟᱦᱮᱸ ᱠᱟᱱᱟ᱾ ᱤᱥᱚᱨ ᱵᱟᱵᱟ ᱩᱱᱠᱤᱱ ᱠᱤᱱ ᱧᱮᱞ ᱫᱟᱲᱮᱭᱟᱭ ᱠᱟᱱ ᱛᱟᱦᱮᱸ ᱠᱟᱱᱟ᱾ ᱢᱤᱫᱴᱮᱱ ᱤᱥᱚᱨᱟᱜ ᱩᱨᱜᱟᱹᱱ ᱟᱨ ᱢᱩᱴᱷᱟᱹᱱ ᱨᱮ ᱢᱟᱱᱣᱟ ᱚᱠᱚᱭ ᱥᱤᱨᱡᱟᱹᱣ ᱟᱠᱟᱱ, ᱩᱱᱤ ᱫᱚ ᱱᱚᱝᱠᱟᱱᱟᱜ ᱦᱮᱞᱢᱮᱞ ᱤᱥᱚᱨ ᱥᱟᱶᱛᱮ ᱛᱟᱦᱮᱱ ᱠᱟᱱ ᱛᱟᱭᱟ᱾ ᱟᱨ ᱵᱚᱱ ᱧᱮᱞ ᱞᱮᱠᱷᱟᱱ ᱟᱨᱦᱚᱸ ᱤᱥᱚᱨᱟᱜ ᱱᱚᱣᱟ ᱜᱩᱱ ᱠᱚ, ᱚᱠᱟᱴᱟᱜ ᱤᱥᱚᱨ ᱫᱚ ᱟᱡᱟᱜ ᱩᱨᱜᱟᱹᱱ ᱟᱨ ᱢᱩᱴᱷᱟᱹᱱ ᱮ ᱢᱮᱛᱟᱜ, ᱚᱱᱟ ᱫᱚ ᱠᱟᱱᱟ ᱢᱟᱱᱣᱟ ᱫᱚ ᱵᱤᱱ ᱠᱟᱹᱭᱟᱱ ᱠᱤᱱ ᱛᱟᱦᱮᱸ ᱠᱟᱱᱟ᱾ ᱵᱤᱱ ᱠᱟᱹᱭᱟᱱ ᱢᱤᱫᱴᱮᱱ ᱥᱚᱱᱚᱛ ᱡᱤᱭᱚᱱ ᱩᱱᱠᱤᱱ ᱫᱚ ᱛᱟᱦᱮᱸ ᱠᱟᱱ ᱛᱟᱹᱠᱤᱱᱟ᱾ ᱟᱪᱪᱷᱟ, ᱡᱮᱱᱮᱥᱤᱥ ᱚᱱᱟ ᱯᱟᱹᱦᱤᱞ ᱦᱟᱹᱴᱤᱧ 28 ᱟᱜ ᱠᱟᱨᱮ ᱵᱚᱱ ᱯᱟᱲᱦᱟᱣ ᱞᱮᱠᱷᱟᱱ, ᱩᱱᱠᱤᱱ ᱨᱮ ᱤᱥᱚᱨᱟᱜ ᱵᱷᱚᱨ ᱠᱚᱛᱮ ᱯᱮᱨᱮᱡ ᱡᱤᱭᱚᱱ ᱛᱟᱦᱮᱸ ᱠᱟᱱ ᱛᱟᱹᱠᱤᱱᱟ᱾ ᱩᱱᱠᱤᱱᱟᱜ ᱡᱤᱭᱚᱱ ᱫᱚ ᱤᱥᱚᱨᱟᱜ ᱵᱷᱚᱨ ᱠᱚᱛᱮ ᱯᱮᱨᱮᱡ ᱡᱤᱭᱚᱱ᱾ ᱚᱱᱟ ᱨᱮᱭᱟᱜ ᱢᱚᱛᱞᱚᱵ ᱫᱚ ᱪᱮᱫ ᱠᱟᱱᱟ? ᱡᱚᱛᱚ ᱞᱮᱠᱟᱱᱟᱜ ᱵᱷᱚᱨ ᱛᱮ ᱩᱱᱠᱤᱱ ᱫᱚ ᱤᱥᱚᱨᱮ ᱵᱷᱚᱨᱟᱫ ᱠᱤᱱᱟᱹ᱾ ᱟᱨ ᱚᱱᱟ ᱪᱷᱟᱰᱟ ᱠᱟᱛᱮ ᱵᱚᱱ ᱧᱮᱞ ᱞᱮᱠᱷᱟᱱ ᱤᱥᱚᱨᱟᱜ ᱵᱷᱚᱨ ᱢᱚᱛᱚ ᱫᱚ ᱵᱟᱝ, ᱡᱮᱱᱮᱥᱤᱥ ᱯᱟᱹᱦᱤᱞᱟ ᱦᱟᱹᱴᱤᱧ 26 ᱟᱨ 28 ᱟᱜ ᱠᱟᱹᱞᱤ ᱵᱚᱱ ᱯᱟᱲᱦᱟᱣ ᱞᱮᱠᱷᱟᱱ, ᱚᱸᱰᱮ ᱵᱚᱱ ᱧᱮᱞ ᱞᱮᱠᱷᱟᱱ ᱚᱸᱰᱮ ᱫᱚ ᱚᱞ ᱟᱠᱟᱱᱟ, ᱩᱱᱠᱤᱱ ᱨᱮ ᱤᱥᱚᱨᱟᱜ ᱮᱠᱛᱤᱭᱟᱹᱨᱤ ᱛᱟᱦᱮᱸ ᱠᱟᱱᱟ᱾ ᱤᱥᱚᱨᱟᱜ ᱥᱚᱨᱚᱥ ᱵᱷᱚᱨ ᱠᱚ ᱢᱚᱛᱚ ᱫᱚ ᱵᱟᱝ, ᱵᱤᱪᱠᱚᱢ ᱤᱥᱚᱨᱟᱜ ᱮᱠᱛᱤᱭᱟᱹᱨᱤ ᱛᱟᱦᱮᱸ ᱠᱟᱱᱟ᱾ ᱢᱟᱱᱣᱟ ᱟᱨ ᱮᱴᱟᱜ ᱥᱤᱨᱡᱚᱱ ᱨᱮ ᱵᱷᱮᱜᱟᱨ ᱫᱚ ᱪᱮᱫ ᱛᱟᱦᱮᱸ ᱠᱟᱱᱟ? ᱢᱟᱱᱣᱟ ᱫᱚ ᱮᱴᱟᱜ ᱥᱤᱨᱡᱚᱱ ᱨᱮᱱ ᱡᱤᱣᱤᱭᱟᱱ ᱠᱚ ᱮ ᱵᱮᱱᱟᱣ ᱠᱮᱫ ᱠᱚᱣᱟ ᱟᱨ ᱮ ᱵᱷᱚᱨᱟᱜ ᱠᱚᱣᱟ, ᱵᱟᱹᱰᱚᱜ ᱞᱟᱹᱜᱤᱫ ᱮ ᱵᱷᱚᱨᱟᱜ ᱠᱚᱣᱟ, ᱥᱟᱸᱜᱮᱜ ᱞᱟᱹᱜᱤᱫ ᱮ ᱵᱷᱚᱨᱟᱜ ᱠᱚᱣᱟ᱾ ᱟᱨ ᱚᱱᱟ ᱵᱷᱚᱨ ᱫᱚ ᱤᱥᱚᱨ ᱵᱟᱵᱟ ᱫᱚ ᱢᱟᱱᱣᱟ ᱦᱚᱸᱭ ᱮᱢᱟᱫᱮᱭᱟ᱾ ᱢᱮᱱᱠᱷᱟᱱ ᱢᱟᱱᱣᱟ ᱪᱷᱟᱰᱟ ᱠᱟᱛᱮ ᱮᱴᱟᱜ ᱡᱤᱣᱤᱭᱟᱱ ᱠᱚᱫᱚ ᱤᱥᱚᱨ ᱵᱟᱵᱟ ᱫᱚ ᱛᱤᱥ ᱨᱮᱜᱮ ᱮᱠᱛᱤᱭᱟᱹᱨᱤ ᱫᱚ ᱵᱟᱭ ᱮᱢᱟᱜ ᱠᱚᱣᱟ᱾ ᱚᱠᱟᱴᱟᱜ ᱮᱠᱛᱤᱭᱟᱹᱨᱤ ᱤᱥᱚᱨ ᱵᱟᱵᱟ ᱫᱚ ᱢᱟᱱᱣᱟ ᱠᱤᱱᱮ ᱮᱢᱟᱜ ᱠᱤᱱ, ᱟᱨ ᱚᱱᱟ ᱮᱠᱛᱤᱭᱟᱹᱨᱤ ᱫᱚ ᱪᱮᱫ ᱛᱟᱦᱮᱸ ᱠᱟᱱᱟ? ᱚᱱᱟ ᱮᱠᱛᱤᱭᱟᱹᱨᱤ ᱫᱚ ᱛᱟᱦᱮᱸ ᱠᱟᱱᱟ ᱡᱮ ᱤᱥᱚᱨ ᱵᱟᱵᱟ ᱛᱤᱱᱟᱹᱜ ᱮ ᱵᱮᱱᱟᱣ ᱟᱠᱟᱫ ᱡᱚᱛᱚᱣᱟᱜ ᱪᱮᱛᱟᱱ ᱨᱮ ᱩᱱᱠᱤᱱ ᱫᱚ ᱮᱠᱛᱤᱭᱟᱹᱨᱤ ᱠᱤᱱ ᱪᱟᱞᱟᱣᱮᱫ ᱠᱟᱱ ᱛᱟᱦᱮᱸ ᱠᱟᱱᱟ᱾ ᱟᱨ ᱚᱱᱟ ᱮᱠᱛᱤᱭᱟᱹᱨᱤ ᱫᱚ ᱪᱮᱫ ᱞᱮᱠᱟᱱ ᱮᱠᱛᱤᱭᱟᱹᱨᱤ? ᱚᱱᱟ ᱮᱠᱛᱤᱭᱟᱹᱨᱤ ᱫᱚ ᱢᱤᱫᱴᱮᱱ ᱵᱷᱟᱨᱟᱵᱷᱟᱴ ᱨᱮᱭᱟᱜ ᱮᱠᱛᱤᱭᱟᱹᱨᱤ ᱫᱚ ᱵᱟᱝ, ᱢᱤᱫᱴᱮᱱ ᱵᱟᱹᱲᱤᱡ ᱨᱮᱭᱟᱜ ᱮᱠᱛᱤᱭᱟᱹᱨᱤ ᱫᱚ ᱵᱟᱝ, ᱢᱟᱱᱢᱟᱱᱤ ᱟᱯᱱᱟᱨᱟᱜ ᱥᱟᱱᱟ ᱞᱮᱠᱟ ᱚᱱᱟ ᱞᱟᱲᱪᱟᱲ ᱨᱮᱭᱟᱜ ᱮᱠᱛᱤᱭᱟᱹᱨᱤ ᱫᱚ ᱵᱟᱝ, ᱵᱟᱹᱲᱤᱡ ᱨᱮᱭᱟᱜ ᱮᱠᱛᱤᱭᱟᱹᱨᱤ ᱫᱚ ᱵᱟᱝ, ᱵᱤᱪᱠᱚᱢ ᱚᱱᱟ ᱧᱮᱞ ᱛᱚᱫᱟᱨᱚᱛ ᱨᱮᱭᱟᱜ ᱮᱠᱛᱤᱭᱟᱹᱨᱤ ᱩᱱᱠᱤᱱ ᱫᱚ ᱮᱢᱟᱜ ᱠᱤᱱ ᱛᱟᱦᱮᱸ ᱠᱟᱱᱟ᱾ ᱡᱩᱫᱤ ᱟᱵᱚ ᱵᱚᱱ ᱯᱟᱲᱦᱟᱣ ᱞᱮᱠᱷᱟᱱ ᱡᱮᱱᱮᱥᱤᱥ ᱯᱩᱛᱷᱤ ᱫᱚᱥᱟᱨᱟᱜ ᱦᱟᱹᱴᱤᱧ 15 ᱠᱷᱚᱱ 17 ᱠᱟᱹᱞᱤ ᱫᱷᱟᱹᱵᱤᱡ, ᱚᱸᱰᱮ ᱱᱚᱣᱟ ᱠᱚ ᱡᱤᱱᱤᱥ ᱵᱚᱱ ᱧᱮᱞ ᱫᱟᱲᱮᱭᱟᱜᱼᱟ ᱡᱮ ᱤᱥᱥᱚᱨ ᱵᱟᱵᱟ ᱫᱚ ᱢᱟᱱᱣᱟ ᱠᱚ ᱮᱫᱮᱱ ᱵᱟᱜᱽᱣᱟᱱ ᱨᱮ ᱫᱚᱦᱚ ᱠᱮᱫ ᱠᱤᱱᱟᱹ᱾ ᱟᱨ ᱚᱸᱰᱮ ᱫᱚ ᱪᱮᱫ ᱪᱤᱠᱟᱹᱭ ᱞᱟᱹᱜᱤᱫ ᱫᱚᱦᱚ ᱠᱮᱫ ᱠᱤᱱᱟᱹ? ᱡᱮᱢᱚᱱ ᱚᱸᱰᱮ ᱠᱤᱱ ᱪᱟᱥ ᱟᱵᱟᱫ ᱟᱨ ᱡᱮᱢᱚᱱ ᱤᱥᱥᱚᱨ ᱵᱟᱵᱟ ᱛᱤᱱᱟᱹᱜ ᱮ ᱥᱤᱨᱡᱟᱹᱣ ᱟᱠᱟᱫ ᱚᱱᱟ ᱡᱤᱱᱤᱥ ᱠᱤᱱ ᱦᱚᱨᱦᱚᱭ᱾ ᱱᱚᱜᱼᱚ ᱱᱚᱣᱟ ᱢᱤᱫᱴᱮᱱ ᱩᱫᱽᱫᱮᱥᱭᱚ ᱛᱟᱦᱮᱸ ᱠᱟᱱᱟ᱾ ᱟᱨ ᱱᱚᱰᱮ ᱪᱮᱫ ᱵᱚᱱ ᱧᱮᱞ ᱮᱫᱟ? ᱤᱥᱥᱚᱨ ᱵᱟᱵᱟ ᱛᱤᱱᱟᱹᱜ ᱮ ᱥᱤᱨᱡᱟᱹᱣ ᱠᱮᱫ ᱟᱨ ᱤᱥᱥᱚᱨ ᱢᱟᱱᱣᱟ, ᱚᱱᱟ ᱛᱟᱞᱟᱨᱮ ᱢᱤᱫᱴᱮᱱ ᱟᱹᱰᱤ ᱢᱚᱡᱽ ᱛᱟᱞᱢᱮᱞ ᱛᱟᱦᱮᱸ ᱠᱟᱱᱟ᱾ ᱤᱥᱥᱚᱨᱟᱜ ᱵᱟᱹᱠᱤ ᱥᱤᱨᱡᱚᱱ ᱟᱨ ᱢᱟᱱᱣᱟ ᱛᱟᱞᱟᱨᱮ ᱟᱹᱰᱤ ᱢᱚᱡᱽ ᱛᱟᱞᱢᱮᱞ ᱛᱟᱦᱮᱸ ᱠᱟᱱᱟ᱾ ᱡᱟᱱᱣᱟᱨ ᱟᱨ ᱢᱟᱱᱣᱟ ᱛᱟᱞᱟᱨᱮ ᱟᱹᱰᱤ ᱢᱚᱡᱽ ᱛᱟᱞᱢᱮᱞ ᱛᱟᱦᱮᱸ ᱠᱟᱱᱟ᱾ ᱪᱮᱬᱮ ᱪᱤᱯᱨᱩᱫ ᱟᱨ ᱢᱟᱱᱣᱟ ᱛᱟᱞᱟᱨᱮ ᱟᱹᱰᱤ ᱢᱚᱡᱽ ᱛᱟᱞᱢᱮᱞ ᱛᱟᱦᱮᱸ ᱠᱟᱱᱟ᱾ ᱮᱱᱛᱮᱫ ᱩᱱᱠᱤᱱ ᱫᱚ ᱤᱥᱥᱚᱨᱟᱜ ᱩᱨᱜᱟᱹᱱ ᱟᱨ ᱢᱩᱴᱷᱟᱹᱱ ᱨᱮᱠᱤᱱ ᱛᱟᱦᱮᱸ ᱠᱟᱱᱟ᱾ ᱟᱨ ᱛᱤᱱ ᱫᱷᱟᱹᱵᱤᱡ ᱢᱟᱱᱣᱟ ᱠᱤᱱ ᱫᱚ ᱤᱥᱥᱚᱨᱟᱜ ᱩᱨᱜᱟᱹᱱ ᱟᱨ ᱢᱩᱴᱷᱟᱹᱱ ᱨᱮᱠᱤᱱ ᱛᱟᱦᱮᱸ ᱠᱟᱱᱟ, ᱤᱥᱥᱚᱨᱟᱜ ᱛᱤᱱᱟᱹᱜ ᱥᱤᱨᱡᱚᱱ ᱛᱟᱦᱮᱸ ᱠᱟᱱ, ᱚᱱᱟ ᱥᱤᱨᱡᱚᱱ ᱫᱚ ᱩᱱᱠᱤᱱ ᱵᱟᱠᱚ ᱵᱟᱹᱲᱤᱡ ᱞᱮᱫ ᱠᱤᱱᱟᱹ᱾ ᱩᱱᱠᱤᱱ ᱵᱤᱨᱩᱫᱷ ᱨᱮ ᱡᱟᱦᱟᱱᱟᱜ ᱵᱟᱠᱚ ᱪᱤᱠᱟ ᱞᱮᱫᱟ ᱩᱱᱠᱤᱱ ᱦᱟᱹᱱᱠᱤᱱ ᱞᱟᱹᱜᱤᱫ᱾ ᱮᱱᱛᱮᱫ ᱩᱱᱠᱤᱱ ᱫᱚ ᱤᱥᱥᱚᱨᱟᱜ ᱩᱨᱜᱟᱹᱱ ᱟᱨ ᱢᱩᱴᱷᱟᱹᱱ ᱨᱮ ᱠᱤᱱ ᱛᱟᱦᱮᱸ ᱠᱟᱱᱟ᱾ ᱟᱨ ᱩᱱᱠᱤᱱ ᱫᱚ ᱢᱤᱫᱴᱮᱱ ᱦᱩᱠᱩᱢ ᱠᱤᱱ ᱮᱢ ᱦᱚᱪᱚᱭᱮᱱᱟ᱾ ᱟᱨ ᱚᱱᱟ ᱦᱩᱠᱩᱢ ᱫᱚ ᱪᱮᱫ ᱠᱟᱱᱟ? ᱚᱱᱟ ᱦᱩᱠᱩᱢ ᱫᱚᱵᱚᱱ ᱧᱮᱞ ᱫᱟᱲᱮᱭᱟᱜᱼᱟ ᱡᱮᱱᱮᱥᱤᱥ ᱫᱚᱥᱟᱨᱟᱜ ᱦᱟᱹᱴᱤᱧ, ᱚᱸᱰᱮ ᱵᱚᱱ ᱧᱮᱞ ᱫᱟᱲᱮᱭᱟᱜᱼᱟ 17ᱟᱜ ᱠᱟᱹᱞᱤ ᱨᱮ᱾ ᱟᱨ ᱤᱥᱥᱚᱨ ᱫᱚ ᱟᱹᱰᱤ ᱯᱩᱥᱴᱟᱹᱣ ᱛᱮ ᱢᱮᱛᱟᱜ ᱠᱟᱱᱟ, ᱧᱮᱞ ᱢᱮ, ᱡᱚᱛᱚ ᱥᱤᱨᱡᱚᱱ ᱫᱚ ᱟᱵᱮᱱ ᱟᱹᱫᱷᱤᱱ ᱨᱮᱧ ᱫᱚᱦᱚ ᱟᱠᱟᱫᱟ, ᱟᱨ ᱱᱚᱣᱟ ᱫᱚ ᱟᱵᱮᱱ ᱞᱟᱹᱜᱤᱫ ᱠᱟᱱᱟ᱾ ᱟᱵᱮᱱᱟᱜ ᱥᱟᱱᱟ ᱞᱮᱠᱟ ᱱᱚᱣᱟ ᱫᱚᱵᱮᱱ ᱞᱟᱲᱪᱟᱲ ᱫᱟᱲᱮᱭᱟᱜᱼᱟ᱾ ᱢᱮᱱᱠᱷᱟᱱ ᱮᱫᱮᱱ ᱵᱟᱜᱽᱣᱟᱱ ᱛᱟᱞᱟᱨᱮ ᱚᱠᱟ ᱫᱚ ᱵᱩᱜᱤ ᱵᱟᱹᱲᱤᱡ ᱵᱟᱰᱟᱭ ᱩᱨᱩᱢ ᱨᱮᱭᱟᱜ ᱡᱚ ᱠᱟᱱ, ᱚᱱᱟ ᱫᱚ ᱟᱞᱚᱵᱮᱱ ᱡᱚᱢᱟ᱾ ᱵᱩᱜᱤ ᱵᱟᱹᱲᱤᱡ ᱵᱟᱰᱟᱭ ᱫᱟᱲᱮ ᱨᱮᱭᱟᱜ ᱡᱚ ᱠᱟᱱ, ᱚᱱᱟ ᱫᱚ ᱟᱞᱚᱵᱮᱱ ᱡᱚᱢᱟ᱾ ᱮᱱᱛᱮᱫ ᱚᱠᱟ ᱦᱤᱞᱳᱜ ᱚᱱᱟ ᱵᱮᱱ ᱡᱚᱢᱟ, ᱩᱱ ᱦᱤᱞᱳᱜ ᱟᱵᱮᱱ ᱫᱚᱵᱮᱱ ᱜᱚᱡᱚᱜᱼᱟ᱾ ᱩᱱ ᱦᱤᱞᱳᱜ ᱟᱵᱮᱱ ᱫᱚᱵᱮᱱ ᱜᱚᱡᱚᱜᱼᱟ᱾ ᱱᱚᱣᱟ ᱮ ᱢᱮᱛᱟᱜ ᱠᱤᱱᱟ᱾ ᱢᱮᱱᱠᱷᱟᱱ ᱵᱟᱭᱵᱮᱞ ᱮ ᱞᱟᱹᱭ ᱟᱵᱚᱱ ᱠᱟᱱᱟ ᱡᱮ ᱛᱤᱱ ᱫᱷᱟᱹᱵᱤᱡ ᱢᱟᱱᱣᱟ ᱫᱚ ᱵᱟᱹᱠᱤᱱ ᱠᱟᱹᱭ ᱞᱮᱫᱟ, ᱩᱱ ᱫᱷᱟᱹᱵᱤᱡ ᱩᱱᱠᱤᱱ ᱫᱚ ᱚᱠᱟ ᱤᱥᱥᱚᱨ ᱵᱟᱵᱟ ᱮ ᱥᱤᱨᱡᱟᱹᱣ ᱟᱠᱟᱫ ᱛᱟᱦᱮᱸ ᱠᱟᱱ, ᱚᱱᱟ ᱥᱤᱨᱡᱚᱱ ᱨᱮ ᱟᱹᱰᱤ ᱨᱟᱹᱥᱠᱟᱹ ᱠᱤᱱ ᱛᱟᱦᱮᱸ ᱠᱟᱱᱟ᱾ ᱟᱹᱰᱤ ᱵᱷᱚᱨᱟᱱ ᱡᱤᱭᱚᱱ ᱠᱤᱱ ᱠᱷᱮᱢᱟᱣ ᱠᱮᱫᱟ᱾ ᱟᱨ ᱚᱱᱟ ᱥᱤᱨᱡᱚᱱ ᱫᱚ ᱩᱱᱠᱤᱱ ᱠᱚᱵᱚᱞ ᱨᱮ ᱛᱟᱦᱮᱸ ᱠᱟᱱᱟ᱾ ᱢᱮᱱᱠᱷᱟᱱ ᱢᱟᱱᱣᱟ ᱡᱤᱭᱚᱱ ᱨᱮ ᱢᱤᱫᱴᱮᱱ ᱟᱹᱰᱤ ᱢᱟᱨᱟᱝ ᱛᱨᱟᱥᱫᱤ ᱵᱚᱱ ᱢᱮᱛᱟᱜᱼᱟ, ᱟᱹᱰᱤ ᱢᱟᱨᱟᱝ ᱢᱩᱥᱠᱤᱞᱟᱜ ᱦᱩᱭᱱᱟ᱾ ᱟᱨ ᱚᱱᱟ ᱢᱩᱥᱠᱤᱞᱟᱜ ᱫᱚ ᱡᱮᱱᱮᱥᱤᱥ ᱛᱮᱥᱟᱨᱟᱜ ᱦᱟᱹᱴᱤᱧ ᱨᱮᱵᱚᱱ ᱧᱮᱞᱮᱫ ᱠᱟᱱᱟ᱾ ᱟᱨ ᱛᱮᱥᱟᱨᱟᱜ ᱦᱟᱹᱴᱤᱧ ᱨᱮ ᱡᱩᱫᱤ 4ᱟᱜ ᱠᱟᱹᱞᱤ ᱠᱷᱚᱱ 6ᱟᱜ ᱠᱟᱹᱞᱤ ᱵᱚᱱ ᱧᱮᱞ ᱞᱮᱠᱷᱟᱱ, ᱥᱚᱭᱛᱟᱱ ᱫᱚ ᱵᱤᱧ ᱪᱷᱤᱱ ᱛᱮ ᱢᱟᱱᱣᱟ ᱴᱷᱮᱱᱮ ᱥᱚᱫᱚᱨ ᱮᱱᱟ᱾ ᱵᱤᱧ ᱪᱷᱤᱱ ᱛᱮ ᱩᱱᱤ ᱫᱚ ᱦᱟᱣᱟ ᱴᱷᱮᱱ ᱩᱱᱤ ᱮ ᱥᱚᱫᱚᱨ ᱮᱱᱟ᱾ ᱟᱨ 4ᱟᱜ ᱠᱟᱹᱞᱤ ᱨᱮ ᱪᱮᱫ ᱮ ᱢᱮᱛᱟᱭ ᱠᱟᱱᱟ? ᱢᱮᱛᱟᱭ ᱠᱟᱱᱟᱭ ᱡᱮ, ᱱᱚᱣᱟ ᱚᱠᱟᱴᱟᱜ ᱤᱥᱥᱚᱨ ᱵᱟᱵᱟ ᱮ ᱵᱟᱨᱚᱱ ᱟᱠᱟᱫ ᱵᱮᱱ, ᱵᱩᱜᱤ ᱵᱟᱹᱲᱤᱡ ᱫᱟᱨᱮ ᱨᱮᱭᱟᱜ ᱡᱚ ᱡᱚᱢ, ᱚᱱᱟ ᱡᱚᱢ ᱛᱮ ᱟᱵᱮᱱ ᱫᱚ ᱵᱟᱵᱮᱱ ᱜᱚᱡᱚᱜᱼᱟ᱾ ᱢᱮᱱᱠᱷᱟᱱ ᱮ ᱢᱮᱛᱟᱜ ᱠᱤᱱᱟᱹ, ᱚᱱᱟ ᱵᱮᱱ ᱡᱚᱢ ᱞᱮᱠᱷᱟᱱ ᱟᱵᱮᱱᱟᱜ ᱢᱮᱫ ᱫᱚ ᱥᱟᱲᱚᱜ ᱛᱟᱵᱮᱱᱟ ᱟᱨ ᱤᱥᱥᱚᱨ ᱞᱮᱠᱟ ᱵᱮᱱ ᱦᱩᱭᱩᱜᱼᱟ᱾ ᱤᱥᱥᱚᱨ ᱞᱮᱠᱟ ᱵᱮᱱ ᱦᱩᱭᱩᱜᱼᱟ᱾ ᱛᱮᱥᱟᱨ ᱦᱟᱹᱴᱤᱧ 5ᱟᱜ ᱠᱟᱹᱞᱤ ᱨᱮ᱾ ᱱᱚᱣᱟ ᱫᱚ ᱢᱤᱫᱴᱮᱱ ᱥᱚᱭᱛᱟᱱᱟᱜ ᱢᱤᱫᱴᱮᱱ ᱟᱹᱰᱤ ᱢᱟᱨᱟᱝ ᱯᱷᱚᱨᱯᱷᱩᱸᱫᱤ ᱛᱟᱦᱮᱸ ᱠᱟᱱᱟ᱾ ᱩᱱᱠᱤᱱ ᱮ ᱢᱮᱛᱟᱜ ᱠᱤᱱᱟᱹ ᱡᱮ ᱟᱵᱮᱱ ᱫᱚ ᱤᱥᱥᱚᱨ ᱵᱟᱵᱟᱣᱟᱜ ᱦᱩᱠᱩᱢ ᱵᱮᱵᱟᱛᱟᱣ ᱛᱮ ᱟᱵᱮᱱ ᱫᱚ ᱵᱟᱵᱮᱱ ᱜᱚᱡᱚᱜᱼᱟ, ᱢᱮᱱᱠᱷᱟᱱ ᱟᱵᱮᱱ ᱫᱚ ᱤᱥᱥᱚᱨ ᱞᱮᱠᱟ ᱵᱮᱱ ᱦᱩᱭᱩᱜᱼᱟ᱾ ᱟᱨ ᱤᱧ ᱵᱩᱡᱽ ᱨᱮ ᱯᱟᱥᱮᱡ ᱤᱥᱥᱚᱨ ᱞᱮᱠᱟ ᱦᱩᱭᱩᱜ ᱨᱮᱭᱟᱜ ᱞᱟᱞᱚᱪ ᱜᱮ ᱢᱟᱱᱣᱟ ᱫᱚ ᱤᱥᱥᱚᱨᱟᱜ ᱦᱩᱠᱩᱢᱮ ᱨᱟᱹᱯᱩᱫ ᱦᱚᱪᱚ ᱠᱮᱫᱮᱭᱟ᱾ ᱟᱨ ᱵᱚᱱ ᱧᱮᱞ ᱮᱫᱟ, ᱡᱮᱱᱮᱥᱤᱥ ᱯᱩᱛᱷᱤ ᱨᱮ ᱞᱟᱹᱭ ᱟᱵᱚᱱ ᱠᱟᱱᱟ ᱡᱮ ᱦᱟᱣᱟ ᱫᱚ ᱟᱡ ᱮ ᱡᱚᱭ ᱡᱚᱢ ᱠᱮᱫᱟ ᱟᱨ ᱟᱫᱟᱢ ᱦᱚᱸᱭ ᱡᱚᱢ ᱦᱚᱪᱚ ᱠᱮᱫᱮᱭᱟ᱾ ᱟᱨ ᱱᱚᱣᱟ ᱫᱚ ᱤᱥᱥᱚᱨ ᱵᱤᱨᱩᱫᱷ ᱨᱮ ᱠᱟᱹᱭ ᱦᱩᱭᱮᱱᱟ᱾ ᱠᱟᱹᱭ ᱫᱚ ᱪᱮᱫ ᱠᱟᱱᱟ? ᱠᱟᱹᱭ ᱫᱚ ᱠᱟᱱᱟ ᱤᱥᱥᱚᱨᱟᱜ ᱦᱩᱠᱩᱢ ᱵᱮᱵᱟᱛᱟᱣ᱾ ᱠᱟᱹᱭ ᱫᱚ ᱪᱮᱫ ᱠᱟᱱᱟ? ᱠᱟᱹᱭ ᱫᱚ ᱤᱥᱥᱚᱨ ᱵᱟᱨᱟᱵᱟᱨᱤ ᱦᱩᱭᱩᱜ ᱨᱮᱭᱟᱜ ᱢᱤᱫᱴᱮᱱ ᱞᱟᱞᱚᱪ, ᱢᱤᱫᱴᱮᱱ ᱥᱟᱱᱟ᱾ ᱟᱨ ᱱᱚᱣᱟ ᱯᱨᱚᱞᱳᱵᱷᱚᱱ ᱫᱚ ᱚᱠᱚᱭ ᱮᱢᱟᱜ ᱠᱤᱱᱟ? ᱥᱚᱭᱛᱟᱱ᱾ ᱮᱱᱛᱮᱫ ᱥᱚᱭᱛᱟᱱ ᱦᱚᱸ ᱚᱱᱟ ᱞᱟᱞᱚᱪ ᱛᱟᱦᱮᱸ ᱠᱟᱱ ᱛᱟᱭᱟ᱾ ᱥᱚᱭᱛᱟᱱ ᱦᱚᱸ ᱚᱱᱟ ᱞᱟᱞᱚᱪ ᱨᱮ ᱯᱟᱲᱟᱣ ᱮᱱᱟ᱾ ᱮᱱᱛᱮᱫ ᱩᱱᱤ ᱫᱚ ᱤᱥᱥᱚᱨ ᱵᱟᱨᱟᱵᱟᱨᱤ ᱦᱩᱭᱩᱜ ᱨᱮᱭᱟᱜ ᱢᱤᱫᱴᱮᱱ ᱥᱟᱱᱟ ᱛᱟᱦᱮᱸ ᱠᱟᱱ ᱛᱟᱭᱟ, ᱟᱨ ᱤᱥᱥᱚᱨ ᱵᱟᱨᱟᱵᱟᱨᱤ ᱛᱤᱨᱮ ᱦᱩᱭᱩᱜ ᱨᱮᱭᱟᱜ ᱩᱱᱤ ᱫᱚ ᱮ ᱠᱩᱨᱩᱢᱩᱴᱩ ᱠᱮᱫᱟ᱾ ᱤᱥᱥᱚᱨ ᱵᱟᱵᱟ ᱫᱚ ᱩᱱᱤ ᱥᱮᱨᱢᱟ ᱠᱷᱚᱱ ᱩᱱᱤ ᱫᱚ ᱮ ᱧᱩᱨᱦᱟᱹ ᱜᱚᱫ ᱠᱟᱫᱮᱭᱟ᱾ ᱟᱹᱰᱤ ᱢᱚᱡᱽ ᱛᱮ ᱥᱚᱭᱛᱟᱱᱮ ᱵᱟᱰᱟᱭ ᱠᱟᱱ ᱛᱟᱦᱮᱸ ᱠᱟᱱᱟ ᱡᱮ ᱤᱧ ᱫᱚ ᱤᱥᱥᱚᱨ ᱵᱟᱨᱟᱵᱟᱨᱤ ᱵᱟᱹᱧ ᱦᱩᱭ ᱫᱟᱲᱮᱭᱟᱫᱟ᱾ ᱟᱨ ᱚᱱᱟ ᱤᱭᱟᱹ ᱛᱮᱜᱮ ᱱᱩᱠᱤᱱ ᱢᱟᱱᱣᱟ ᱠᱤᱱ ᱦᱚᱸ ᱱᱚᱣᱟ ᱯᱨᱚᱞᱳᱵᱷᱚᱱ ᱩᱱᱤ ᱫᱚ ᱮᱢᱟᱜ ᱠᱤᱱᱟᱹ ᱡᱮ ᱟᱵᱮᱱ ᱫᱚ ᱤᱥᱥᱚᱨ ᱵᱟᱵᱟ ᱚᱠᱟᱭ ᱢᱟᱱᱟᱣ ᱟᱠᱟᱫ ᱵᱮᱱ ᱛᱟᱦᱮᱸ ᱠᱟᱱ, ᱚᱱᱟ ᱵᱮᱱ ᱡᱚᱢ ᱞᱮᱠᱷᱟᱱ ᱤᱥᱥᱚᱨ ᱵᱟᱨᱟᱵᱟᱨᱤ ᱵᱮᱱ ᱦᱩᱭᱩᱜᱼᱟ᱾ ᱢᱮᱱᱠᱷᱟᱱ ᱮ ᱵᱟᱰᱟᱭ ᱠᱟᱱ ᱛᱟᱦᱮᱸ ᱠᱟᱱᱟ, ᱤᱧ ᱵᱟᱹᱧ ᱦᱩᱭ ᱫᱟᱲᱮᱭᱟᱫᱟ ᱤᱥᱥᱚᱨ ᱵᱟᱨᱟᱵᱟᱨᱤ, ᱱᱩᱠᱤᱱ ᱫᱚ ᱪᱮᱫᱟᱜ ᱠᱤᱱ ᱦᱩᱭ ᱫᱟᱲᱮᱭᱟᱜᱼᱟ? ᱤᱧ ᱡᱟᱹᱨᱩᱲᱤᱧ ᱦᱩᱫᱤᱥ ᱫᱟ, ᱥᱚᱭᱛᱟᱱ ᱫᱚ ᱱᱚᱣᱟ ᱵᱟᱰᱟᱭ ᱛᱟᱦᱮᱸ ᱠᱟᱱ ᱛᱟᱭᱟ᱾ ᱢᱮᱱᱠᱷᱟᱱ ᱪᱮᱫᱟᱜ ᱢᱟᱱᱣᱟ ᱮ ᱚᱱᱠᱟ ᱠᱮᱫ ᱠᱤᱱᱟᱹ? ᱡᱮᱢᱚᱱ ᱩᱱᱠᱤᱱ ᱴᱷᱮᱱ ᱚᱠᱟᱴᱟᱜ ᱵᱷᱚᱨ ᱛᱟᱦᱮᱸ ᱠᱟᱱ, ᱡᱮᱢᱚᱱ ᱩᱱᱠᱤᱱ ᱴᱷᱮᱱ ᱚᱠᱟᱴᱟᱜ ᱮᱠᱛᱤᱭᱟᱹᱨᱤ ᱛᱟᱦᱮᱸ ᱠᱟᱱ, ᱡᱮᱢᱚᱱ ᱚᱱᱟ ᱠᱤᱱ ᱟᱫ, ᱟᱨ ᱡᱮᱢᱚᱱ ᱩᱱᱠᱤᱱ ᱦᱚᱸ ᱡᱮᱢᱚᱱ ᱟᱡ ᱥᱟᱶ ᱛᱮᱠᱤᱱ ᱛᱟᱦᱮᱸ ᱢᱤᱫᱚᱜ, ᱩᱱᱠᱤᱱ ᱦᱚᱸ ᱡᱮᱢᱚᱱ ᱟᱡ ᱞᱮᱠᱟ ᱠᱤᱱ ᱦᱩᱭᱩᱜ᱾ ᱱᱚᱣᱟ ᱡᱟᱹᱨᱩᱲ ᱤᱧ ᱦᱩᱫᱤᱥ ᱫᱟ, ᱵᱟᱭᱵᱮᱞ ᱨᱮ ᱚᱠᱟ ᱨᱮᱜᱮ ᱵᱟᱝ ᱚᱞ ᱠᱟᱱᱟ, ᱟᱨ ᱵᱟᱝ ᱫᱚ ᱡᱟᱦᱟᱱᱟᱜ ᱛᱷᱤᱭᱳᱨᱤ ᱨᱮ ᱱᱚᱝᱠᱟ ᱤᱧ ᱯᱟᱲᱦᱟᱣ ᱠᱟᱫᱟ᱾ ᱢᱮᱱᱠᱷᱟᱱ ᱛᱤᱨᱮ ᱤᱧ ᱫᱚ ᱱᱚᱣᱟ ᱠᱚ ᱥᱟᱵᱡᱮᱠᱴ ᱤᱧ ᱛᱮᱭᱟᱨᱤᱭᱮᱫ ᱠᱟᱱ ᱛᱟᱦᱮᱸ ᱠᱟᱱᱟ, ᱱᱚᱣᱟ ᱠᱚ ᱠᱟᱛᱷᱟ ᱤᱧᱟᱹᱜ ᱢᱟᱭᱤᱱᱰ ᱨᱮ ᱦᱤᱡᱩᱜ ᱠᱟᱱ ᱛᱟᱦᱮᱸ ᱠᱟᱱᱟ᱾ ᱢᱮᱱᱠᱷᱟᱱ ᱵᱟᱭᱵᱮᱞ ᱨᱮ ᱞᱟᱹᱭ ᱵᱚᱱ ᱠᱟᱱᱟ ᱡᱮ ᱢᱟᱱᱣᱟ ᱠᱤᱱ ᱤᱥᱥᱚᱨᱟᱜ ᱚᱱᱟ ᱦᱩᱠᱩᱢ ᱵᱮᱵᱟᱛᱟᱣ ᱛᱮ, ᱤᱥᱥᱚᱨᱟᱜ, ᱥᱮ ᱤᱥᱥᱚᱨ ᱞᱮᱠᱟ ᱦᱩᱭᱩᱜ ᱨᱮᱭᱟᱜ ᱚᱠᱟᱴᱟᱜ ᱥᱟᱱᱟ ᱛᱟᱦᱮᱸ ᱠᱟᱱ, ᱚᱱᱟ ᱫᱚ ᱵᱟᱝ ᱯᱩᱨᱟᱹᱣ ᱞᱮᱱ ᱛᱟᱹᱠᱤᱱᱟ᱾ ᱵᱟᱭᱵᱮᱞ ᱮ ᱢᱮᱱ ᱮᱫᱟ, ᱤᱥᱥᱚᱨᱟᱜ ᱦᱩᱠᱩᱢ ᱠᱤᱱ ᱵᱮᱵᱟᱛᱟᱣ ᱠᱮᱫ ᱤᱭᱟᱹᱛᱮ, ᱠᱟᱹᱭ ᱠᱮᱫ ᱤᱭᱟᱹᱛᱮ, ᱢᱟᱱᱣᱟ ᱫᱚ ᱮᱫᱮᱱ ᱵᱟᱜᱽᱣᱟᱱ ᱠᱷᱚᱱ ᱠᱤᱱ ᱩᱰᱩᱠ ᱦᱚᱪᱚᱭᱮᱱᱟ᱾ ᱡᱮᱱᱮᱥᱤᱥ 3 ᱦᱟᱹᱴᱤᱧ 16 ᱟᱜ ᱠᱟᱹᱞᱤ ᱠᱷᱚᱱ 19 ᱟᱜ ᱠᱟᱹᱞᱤ ᱫᱷᱟᱹᱵᱤᱡ ᱵᱚᱱ ᱧᱮᱞ ᱞᱮᱠᱷᱟᱱ, ᱟᱨ ᱤᱱᱟᱹ ᱵᱟᱫ 23 ᱟᱜ ᱠᱟᱹᱞᱤ ᱨᱮᱵᱚᱱ ᱧᱮᱞ ᱞᱮᱠᱷᱟᱱ, ᱚᱸᱰᱮ ᱵᱚᱱ ᱧᱮᱞ ᱫᱟᱲᱮᱭᱟᱜᱼᱟ᱾ ᱟᱨ ᱱᱚᱰᱮ ᱫᱚ ᱪᱮᱫ ᱵᱚᱱ ᱧᱮᱞ ᱮᱫᱟ? ᱡᱮ ᱢᱟᱱᱣᱟ ᱫᱚ ᱤᱥᱥᱚᱨ ᱥᱟᱢᱟᱝ ᱠᱷᱚᱱᱮ ᱩᱰᱩᱠ ᱦᱚᱪᱚᱭᱮᱱᱟ, ᱤᱥᱥᱚᱨᱟᱜ ᱢᱟᱹᱦᱤᱢᱟ ᱟᱨ ᱴᱷᱚᱱᱚᱠ ᱠᱷᱚᱱᱮ ᱵᱷᱮᱜᱟᱨ ᱮᱱᱟ᱾ ᱩᱱᱠᱤᱱ ᱛᱟᱞᱟᱨᱮ ᱤᱥᱥᱚᱨᱟᱜ ᱚᱠᱟᱴᱟᱜ ᱡᱚᱱᱚᱲᱟᱣ ᱛᱟᱦᱮᱸ ᱠᱟᱱ, ᱚᱱᱟ ᱫᱚ ᱛᱚᱯᱟᱜ ᱮᱱᱟ᱾ ᱟᱨ ᱱᱚᱣᱟ ᱫᱚ ᱢᱟᱱᱣᱟ ᱡᱟᱹᱛ ᱞᱟᱹᱜᱤᱫ ᱢᱤᱫᱴᱮᱱ ᱟᱹᱰᱤ ᱛᱮᱫ ᱟᱹᱰᱤ ᱢᱟᱨᱟᱝ ᱢᱤᱫᱴᱮᱱ ᱛᱨᱟᱥᱫᱤ ᱠᱟᱱᱟ, ᱢᱤᱫᱴᱮᱱ ᱟᱹᱰᱤ ᱛᱮᱫ ᱟᱹᱰᱤ ᱢᱟᱨᱟᱝ ᱢᱤᱫᱴᱮᱱ ᱵᱷᱟᱵᱽᱱᱟ ᱨᱮᱭᱟᱜ ᱠᱟᱨᱚᱱ ᱠᱟᱱᱟ᱾ ᱛᱤᱨᱮ ᱱᱚᱣᱟ ᱠᱚ ᱠᱟᱛᱷᱟ ᱛᱮᱦᱮᱧ ᱟᱯᱮ ᱠᱚ ᱥᱟᱶᱛᱮ ᱤᱧ ᱜᱟᱞᱢᱟᱨᱟᱣ ᱠᱟᱱᱟ, ᱟᱹᱰᱤ ᱟᱭᱢᱟ ᱱᱚᱝᱠᱟᱱᱟᱜ ᱥᱤᱠᱷᱱᱟᱹᱛ ᱠᱚᱧ ᱫᱤᱥᱟᱹᱭᱮᱫᱟ, ᱚᱠᱟᱴᱟᱜ ᱫᱷᱟᱹᱨᱛᱤ ᱨᱮ ᱢᱮᱱᱟᱜ᱾ ᱛᱮᱦᱮᱧ ᱫᱷᱟᱹᱨᱛᱤ ᱨᱮ ᱛᱤᱱᱟᱹᱜ ᱦᱚᱲ ᱩᱱᱤ ᱥᱚᱭᱛᱟᱱᱟᱜ ᱮᱲᱮ ᱯᱷᱟᱹᱥᱤᱭᱟᱹᱨᱟ ᱥᱤᱠᱷᱱᱟᱹᱛ ᱨᱮ ᱛᱮᱦᱮᱧ ᱫᱚ ᱢᱮᱱᱟᱜ ᱠᱚᱣᱟ᱾ ᱛᱮᱦᱮᱧ ᱢᱟᱱᱣᱟ ᱠᱚ, ᱩᱱᱠᱩ ᱫᱚ ᱤᱥᱥᱚᱨ ᱵᱟᱨᱟᱵᱟᱨᱤ ᱦᱩᱭᱩᱜ ᱨᱮᱭᱟᱜ ᱦᱩᱫᱤᱥ ᱛᱮ ᱩᱱᱠᱩ ᱫᱚ ᱟᱹᱰᱤ ᱟᱭᱢᱟ ᱨᱚᱠᱚᱢ ᱠᱚ ᱪᱤᱠᱟᱭᱮᱫ ᱠᱟᱱᱟ᱾ ᱟᱨ ᱚᱱᱟ ᱠᱟᱨᱚᱱ ᱠᱟᱱ ᱜᱮᱭᱟ, ᱚᱱᱟ ᱦᱩᱫᱤᱥ ᱠᱟᱱ ᱜᱮᱭᱟ, ᱛᱮᱦᱮᱧ ᱫᱷᱟᱹᱨᱛᱤ ᱨᱮ ᱟᱹᱰᱤ ᱟᱭᱢᱟ ᱤᱥᱥᱚᱨ ᱠᱚᱫᱚ ᱠᱚ ᱦᱩᱭ ᱠᱟᱱᱟ᱾ ᱦᱚᱸ, ᱚᱱᱟ ᱦᱩᱫᱤᱥ ᱠᱟᱱ ᱜᱮᱭᱟ, ᱛᱮᱦᱮᱧ ᱫᱷᱟᱹᱨᱛᱤ ᱨᱮ ᱟᱹᱰᱤ ᱟᱭᱢᱟ ᱫᱷᱚᱨᱚᱢ ᱠᱚᱫᱚ ᱢᱮᱱᱟᱜᱼᱟ᱾ ᱢᱮᱱᱠᱷᱟᱱ ᱛᱮᱦᱮᱧ ᱟᱵᱚ ᱚᱠᱟ ᱞᱟᱹᱭ ᱵᱚᱱ ᱥᱟᱱᱟᱭᱮᱫᱤᱧ ᱠᱟᱱ, ᱚᱱᱟ ᱫᱚ ᱱᱚᱣᱟ ᱠᱟᱱ ᱜᱮᱭᱟ ᱡᱮ ᱛᱤᱱ ᱫᱷᱟᱹᱵᱤᱡ ᱢᱤᱫᱴᱮᱱ ᱢᱟᱱᱣᱟ ᱫᱚ ᱤᱥᱥᱚᱨᱟᱜ ᱩᱨᱜᱟᱹᱱ ᱟᱨ ᱢᱩᱴᱷᱟᱹᱱ ᱨᱮ ᱛᱟᱦᱮᱱ ᱠᱟᱱᱟ, ᱩᱱ ᱫᱷᱟᱹᱵᱤᱡ ᱩᱱᱤᱭᱟᱜ ᱡᱤᱭᱚᱱ ᱨᱮ ᱤᱥᱥᱚᱨᱟᱜ ᱵᱷᱚᱨ ᱛᱟᱦᱮᱱ ᱠᱟᱱᱟ, ᱩᱱ ᱫᱷᱟᱹᱵᱤᱡ ᱩᱱᱤᱭᱟᱜ ᱡᱤᱭᱚᱱ ᱨᱮ ᱤᱥᱥᱚᱨᱟᱜ ᱮᱠᱛᱤᱭᱟᱹᱨ ᱛᱟᱦᱮᱱ ᱠᱟᱱᱟ᱾ ᱢᱮᱱᱠᱷᱟᱱ ᱛᱤᱱ ᱨᱮ ᱤᱥᱥᱚᱨᱟᱜ ᱚᱱᱟ ᱩᱨᱜᱟᱹᱱ ᱟᱨ ᱢᱩᱴᱷᱟᱹᱱ ᱫᱚ ᱢᱟᱹᱣᱛᱟᱹᱜ ᱠᱟᱱᱟ, ᱵᱮᱥᱚᱱᱚᱛᱚᱜ ᱠᱟᱱᱟ, ᱵᱷᱚᱸᱰᱚᱜ ᱠᱟᱱᱟ, ᱵᱟᱹᱲᱤᱡᱚᱜ ᱠᱟᱱᱟ, ᱠᱟᱹᱭ ᱦᱚᱛᱮᱛᱮ, ᱥᱚᱭᱛᱟᱱᱟᱜ ᱠᱟᱛᱷᱟ ᱟᱸᱡᱚᱢ ᱦᱚᱛᱮᱛᱮ, ᱤᱥᱥᱚᱨᱟᱜ ᱦᱩᱠᱩᱢ ᱵᱮᱵᱟᱛᱟᱣ ᱦᱚᱛᱮᱛᱮ, ᱩᱱᱤᱭᱟᱜ ᱢᱩᱥᱠᱤᱞᱟᱜ ᱫᱚ ᱚᱸᱰᱮ ᱜᱮ ᱮᱦᱚᱵᱚᱜ ᱠᱟᱱᱟ᱾ ᱟᱨ ᱡᱩᱫᱤ ᱵᱚᱱ ᱧᱮᱞ ᱞᱮᱠᱷᱟᱱ ᱡᱮᱱᱮᱥᱤᱥ ᱚᱱᱟ ᱛᱮᱥᱟᱨᱟᱜ ᱦᱟᱹᱴᱤᱧ 16 ᱟᱜ ᱠᱟᱹᱞᱤ ᱠᱷᱚᱱ ᱚᱸᱰᱮ ᱡᱩᱫᱤ 17 ᱟᱜ ᱠᱟᱹᱞᱤ ᱫᱷᱟᱹᱵᱤᱡ, ᱚᱸᱰᱮ ᱫᱚ ᱪᱮᱫ ᱵᱚᱱ ᱧᱮᱞᱮᱫ ᱠᱟᱱᱟ? ᱚᱸᱰᱮ ᱫᱚᱵᱚᱱ ᱧᱮᱞᱮᱫ ᱠᱟᱱᱟ ᱡᱮ ᱢᱤᱫᱴᱮᱱ ᱢᱟᱱᱣᱟ ᱚᱠᱚᱭ ᱫᱚ ᱤᱥᱥᱚᱨᱮ ᱵᱷᱚᱨ ᱟᱠᱟᱣᱟᱫᱮ ᱛᱟᱦᱮᱸ ᱠᱟᱱ, ᱢᱤᱫᱴᱮᱱ ᱢᱟᱱᱣᱟ ᱚᱠᱚᱭ ᱨᱮ ᱮᱠᱛᱤᱭᱟᱹᱨ ᱛᱟᱦᱮᱸ ᱠᱟᱱ, ᱩᱱᱤ ᱢᱟᱱᱣᱟ ᱨᱮ ᱟᱵᱚ ᱫᱚ ᱢᱤᱫᱴᱮᱱ ᱵᱷᱮᱜᱟᱨᱟᱜ ᱵᱚᱱ ᱧᱮᱞᱮᱫ ᱠᱟᱱᱟ᱾ ᱚᱠᱚᱭᱴᱟᱜ ᱢᱟᱱᱣᱟ ᱞᱟᱹᱜᱤᱫ ᱡᱚᱛᱚᱣᱟᱜ ᱮ ᱥᱤᱨᱡᱟᱹᱣ ᱠᱮᱫ, ᱚᱠᱚᱭᱴᱟᱜ ᱢᱟᱱᱣᱟ ᱚᱱᱟ ᱥᱤᱨᱡᱚᱱ ᱦᱚᱛᱮᱛᱮ ᱩᱱᱤ ᱫᱚ ᱡᱚᱛᱚ ᱵᱷᱚᱨ ᱛᱮ ᱯᱮᱨᱮᱡ ᱮ ᱛᱟᱦᱮᱸ ᱠᱟᱱ, ᱩᱱᱤ ᱢᱟᱱᱣᱟ ᱵᱟᱵᱚᱫ ᱛᱮ ᱱᱤᱛᱚᱜ ᱫᱚ ᱟᱹᱰᱤ ᱛᱮ ᱟᱹᱰᱤ ᱡᱩᱫᱟᱹ ᱠᱟᱹᱦᱱᱤ ᱵᱚᱱ ᱧᱮᱞᱮᱫ ᱠᱟᱱᱟ᱾ ᱡᱮᱱᱮᱥᱤᱥ ᱛᱮᱥᱟᱨᱟᱜ ᱦᱟᱹᱴᱤᱧ 16 ᱟᱜ ᱠᱟᱹᱞᱤ ᱠᱷᱚᱱ ᱞᱟᱦᱟ ᱥᱮᱫ ᱵᱚᱱ ᱧᱮᱞ ᱞᱮᱠᱷᱟᱱ ᱟᱵᱚ ᱫᱚ ᱚᱱᱟ ᱠᱚ ᱡᱤᱱᱤᱥ ᱵᱚᱱ ᱧᱮᱞ ᱫᱟᱲᱮᱭᱟᱜᱼᱟ᱾ ᱟᱨ ᱛᱤᱨᱮ ᱢᱟᱱᱣᱟ ᱫᱚ ᱛᱮᱦᱮᱧ ᱯᱟᱨᱴ 1 ᱱᱤᱱᱟᱹᱜ ᱫᱷᱟᱹᱵᱤᱡ ᱜᱮᱵᱚᱱ ᱛᱮᱦᱮᱧ ᱫᱚ ᱯᱟᱥᱴᱚᱨ ᱡᱚᱱ ᱴᱷᱮᱡ ᱠᱷᱚᱡ ᱵᱚᱱ ᱟᱸᱡᱚᱢᱟ᱾ ᱫᱟᱨᱟᱭ ᱯᱨᱳᱜᱨᱟᱢ ᱨᱮ ᱵᱟᱹᱠᱤ ᱥᱟᱸᱫᱮᱥ ᱫᱚᱵᱚᱱ ᱟᱸᱡᱚᱢᱟ᱾ ᱟᱹᱰᱤ ᱛᱮᱫ ᱟᱹᱰᱤ ᱫᱟᱢᱟᱱᱟᱜ ᱠᱟᱛᱷᱟ ᱵᱚᱱ ᱟᱸᱡᱚᱢᱮᱫ ᱛᱟᱦᱮᱸ ᱠᱟᱱᱟ᱾ ᱤᱥᱥᱚᱨ ᱵᱟᱵᱟ ᱫᱚ ᱟᱭᱟᱜ ᱩᱨᱜᱟᱹᱱ ᱟᱨ ᱢᱩᱴᱷᱟᱹᱱ ᱨᱮ ᱟᱵᱚᱭ ᱵᱮᱱᱟᱣ ᱟᱠᱟᱫ ᱵᱚᱱᱟ᱾ ᱟᱵᱚ ᱫᱚ ᱟᱡ ᱛᱮᱫᱚ ᱵᱟᱵᱚᱱ ᱦᱮᱡ ᱟᱠᱟᱱᱟ, ᱟᱵᱚ ᱫᱚ ᱡᱟᱦᱟᱱ ᱜᱟᱹᱲᱤ ᱠᱷᱚᱱ ᱵᱟᱵᱚᱱ ᱦᱮᱡ ᱟᱠᱟᱱᱟ᱾ ᱟᱨ ᱟᱭᱢᱟ ᱟᱭᱢᱟ ᱛᱷᱤᱭᱳᱨᱤ ᱵᱚᱱ ᱟᱸᱡᱚᱢ ᱠᱮᱫᱟ᱾ ᱚᱱᱟ ᱛᱷᱤᱭᱳᱨᱤ ᱞᱮᱠᱟ ᱫᱚ ᱵᱟᱝ, ᱤᱥᱥᱚᱨ ᱵᱟᱵᱟ ᱟᱭᱟᱜ ᱩᱨᱜᱟᱹᱱ ᱟᱨ ᱢᱩᱴᱷᱟᱹᱱ ᱨᱮ ᱟᱵᱚᱭ ᱵᱮᱱᱟᱣ ᱟᱠᱟᱫ ᱵᱚᱱᱟ᱾ ᱢᱮᱱᱠᱷᱟᱱ ᱵᱷᱟᱵᱽᱱᱟ ᱨᱮᱱᱟᱜ ᱠᱟᱛᱷᱟ ᱫᱚ ᱱᱚᱣᱟ ᱠᱟᱱᱟ, ᱛᱮᱦᱮᱧ ᱢᱟᱱᱣᱟ ᱠᱚ ᱩᱱᱤᱭᱟᱜ ᱩᱨᱜᱟᱹᱱ ᱟᱨ ᱢᱩᱴᱷᱟᱹᱱ ᱠᱷᱚᱱ ᱫᱚᱵᱚᱱ ᱥᱮᱱ ᱯᱷᱟᱨᱟᱠ ᱟᱠᱟᱱᱟ᱾ ᱟᱨ ᱟᱵᱚ ᱦᱚᱲ ᱦᱚᱯᱚᱱ ᱦᱚᱸ ᱩᱱᱤᱭᱟᱜ ᱩᱨᱜᱟᱹᱱ ᱟᱨ ᱢᱩᱴᱷᱟᱹᱱ ᱠᱷᱚᱱ ᱵᱚᱱ ᱥᱮᱱ ᱯᱷᱟᱨᱟᱠ ᱟᱠᱟᱱᱟ᱾ ᱚᱠᱟ ᱩᱱᱤ ᱥᱚᱭᱛᱟᱱᱮ ᱟᱺᱰᱤᱡ ᱠᱮᱫ ᱠᱤᱱ, ᱚᱠᱟ ᱡᱤᱱᱤᱥ ᱩᱱᱠᱤᱱ ᱨᱮ ᱚᱠᱟ ᱤᱛᱟᱹᱭ ᱮᱨ ᱠᱮᱫ, ᱤᱥᱥᱚᱨ ᱞᱮᱠᱟ ᱵᱮᱱᱟᱜ ᱨᱮᱱᱟᱜ ᱚᱠᱟ ᱥᱟᱱᱟ, ᱞᱟᱹᱴᱩ ᱵᱮᱱᱟᱜ ᱨᱮᱱᱟᱜ ᱥᱟᱱᱟ, ᱚᱱᱟ ᱪᱚᱴ ᱛᱮ ᱨᱟᱠᱟᱵᱚᱜ ᱨᱮᱱᱟᱜ ᱥᱟᱱᱟ, ᱱᱤᱛᱚᱜ ᱱᱚᱜᱼᱚᱭ ᱱᱚᱣᱟ ᱠᱚ ᱡᱤᱱᱤᱥ ᱜᱮ ᱢᱟᱱᱣᱟ ᱫᱚ ᱵᱟᱹᱭ ᱵᱟᱹᱭ ᱛᱮ, ᱵᱟᱹᱭ ᱵᱟᱹᱭ ᱛᱮ ᱤᱥᱥᱚᱨ ᱠᱷᱚᱱ ᱟᱹᱰᱤ ᱟᱸᱴᱮ ᱯᱷᱟᱨᱟᱠ ᱤᱫᱤᱭᱮᱫ ᱵᱚᱱᱟ᱾ ᱟᱨ ᱮᱠᱮᱱ ᱤᱥᱥᱚᱨ ᱠᱷᱚᱱ ᱯᱷᱟᱨᱟᱠ ᱤᱫᱤ ᱢᱚᱛᱚ ᱫᱚ ᱵᱟᱝ, ᱟᱵᱚ ᱢᱟᱱᱣᱟ ᱨᱮᱱᱟᱜ ᱥᱚᱢᱟᱡᱽ ᱠᱷᱚᱱ ᱦᱚᱸᱵᱚᱱ ᱯᱷᱟᱨᱟᱠᱚᱜ ᱠᱟᱱᱟ᱾ ᱱᱤᱛᱚᱜ ᱵᱟᱹᱭ ᱵᱟᱹᱭ ᱛᱮ ᱢᱟᱱᱣᱟ ᱜᱮ ᱢᱟᱱᱣᱟᱭ ᱵᱚᱛᱚᱨᱟᱭ ᱠᱟᱱᱟ᱾ ᱟᱹᱰᱤ ᱫᱤᱱᱤᱧ ᱫᱤᱥᱟᱹᱭᱟ, ᱟᱹᱰᱤ ᱫᱤᱱ ᱫᱚ ᱡᱩᱫᱤ ᱢᱟᱱ ᱞᱤᱭᱟ ᱡᱟᱦᱟᱸ ᱛᱮᱢ ᱪᱟᱞᱟᱜ ᱠᱟᱱᱟᱢ, ᱪᱟᱞᱟᱜ ᱠᱟᱱᱟᱢ, ᱪᱟᱞᱟᱜ ᱠᱟᱱᱟᱢ, ᱮᱥᱠᱟᱨᱮᱢ ᱪᱟᱞᱟᱜ ᱠᱟᱱᱟ, ᱟᱨ ᱡᱩᱫᱤ ᱥᱟᱢᱱᱮ ᱥᱮᱫ ᱠᱷᱚᱱ ᱢᱤᱫᱴᱮᱱ, ᱡᱩᱫᱤ ᱢᱟᱱ ᱞᱤᱭᱟ ᱱᱚᱝᱠᱟᱱ ᱡᱟᱭᱜᱟ, ᱥᱩᱱᱥᱟᱱ ᱧᱚᱜ ᱡᱟᱭᱜᱟ ᱨᱮᱢ ᱪᱟᱞᱟᱜ ᱠᱟᱱᱟ, ᱮᱠᱫᱚᱢ ᱵᱤᱨᱟᱱ ᱡᱟᱭᱜᱟ ᱠᱟᱱᱟ, ᱟᱰᱮ ᱯᱟᱥᱮ ᱚᱠᱚᱭ ᱜᱮ ᱵᱟᱹᱱᱩᱜ ᱠᱚᱣᱟ, ᱯᱟᱥᱮᱡ ᱟᱭᱢᱟ ᱨᱚᱠᱚᱢᱟᱜ ᱡᱟᱱᱣᱟᱨ ᱠᱚᱨᱮᱱᱟᱜ, ᱟᱞᱮ ᱫᱚ ᱵᱩᱨᱩ ᱫᱤᱥᱚᱢ, ᱵᱤᱨ ᱫᱤᱥᱚᱢ ᱨᱮᱱ ᱦᱚᱲ, ᱯᱟᱥᱮᱡ ᱱᱚᱝᱠᱟᱱᱟᱜ ᱵᱚᱛᱚᱨ ᱛᱟᱦᱮᱱ᱾ ᱟᱫᱚ ᱡᱟᱦᱟᱸᱭ ᱦᱚᱲ ᱡᱩᱫᱤ ᱦᱟᱱᱛᱮ ᱠᱷᱚᱱ ᱦᱤᱡᱩᱜ ᱮᱢ ᱧᱮᱞ ᱞᱮᱠᱷᱟᱡ, ᱢᱚᱱᱮᱨᱮ ᱟᱹᱰᱤ ᱟᱸᱴᱮᱢ ᱠᱩᱥᱤᱜᱼᱟ, ᱨᱟᱹᱥᱠᱟᱹᱜᱼᱟᱢ, "ᱳᱦ, ᱦᱟᱹᱱᱤ ᱢᱤᱫᱴᱮᱱ ᱦᱚᱲᱮ ᱦᱤᱡᱩᱜ ᱠᱟᱱᱟ, ᱦᱮᱸ, ᱩᱱᱤ ᱥᱚᱸᱜᱮ ᱤᱧ ᱪᱟᱞᱟᱜᱼᱟ᱾" ᱢᱮᱱᱠᱷᱟᱡ ᱱᱤᱛᱚᱜ ᱦᱚᱲ ᱫᱚ ᱡᱟᱱᱣᱟᱨ ᱠᱷᱚᱱ ᱫᱚ ᱵᱟᱹᱲᱛᱤ ᱢᱟᱱᱣᱟ ᱠᱷᱚᱱ ᱠᱚ ᱵᱚᱛᱚᱨᱚᱜ ᱠᱟᱱᱟ᱾ ᱟᱨ ᱱᱚᱣᱟ ᱫᱚ ᱱᱚᱣᱟ ᱤᱭᱟᱹ ᱛᱮᱜᱮ, ᱮᱱᱛᱮ ᱟᱵᱚ ᱫᱚ ᱚᱱᱟ ᱤᱥᱥᱚᱨᱟᱜ ᱩᱨᱜᱟᱹᱱ ᱟᱨ ᱢᱩᱴᱷᱟᱹᱱ ᱵᱚᱱ ᱟᱫ ᱟᱠᱟᱫᱟ᱾ ᱩᱱᱤᱭᱟᱜ ᱩᱨᱜᱟᱹᱱ ᱟᱨ ᱢᱩᱴᱷᱟᱹᱱ ᱨᱮ ᱡᱮᱢᱚᱱ ᱵᱚᱱ ᱦᱮᱡ ᱨᱩᱣᱟᱹᱲᱚᱜ, ᱤᱥᱥᱚᱨ ᱥᱚᱸᱜᱮ ᱡᱮᱢᱚᱱ ᱵᱚᱱ ᱥᱩᱞᱩᱠ ᱨᱩᱣᱟᱹᱲᱚᱜ, ᱚᱱᱟ ᱞᱟᱹᱜᱤᱫ ᱜᱮ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱛᱮ ᱦᱮᱡ ᱮᱱᱟ᱾ ᱟᱨ ᱟᱵᱚᱣᱟᱜ ᱠᱟᱹᱭ ᱞᱟᱹᱜᱤᱫ ᱩᱱᱤ ᱫᱟᱲᱮᱭᱮᱱᱟ, ᱡᱮᱢᱚᱱ ᱩᱱᱤ ᱫᱚ ᱵᱟᱵᱟ ᱴᱷᱮᱱ ᱮ ᱤᱫᱤ ᱨᱩᱣᱟᱹᱲ ᱫᱟᱲᱮᱭᱟᱵᱚᱱ᱾ ᱟᱵᱚᱣᱟᱜ ᱠᱟᱹᱭ ᱠᱚᱫᱚ ᱤᱠᱟᱹᱜ ᱟᱨ ᱥᱮᱨᱢᱟ ᱨᱟᱡᱽ ᱨᱮ ᱚᱱᱟ ᱡᱟᱭᱡᱩᱜᱽ ᱡᱤᱭᱚᱱ ᱨᱮᱵᱚᱱ ᱵᱚᱞᱚ ᱫᱟᱲᱮᱭᱟᱜᱼᱟ᱾ ᱟᱫᱚ ᱛᱮᱦᱮᱧᱟᱜ ᱯᱨᱳᱜᱨᱟᱢ ᱫᱚ ᱵᱚᱱ ᱠᱷᱟᱴᱚ ᱤᱫᱤᱭᱟ᱾ ᱢᱩᱪᱟᱹᱫ ᱨᱮ, ᱠᱚᱭᱮᱠ ᱵᱚᱪᱷᱚᱨ ᱞᱟᱦᱟᱨᱮ ᱢᱤᱫᱴᱮᱱ ᱥᱮᱨᱮᱧ ᱤᱥᱚᱨ ᱵᱟᱵᱟᱭ ᱮᱢᱟᱫᱤᱧᱟ, "ᱥᱤᱨᱡᱟᱹᱣ ᱠᱤᱫᱤᱧᱟᱢ ᱥᱤᱥᱤᱨᱡᱟᱹᱣᱤᱡ, ᱥᱟᱱᱟᱢ ᱥᱤᱨᱡᱚᱱ ᱠᱷᱚᱱ ᱥᱚᱨᱚᱥ ᱥᱤᱨᱡᱚᱱ, ᱫᱷᱩᱲᱤ ᱠᱷᱚᱱᱮᱢ ᱦᱟᱞᱟᱝ ᱠᱤᱫᱤᱧ, ᱟᱢᱟᱜ ᱡᱤᱣᱤᱢ ᱚᱝ ᱟᱹᱫᱤᱧ, ᱟᱢᱟᱜ ᱢᱩᱴᱷᱟᱹᱱ ᱨᱮᱭᱮᱢ ᱥᱤᱨᱡᱟᱹᱣ ᱠᱤᱫᱤᱧ᱾" ᱟᱫᱚ ᱱᱚᱣᱟ ᱥᱮᱨᱮᱧ ᱤᱧ ᱥᱮᱨᱮᱧ ᱟᱸᱡᱚᱢ ᱟᱵᱚᱱᱟ᱾ ᱟᱨ ᱱᱚᱣᱟ ᱥᱮᱨᱮᱧ ᱫᱚ ᱟᱹᱰᱤ ᱛᱮᱫ, ᱡᱟᱦᱟᱸ ᱛᱤᱥ ᱜᱤᱧ ᱥᱮᱨᱮᱧ, ᱟᱹᱰᱤ ᱟᱸᱴᱤᱧ ᱠᱩᱥᱤ ᱟᱨ ᱨᱟᱹᱥᱠᱟᱹᱧ ᱟᱴᱠᱟᱨᱟ᱾ ᱮᱱᱛᱮᱧ ᱢᱮᱱᱟ, ᱦᱟᱭᱨᱮ, ᱟᱵᱚ ᱢᱤᱢᱤᱫ ᱠᱚ ᱤᱥᱚᱨ ᱵᱟᱵᱟ ᱟᱭᱟᱜ ᱩᱨᱜᱟᱹᱱ ᱟᱨ ᱢᱩᱴᱷᱟᱹᱱ ᱨᱮᱭ ᱥᱤᱨᱡᱟᱹᱣ ᱟᱠᱟᱫ ᱵᱚᱱᱟ, ᱟᱭᱟᱜ ᱛᱤ ᱛᱮᱭ ᱵᱮᱱᱟᱣ ᱟᱠᱟᱫ ᱵᱚᱱᱟ᱾ ᱩᱱᱤ ᱢᱤᱢᱤᱫ ᱠᱚᱣᱟᱜ ᱧᱩᱛᱩᱢᱮ ᱵᱟᱰᱟᱭᱟ, ᱢᱤᱢᱤᱫ ᱠᱚ ᱡᱩᱫᱟᱹ ᱡᱩᱫᱟᱹᱭ ᱵᱮᱱᱟᱣ ᱟᱠᱟᱫ ᱵᱚᱱᱟ᱾ ᱡᱟᱦᱟᱸᱭ ᱜᱮ ᱟᱢ, ᱡᱟᱦᱟᱸᱭ ᱛᱤᱱᱟᱹᱜ ᱦᱚᱲ ᱵᱚᱱ ᱟᱸᱡᱚᱢᱮᱫ ᱠᱟᱱ, ᱤᱝᱞᱤᱥ ᱛᱮᱠᱚ ᱢᱮᱱᱟ, "You are unique creation of God." ᱟᱢ ᱫᱚ ᱤᱥᱚᱨ ᱵᱟᱵᱟ ᱨᱮᱱ ᱢᱤᱫᱴᱮᱱ ᱱᱚᱝᱠᱟᱱ ᱥᱨᱤᱥᱴᱤ ᱠᱟᱱᱟᱢ, ᱟᱢ ᱞᱮᱠᱟ ᱫᱚ ᱟᱨ ᱚᱠᱚᱭ ᱦᱚᱸ ᱵᱟᱹᱱᱩᱜ ᱠᱚᱣᱟ᱾ ᱟᱢ ᱫᱚ ᱟᱹᱰᱤ ᱛᱮᱫ ᱟᱹᱰᱤ ᱟᱸᱴᱮᱢ ᱥᱯᱮᱥᱟᱞ ᱜᱮᱭᱟᱢ, ᱟᱹᱰᱤ ᱠᱷᱟᱥ ᱜᱮᱭᱟᱢ᱾ ᱟᱵᱚ ᱡᱚᱛᱚ ᱜᱮᱵᱚᱱ ᱠᱷᱟᱥ ᱜᱮᱭᱟ᱾ ᱱᱚᱣᱟ ᱫᱷᱟᱹᱨᱛᱤ ᱨᱮ ᱛᱤᱱᱟᱹᱜ ᱢᱟᱱᱣᱟ ᱠᱚ ᱢᱮᱱᱟᱜ ᱵᱚᱱ, ᱡᱚᱛᱚ ᱜᱮ ᱟᱹᱰᱤ ᱠᱷᱟᱥ ᱩᱱᱤ ᱨᱮᱱ ᱥᱤᱨᱡᱚᱱ ᱠᱟᱱᱟ ᱵᱚᱱ᱾ ᱢᱮᱱᱠᱷᱟᱱ ᱵᱷᱟᱵᱽᱱᱟ ᱨᱮᱱᱟᱜ ᱠᱟᱛᱷᱟ ᱱᱚᱣᱟ ᱠᱟᱱᱟ ᱡᱮ ᱢᱟᱱᱣᱟ ᱤᱥᱚᱨ ᱵᱟᱵᱟ ᱠᱷᱚᱱ ᱠᱚ ᱥᱮᱱ ᱯᱷᱟᱨᱟᱠ ᱟᱠᱟᱱ᱾ ᱟᱵᱚᱣᱟᱜ ᱠᱩᱨᱩᱢᱩᱴᱩ ᱫᱚ ᱱᱚᱣᱟ ᱜᱮ, ᱟᱵᱚᱣᱟᱜ ᱠᱩᱨᱩᱢᱩᱴᱩ ᱫᱚ ᱱᱚᱣᱟ ᱜᱮ, ᱡᱮᱢᱚᱱ ᱢᱟᱱᱣᱟ ᱠᱚ ᱤᱥᱚᱨ ᱵᱟᱵᱟ ᱴᱷᱮᱱ ᱵᱚᱱ ᱟᱹᱜᱩ ᱠᱚ, ᱥᱟᱥᱛᱚᱨ ᱨᱮᱱᱟᱜ ᱠᱟᱛᱷᱟ ᱵᱚᱱ ᱞᱟᱹᱭ ᱟᱠᱚ, ᱥᱟᱥᱛᱚᱨ ᱨᱮᱱᱟᱜ ᱠᱟᱛᱷᱟ ᱛᱮ ᱩᱱᱠᱩ ᱵᱚᱱ ᱪᱮᱛᱟᱣ ᱠᱚ, ᱩᱱᱠᱩ ᱤᱥᱚᱨ ᱵᱟᱵᱟ ᱵᱟᱵᱚᱛ ᱵᱚᱱ ᱵᱟᱰᱟᱭ ᱦᱚᱪᱚ ᱠᱚ, ᱟᱨ ᱡᱮᱢᱚᱱ ᱩᱱᱠᱩ ᱴᱷᱮᱡ ᱠᱚ ᱦᱮᱡ ᱨᱩᱣᱟᱹᱲ᱾ ᱱᱚᱣᱟ ᱜᱮ ᱟᱵᱚᱣᱟᱜ ᱟᱥ ᱟᱨ ᱵᱷᱚᱨᱥᱟ᱾ ᱟᱨ ᱤᱥᱚᱨ ᱵᱟᱵᱟᱣᱟᱜ ᱦᱚᱸ ᱱᱚᱣᱟ ᱥᱟᱱᱟ ᱢᱮᱱᱟᱜᱼᱟ, ᱡᱮᱢᱚᱱ ᱢᱟᱱᱣᱟ ᱠᱚ ᱩᱱᱤᱭᱟᱜ ᱩᱨᱜᱟᱹᱱ ᱟᱨ ᱢᱩᱴᱷᱟᱹᱱ ᱨᱮᱠᱚ ᱦᱮᱡ ᱨᱩᱣᱟᱹᱲᱚᱜ᱾ ᱟᱫᱚ ᱱᱚᱣᱟ ᱥᱮᱨᱮᱧ ᱤᱧ ᱟᱸᱡᱚᱢ ᱟᱵᱚᱱᱟ, ᱥᱤᱨᱡᱟᱹᱣ ᱠᱤᱫᱤᱧᱟᱢ ᱥᱤᱥᱤᱨᱡᱟᱹᱣ, ᱥᱟᱱᱟᱢ ᱥᱤᱨᱡᱚᱱ ᱠᱷᱚᱱ ᱥᱚᱨᱚᱥ ᱥᱤᱨᱡᱚᱱ᱾ ᱥᱤᱨᱡᱟᱹᱣ ᱠᱤᱫᱤᱧᱟᱢ ᱥᱤᱥᱤᱨᱡᱟᱹᱣᱤᱡ, ᱥᱟᱱᱟᱢ ᱥᱤᱨᱡᱚᱱ ᱠᱷᱚᱱ ᱥᱚᱨᱚᱥ ᱥᱤᱨᱡᱚᱱ᱾ ᱥᱤᱨᱡᱟᱹᱣ ᱠᱤᱫᱤᱧᱟᱢ ᱥᱤᱥᱤᱨᱡᱟᱹᱣᱤᱡ, ᱥᱟᱱᱟᱢ ᱥᱤᱨᱡᱚᱱ ᱠᱷᱚᱱ ᱥᱚᱨᱚᱥ ᱥᱤᱨᱡᱚᱱ᱾ ᱫᱷᱩᱲᱤ ᱠᱷᱚᱱᱮᱢ ᱦᱟᱞᱟᱝ ᱠᱤᱫᱤᱧ, ᱟᱢᱟᱜ ᱡᱤᱣᱤᱢ ᱚᱝ ᱟᱹᱫᱤᱧ, ᱟᱢᱟᱜ ᱢᱩᱴᱷᱟᱹᱱ ᱨᱮᱭᱮᱢ ᱥᱤᱨᱡᱟᱹᱣ ᱠᱤᱫᱤᱧ᱾ ᱫᱷᱩᱲᱤ ᱠᱷᱚᱱᱮᱢ ᱦᱟᱞᱟᱝ ᱠᱤᱫᱤᱧ, ᱟᱢᱟᱜ ᱡᱤᱣᱤᱢ ᱚᱝ ᱟᱹᱫᱤᱧ, ᱟᱢᱟᱜ ᱢᱩᱴᱷᱟᱹᱱ ᱨᱮᱭᱮᱢ ᱥᱤᱨᱡᱟᱹᱣ ᱠᱤᱫᱤᱧ᱾ ᱢᱮᱱᱠᱷᱟᱱ ᱛᱤᱨᱮ ᱢᱟᱱᱣᱟ ᱠᱟᱹᱭ ᱨᱮᱵᱚᱱ ᱟᱫ ᱮᱱᱟ, ᱤᱥᱥᱚᱨ ᱵᱟᱵᱟ ᱫᱚ ᱟᱵᱚ ᱥᱮᱸᱫᱽᱨᱟ ᱞᱟᱹᱜᱤᱫ ᱡᱤᱥᱩ ᱢᱟᱹᱥᱤ ᱨᱩᱯ ᱨᱮ ᱦᱮᱡ ᱮᱱᱟ ᱟᱨ ᱟᱵᱚ ᱵᱟᱧᱪᱟᱣ ᱵᱚᱱ ᱞᱟᱹᱜᱤᱫ ᱠᱨᱩᱥ ᱨᱮ ᱫᱟᱲᱮᱭᱮᱱᱟ᱾ ᱵᱟᱧᱪᱟᱣ ᱠᱤᱫᱤᱧᱟᱢ ᱵᱟᱵᱟᱧᱪᱟᱣᱤᱡ᱾ ᱵᱟᱧᱪᱟᱣ ᱠᱤᱫᱤᱧᱟᱢ ᱵᱟᱵᱟᱧᱪᱟᱣᱤᱡ, ᱠᱟᱹᱭ ᱨᱮᱭᱟᱜ ᱠᱩᱲᱟᱹᱭ ᱠᱷᱚᱱᱮᱢ ᱵᱟᱧᱪᱟᱣ ᱠᱤᱫᱤᱧ᱾ ᱵᱟᱧᱪᱟᱣ ᱠᱤᱫᱤᱧᱟᱢ ᱵᱟᱵᱟᱧᱪᱟᱣᱤᱡ, ᱠᱟᱹᱭ ᱨᱮᱭᱟᱜ ᱠᱩᱲᱟᱹᱭ ᱠᱷᱚᱱᱮᱢ ᱵᱟᱧᱪᱟᱣ ᱠᱤᱫᱤᱧ᱾ ᱫᱷᱟᱹᱨᱛᱤ ᱛᱮᱭᱮᱢ ᱦᱮᱡ ᱮᱱᱟ, ᱤᱧᱟᱹᱜ ᱠᱟᱹᱭᱮᱢ ᱜᱚᱜ ᱟᱱᱟ, ᱢᱟᱭᱟᱢ ᱛᱟᱢ ᱛᱮ ᱤᱧᱮᱢ ᱠᱤᱨᱤᱧ ᱠᱤᱫᱤᱧ᱾ ᱫᱷᱟᱹᱨᱛᱤ ᱛᱮᱭᱮᱢ ᱦᱮᱡ ᱮᱱᱟ, ᱤᱧᱟᱹᱜ ᱠᱟᱹᱭᱮᱢ ᱜᱚᱜ ᱟᱱᱟ, ᱢᱟᱭᱟᱢ ᱛᱟᱢ ᱛᱮ ᱤᱧᱮᱢ ᱠᱤᱨᱤᱧ ᱠᱤᱫᱤᱧ᱾ ᱥᱟᱹᱨᱤᱜᱮ ᱤᱥᱥᱚᱨ ᱵᱟᱵᱟ ᱫᱚ ᱟᱵᱚ ᱡᱚᱛᱚᱭ ᱫᱩᱞᱟᱹᱲ ᱟᱠᱟᱫ ᱵᱚᱱᱟ, ᱟᱭᱟᱜ ᱢᱟᱭᱟᱢ ᱛᱮ ᱠᱤᱨᱤᱧ ᱟᱠᱟᱫ ᱵᱚᱱᱟ᱾ ᱚᱱᱟᱛᱮ ᱫᱮᱱ ᱩᱱᱤ ᱵᱚᱱ ᱥᱟᱨᱦᱟᱣᱮᱭᱟ, ᱩᱱᱤ ᱵᱚᱱ ᱯᱟᱸᱡᱟᱭᱮᱭᱟ ᱟᱨ ᱩᱱᱤ ᱥᱚᱸᱜᱮ ᱵᱚᱱ ᱛᱟᱲᱟᱢᱟ᱾ ᱥᱟᱨᱦᱟᱣ ᱢᱮᱭᱟᱹᱧ ᱥᱤᱥᱤᱨᱡᱟᱹᱣᱤᱡ, ᱚᱱᱛᱚᱨ ᱢᱚᱱᱮ ᱟᱢᱤᱧ ᱡᱤᱢᱟᱹᱣᱟᱢᱟ᱾ ᱥᱟᱨᱦᱟᱣ ᱢᱮᱭᱟᱹᱧ ᱥᱤᱥᱤᱨᱡᱟᱹᱣᱤᱡ, ᱚᱱᱛᱚᱨ ᱢᱚᱱᱮ ᱟᱢᱤᱧ ᱡᱤᱢᱟᱹᱣᱟᱢᱟ᱾ ᱫᱷᱟᱹᱨᱛᱤ ᱫᱩᱞᱟᱹᱲ ᱵᱟᱹᱜᱤ ᱠᱟᱛᱮ ᱯᱟᱸᱡᱟ ᱢᱤᱭᱟᱹᱧ ᱫᱩᱞᱟᱹᱲ ᱡᱤᱥᱩ, ᱟᱛᱟᱝ ᱤᱧ ᱢᱮ ᱡᱤᱥᱩ ᱥᱮᱨᱢᱟ ᱨᱟᱡᱽ ᱨᱮ᱾ ᱫᱷᱟᱹᱨᱛᱤ ᱫᱩᱞᱟᱹᱲ ᱵᱟᱹᱜᱤ ᱠᱟᱛᱮ ᱯᱟᱸᱡᱟ ᱢᱤᱭᱟᱹᱧ ᱫᱩᱞᱟᱹᱲ ᱡᱤᱥᱩ, ᱟᱛᱟᱝ ᱤᱧ ᱢᱮ ᱡᱤᱥᱩ ᱥᱮᱨᱢᱟ ᱨᱟᱡᱽ ᱨᱮ᱾ ᱫᱷᱟᱹᱨᱛᱤ ᱫᱩᱞᱟᱹᱲ ᱵᱟᱹᱜᱤ ᱠᱟᱛᱮ ᱯᱟᱸᱡᱟ ᱢᱤᱭᱟᱹᱧ ᱫᱩᱞᱟᱹᱲ ᱡᱤᱥᱩ, ᱟᱛᱟᱝ ᱤᱧ ᱢᱮ ᱡᱤᱥᱩ ᱥᱮᱨᱢᱟ ᱨᱟᱡᱽ ᱨᱮ᱾ ᱟᱢᱮᱱ, ᱟᱢᱮᱱ᱾ ᱱᱚᱣᱟ ᱡᱮᱢᱚᱱ ᱟᱵᱚ ᱡᱚᱛᱚ ᱦᱚᱲᱟᱜ ᱠᱚᱭ ᱡᱚᱝ ᱦᱩᱭ ᱦᱚᱪᱚᱣᱟᱱ ᱡᱮ, ᱯᱨᱚᱵᱷᱩ, ᱫᱷᱟᱹᱨᱛᱤ ᱫᱩᱞᱟᱹᱲ ᱵᱟᱹᱜᱤ ᱠᱟᱛᱮ ᱯᱟᱸᱡᱟ ᱢᱤᱭᱟᱹᱧ ᱫᱩᱞᱟᱹᱲ ᱡᱤᱥᱩ, ᱟᱛᱟᱝ ᱤᱧ ᱢᱮ ᱡᱤᱥᱩ ᱥᱮᱨᱢᱟ ᱨᱟᱡᱽ ᱨᱮ᱾ ᱥᱟᱹᱨᱤᱜᱮ ᱩᱱᱤ ᱵᱚᱱ ᱯᱟᱸᱡᱟ ᱞᱮᱭ ᱠᱷᱟᱡ, ᱥᱟᱹᱨᱤᱜᱮ ᱩᱱᱤ ᱡᱩᱫᱤ ᱟᱵᱚᱣᱟᱜ ᱚᱱᱛᱚᱨ ᱨᱮᱵᱚᱱ ᱫᱮᱞᱟᱣᱟᱭ ᱠᱷᱟᱡ, ᱩᱱᱤ ᱟᱵᱚᱣᱟᱜ ᱚᱱᱛᱚᱨ ᱨᱮᱵᱚᱱ ᱟᱹᱜᱩ ᱨᱩᱣᱟᱹᱲᱤ, ᱛᱟᱨ ᱢᱟᱱᱮ ᱜᱮ ᱠᱟᱱᱟ ᱩᱱᱤᱭᱟᱜ ᱚᱱᱟ ᱩᱨᱜᱟᱹᱱ ᱟᱨ ᱢᱩᱴᱷᱟᱹᱱ ᱵᱚᱱ ᱟᱹᱜᱩ ᱨᱩᱣᱟᱹᱲ ᱮᱫᱟ᱾ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱛᱮ ᱦᱮᱡ ᱮᱱᱟ, ᱟᱵᱚᱣᱟᱜ ᱠᱟᱹᱭ ᱞᱟᱹᱜᱤᱫ ᱮ ᱫᱟᱲᱮᱭᱮᱱᱟ, ᱠᱨᱩᱥ ᱨᱮ ᱜᱚᱡ ᱦᱚᱪᱚᱭᱮᱱᱟ, ᱛᱚᱯᱟᱭᱮᱱᱟ, ᱯᱮ ᱫᱤᱱ ᱦᱤᱞᱳᱜ ᱜᱚᱡ ᱠᱚ ᱠᱷᱚᱱᱮ ᱡᱤᱣᱮᱫ ᱵᱮᱨᱮᱫ ᱮᱱᱟ᱾ ᱟᱨ ᱡᱤᱣᱮᱫ ᱵᱮᱨᱮᱫ ᱮᱱᱛᱮ ᱟᱵᱚ ᱦᱚᱸ ᱢᱤᱫ ᱫᱤᱱ ᱦᱤᱞᱳᱜ ᱜᱚᱡ ᱠᱚ ᱠᱷᱚᱱᱮ ᱡᱤᱣᱮᱫ ᱵᱮᱨᱮᱫ ᱵᱚᱱᱟ, ᱚᱱᱟ ᱟᱥ ᱢᱮᱱᱟᱜ ᱛᱟᱵᱚᱱᱟ᱾ ᱟᱨ ᱮᱠᱮᱱ ᱚᱱᱟ ᱢᱚᱛᱚ ᱫᱚ ᱵᱟᱝ, ᱡᱮ ᱟᱵᱚ ᱛᱤᱱᱟᱹᱜ ᱡᱚᱛᱚ ᱦᱚᱲ ᱩᱱᱤ ᱫᱚᱭ ᱫᱩᱞᱟᱹᱲᱮᱫ ᱵᱚᱱᱟ᱾ ᱟᱨ ᱩᱱᱤᱭᱟᱜ ᱥᱟᱱᱟ ᱢᱮᱱᱟᱜᱼᱟ ᱡᱮᱢᱚᱱ ᱡᱚᱛᱚ ᱦᱚᱲ ᱩᱱᱤ ᱟᱡ ᱨᱮᱱ ᱯᱨᱚᱵᱷᱩ ᱢᱮᱱᱛᱮ ᱠᱚ ᱟᱸᱜᱚᱪᱮ, ᱵᱟᱵᱟᱧᱪᱟᱣᱤᱡ ᱢᱮᱱᱛᱮ ᱠᱚ ᱟᱸᱜᱚᱪᱮ᱾ ᱯᱨᱚᱵᱷᱩ ᱡᱤᱥᱩ ᱢᱟᱹᱥᱤ ᱜᱮ ᱚᱱᱟ ᱫᱟᱲᱮ ᱠᱟᱱᱟᱭ, ᱚᱠᱟᱴᱟᱜ ᱫᱟᱲᱮ ᱛᱮᱫᱚ ᱤᱥᱚᱨ ᱵᱟᱵᱟᱭ ᱯᱩᱨᱩᱱᱮᱱ, ᱤᱥᱚᱨ ᱵᱟᱵᱟ ᱚᱠᱟ ᱥᱟᱱᱟ ᱛᱟᱦᱮᱸ ᱠᱟᱱ ᱛᱟᱭ ᱢᱟᱱᱣᱟ ᱠᱚᱣᱟᱜ ᱠᱟᱹᱭ ᱠᱚ ᱞᱟᱹᱜᱤᱫ, ᱚᱠᱟ ᱪᱟᱞᱟᱣᱮᱱ ᱫᱤᱱ ᱠᱚᱨᱮ ᱫᱚ ᱟᱭᱢᱟ ᱨᱚᱠᱚᱢᱟᱜ ᱫᱟᱲᱮ, ᱟᱵᱚᱨᱮᱱ ᱦᱚᱲ ᱦᱚᱯᱚᱱ ᱦᱚᱸ ᱟᱭᱢᱟ ᱨᱚᱠᱚᱢ ᱫᱟᱲᱮ ᱠᱚ ᱫᱟᱲᱮᱭᱟᱜ, ᱢᱮᱱᱠᱷᱟᱱ ᱤᱥᱚᱨ ᱵᱟᱵᱟ ᱚᱱᱟ ᱢᱩᱪᱟᱹᱫ ᱫᱟᱲᱮ ᱛᱮᱜᱮ ᱤᱥᱚᱨ ᱵᱟᱵᱟ ᱫᱚ ᱠᱩᱥᱤᱭᱮᱱᱟ᱾ ᱟᱨ ᱮᱴᱟᱜ ᱫᱟᱲᱮ ᱨᱮᱱᱟᱝ ᱡᱟᱹᱨᱩᱲ ᱫᱚ ᱵᱟᱹᱱᱩᱜᱼᱟ᱾ ᱡᱤᱥᱩ ᱢᱟᱹᱥᱤ ᱟᱵᱚ ᱢᱟᱱᱣᱟ ᱠᱚ ᱞᱟᱹᱜᱤᱫ ᱮ ᱫᱟᱲᱮ ᱟᱠᱟᱱᱟ᱾ ᱩᱱᱤ ᱡᱩᱫᱤ ᱵᱚᱱ ᱟᱸᱜᱚᱪᱮ, ᱩᱱᱤ ᱨᱮ ᱡᱩᱫᱤ ᱵᱚᱱ ᱥᱟᱵᱚᱜ, ᱩᱱᱤ ᱡᱩᱫᱤ ᱵᱚᱱ ᱯᱟᱸᱡᱟᱭᱮ, ᱛᱚᱵᱮ ᱤᱥᱚᱨ ᱵᱟᱵᱟ ᱚᱱᱟ ᱩᱨᱜᱟᱹᱱ ᱟᱨ ᱢᱩᱴᱷᱟᱹᱱ ᱟᱵᱚ ᱨᱮ ᱦᱮᱡ ᱨᱩᱣᱟᱹᱲᱚᱜ ᱠᱟᱱᱟ᱾ ᱢᱮᱱᱫᱟᱭ, ᱟᱯᱮ ᱫᱚ ᱥᱚᱱᱚᱛ ᱡᱤᱣ ᱨᱮᱱ ᱢᱚᱱᱫᱤᱞ ᱠᱟᱱᱟ ᱯᱮ᱾ ᱛᱤᱨᱮ ᱤᱥᱚᱨ ᱵᱟᱵᱟ ᱤᱧᱟᱹᱜ ᱚᱱᱛᱚᱨ ᱨᱮ ᱰᱮᱨᱟᱜ ᱠᱟᱱᱟ, ᱤᱧᱟᱹᱜ ᱚᱱᱛᱚᱨ ᱨᱮ ᱦᱤᱡᱩᱜ ᱠᱟᱱᱟ, ᱤᱧ ᱫᱚ ᱟᱭᱟᱜ ᱚᱱᱟ ᱩᱨᱜᱟᱹᱱ ᱟᱨ ᱢᱩᱴᱷᱟᱹᱱ ᱨᱮ ᱵᱟᱹᱭ ᱵᱟᱹᱭ ᱛᱮ ᱟᱹᱜᱩ ᱨᱩᱣᱟᱹᱲ ᱤᱫᱤᱭᱟᱹᱧ ᱠᱟᱱᱟ᱾ ᱤᱧᱟᱹᱜ ᱡᱤᱵᱚᱱ ᱫᱚ ᱵᱟᱹᱭ ᱵᱟᱹᱭ ᱛᱮ ᱵᱚᱫᱚᱞ ᱤᱫᱤᱜ ᱠᱟᱱᱟ᱾ ᱤᱧ ᱫᱚ ᱥᱟᱹᱨᱤᱭᱟᱜ ᱰᱟᱦᱟᱨ ᱨᱮᱧ ᱛᱟᱲᱟᱢ ᱤᱫᱤᱭᱮᱫᱟ, ᱵᱟᱹᱲᱤᱡᱟᱜ ᱠᱷᱚᱱᱤᱧ ᱥᱟᱺᱜᱤᱧ ᱤᱫᱤᱜ ᱠᱟᱱᱟ ᱟᱨ ᱫᱷᱚᱨᱚᱢ ᱰᱟᱦᱟᱨ ᱨᱮᱧ ᱞᱟᱦᱟ ᱤᱫᱤᱜ ᱠᱟᱱᱟ᱾ ᱟᱨ ᱱᱚᱝᱠᱟ ᱞᱮᱠᱟᱛᱮ ᱟᱵᱚ ᱡᱚᱛᱚ ᱤᱥᱚᱨᱟᱜ ᱚᱱᱟ ᱩᱨᱜᱟᱹᱱ ᱟᱨ ᱢᱩᱴᱷᱟᱹᱱ ᱨᱮᱵᱚᱱ ᱡᱮᱢᱚᱱ ᱵᱚᱱ ᱦᱮᱡ ᱨᱩᱣᱟᱹᱲᱚᱜ᱾ ᱟᱨ ᱢᱤᱫ ᱫᱤᱱ ᱦᱤᱞᱳᱜ ᱛᱤᱨᱮ ᱤᱥᱚᱨ ᱵᱟᱵᱟ ᱟᱢᱱᱮ ᱥᱟᱢᱱᱮ ᱵᱚᱱ, ᱯᱷᱮᱥ ᱴᱩ ᱯᱷᱮᱥ ᱩᱱᱤ ᱵᱚᱱ ᱧᱮᱞᱮ, ᱚᱱᱟ ᱫᱤᱱ ᱫᱚ ᱟᱵᱚ ᱩᱱᱤ ᱞᱮᱠᱟ ᱵᱚᱱ ᱦᱩᱭᱩᱜᱼᱟ, ᱪᱮᱫ ᱞᱮᱠᱟ ᱩᱱᱤ᱾ ᱩᱱ ᱦᱤᱞᱳᱜ ᱱᱚᱣᱟ ᱦᱚᱲᱢᱚ ᱫᱚ ᱵᱟᱝ ᱛᱟᱦᱮᱱᱟ᱾ ᱩᱱ ᱦᱤᱞᱳᱜ ᱱᱚᱣᱟ ᱠᱟᱹᱭᱟᱱ ᱦᱚᱲᱢᱚ ᱫᱚ ᱵᱟᱝ ᱛᱟᱦᱮᱱᱟ᱾ ᱱᱚᱣᱟ ᱠᱟᱹᱭᱟᱱ ᱦᱚᱲᱢᱚ ᱫᱚ ᱦᱟᱥᱟ ᱨᱮ ᱢᱤᱞᱟᱹᱜᱼᱟ᱾ ᱟᱨ ᱢᱤᱫ ᱫᱤᱱ ᱦᱤᱞᱳᱜ ᱚᱱᱟ ᱵᱟᱝ ᱱᱚᱥᱴᱚᱜ ᱦᱚᱲᱢᱚ ᱤᱥᱚᱨ ᱵᱟᱵᱟᱭ ᱮᱢᱟ ᱵᱚᱱᱟ, ᱚᱠᱟᱴᱟᱜ ᱦᱚᱲᱢᱚ ᱱᱤᱭᱮ ᱛᱮᱫᱚ ᱯᱨᱚᱵᱷᱩ ᱡᱤᱥᱩ ᱢᱟᱹᱥᱤ ᱜᱚᱡ ᱠᱚ ᱠᱷᱚᱱᱮ ᱡᱤᱣᱮᱫ ᱵᱚᱱᱟ᱾ What a hope! ᱛᱤᱱᱟᱹᱜ ᱢᱟᱨᱟᱝ ᱟᱥ, ᱛᱤᱱᱟᱹᱜ ᱢᱟᱨᱟᱝ ᱵᱷᱚᱨᱥᱟ᱾ ᱱᱚᱣᱟ ᱡᱤᱱᱤᱥ ᱫᱚ ᱚᱠᱟ ᱨᱮᱦᱚᱸ ᱵᱟᱵᱚᱱ ᱧᱟᱢ ᱫᱟᱲᱮᱭᱟᱜᱼᱟ᱾ ᱟᱨ ᱱᱚᱣᱟ ᱟᱥ ᱟᱨ ᱵᱷᱚᱨᱥᱟ ᱫᱚ ᱮᱠᱮᱱ ᱯᱨᱚᱵᱷᱩ ᱡᱤᱥᱩ ᱢᱟᱹᱥᱤ ᱨᱮᱜᱮ ᱵᱚᱱ ᱧᱟᱢ ᱫᱟᱲᱮᱭᱟᱜᱼᱟ᱾ ᱟᱫᱚ ᱫᱮᱞᱟ ᱠᱚᱭ ᱡᱚᱝ ᱠᱟᱛᱮ ᱵᱚᱱ ᱢᱩᱪᱟᱹᱫᱟ᱾ ᱟᱹᱰᱤ ᱟᱭᱢᱟ ᱥᱟᱨᱦᱟᱣ ᱟᱯᱮ ᱯᱮ ᱡᱚᱲᱟᱣᱮᱱ ᱛᱟᱵᱚᱱ, ᱚᱱᱟ ᱞᱟᱹᱜᱤᱫ᱾ ᱦᱤᱡᱩᱜ ᱠᱟᱱ ᱫᱤᱱ ᱨᱮ ᱟᱨᱦᱚᱸ ᱵᱚᱱ ᱡᱚᱲᱟᱜᱼᱟ᱾ ᱟᱜᱽᱞᱟ ᱯᱨᱳᱜᱨᱟᱢ ᱫᱚ ᱟᱵᱚᱣᱟᱜ ᱯᱷᱨᱟᱭᱰᱮ ᱦᱤᱞᱳᱜ ᱢᱮᱱᱟᱜᱼᱟ, ᱥᱩᱠᱚᱞᱵᱟᱨ ᱦᱤᱞᱳᱜ, ᱤᱱᱟᱹ ᱛᱟᱭᱚᱢ ᱥᱟᱱᱰᱮ, ᱴᱤᱭᱩᱥᱰᱮ, ᱯᱷᱨᱟᱭᱰᱮ ᱮᱱᱰ ᱥᱟᱱᱰᱮ᱾ ᱫᱮᱞᱟ ᱵᱚᱱ ᱠᱚᱭ ᱡᱚᱝᱟ᱾ ᱥᱮᱨᱢᱟ ᱵᱟᱵᱟ, ᱥᱟᱨᱦᱟᱣᱮᱫ ᱢᱮ ᱠᱟᱱᱟᱞᱮ ᱯᱨᱚᱵᱷᱩ, ᱮᱱᱛᱮ ᱟᱢ ᱫᱚ ᱟᱞᱮ ᱟᱢᱟᱜ ᱩᱨᱜᱟᱹᱱ ᱟᱨ ᱢᱩᱴᱷᱟᱹᱱ ᱨᱮᱢ ᱵᱮᱱᱟᱣ ᱟᱠᱟᱫ ᱞᱮᱭᱟ, ᱟᱢᱟᱜ ᱡᱤᱣᱤᱢ ᱚᱝ ᱟᱫ ᱞᱮᱭᱟ ᱯᱨᱚᱵᱷᱩ᱾ ᱟᱢ ᱨᱮᱱ ᱜᱤᱫᱽᱨᱟᱹ ᱠᱟᱱᱟᱞᱮ ᱯᱨᱚᱵᱷᱩ᱾ ᱯᱷᱟᱨᱟᱠ ᱞᱮᱱᱟᱞᱮ, ᱠᱟᱹᱭ ᱨᱮᱞᱮ ᱟᱫ ᱞᱮᱱᱟ, ᱢᱮᱱᱠᱷᱟᱡ ᱯᱨᱚᱵᱷᱩ ᱟᱢ ᱫᱚ ᱟᱞᱮᱢ ᱥᱮᱸᱫᱽᱨᱟ ᱧᱟᱢ ᱟᱠᱟᱫ ᱞᱮᱭᱟ᱾ ᱥᱟᱨᱦᱟᱣᱮᱫ ᱢᱮ ᱠᱟᱱᱟᱞᱮ, ᱥᱟᱨᱦᱟᱣᱮᱫ ᱢᱮ ᱠᱟᱱᱟᱞᱮ ᱯᱨᱚᱵᱷᱩ, ᱡᱟᱭᱡᱩᱜᱽ ᱡᱤᱭᱚᱱᱮᱢ ᱮᱢ ᱟᱠᱟᱣᱟᱫ ᱞᱮ᱾ ᱥᱟᱨᱦᱟᱣᱮᱫ ᱢᱮ ᱠᱟᱱᱟᱞᱮ ᱯᱨᱚᱵᱷᱩ, ᱟᱢ ᱫᱚ ᱟᱢᱟᱜ ᱡᱚᱛᱚ ᱠᱷᱚᱱ ᱢᱟᱨᱟᱝ ᱫᱩᱞᱟᱹᱲ ᱛᱮᱢ ᱫᱩᱞᱟᱹᱲ ᱟᱠᱟᱫ ᱞᱮ᱾ ᱟᱢᱟᱜ ᱫᱩᱞᱟᱹᱲ ᱫᱚ ᱟᱹᱰᱤ ᱟᱥᱟᱢᱵᱷᱮᱲ ᱜᱮᱭᱟ᱾ ᱛᱮᱦᱮᱧ ᱯᱨᱚᱵᱷᱩ ᱟᱢᱟᱜ ᱫᱩᱞᱟᱹᱲ ᱞᱮ ᱟᱴᱠᱟᱨ ᱫᱟᱲᱮᱭᱟᱜᱼᱟ᱾ ᱛᱤᱱᱟᱹᱜ ᱤᱧ ᱨᱮᱱ ᱵᱚᱭᱦᱟ ᱟᱨ ᱢᱤᱥᱨᱟ ᱠᱚ ᱯᱨᱚᱵᱷᱩ ᱛᱮᱦᱮᱧᱟᱜ ᱱᱚᱣᱟ ᱯᱨᱳᱜᱨᱟᱢ ᱠᱚ ᱧᱮᱞ ᱠᱮᱫ, ᱩᱱᱠᱩᱣᱟᱜ ᱚᱱᱛᱚᱨ ᱨᱮ ᱯᱨᱚᱵᱷᱩ ᱟᱢᱟᱜ ᱫᱩᱞᱟᱹᱲ ᱛᱮ ᱩᱱᱠᱩᱢ ᱥᱟᱨᱵᱷᱟᱨᱟᱣ ᱠᱚᱣᱟ, ᱟᱢᱟᱜ ᱫᱩᱞᱟᱹᱲ ᱛᱮ ᱩᱱᱠᱩᱢ ᱯᱮᱨᱮᱡ ᱠᱚᱣᱟ ᱯᱨᱚᱵᱷᱩ᱾ ᱟᱨ ᱡᱮᱢᱚᱱ ᱟᱞᱮᱭᱟᱜ ᱡᱤᱵᱚᱱ ᱠᱷᱚᱱ ᱟᱢᱟᱜ ᱚᱱᱟ ᱩᱨᱜᱟᱹᱱ ᱟᱨ ᱢᱩᱴᱷᱟᱹᱱ ᱟᱞᱮ ᱞᱮ ᱩᱫᱩᱜ ᱦᱚᱪᱚ ᱫᱟᱲᱮᱭᱟᱜ, ᱨᱤᱯᱷᱞᱮᱠᱴ ᱫᱟᱲᱮᱭᱟᱜ ᱞᱮ ᱯᱨᱚᱵᱷᱩ ᱡᱮᱢᱚᱱ᱾ ᱥᱟᱨᱦᱟᱣᱮᱫ ᱢᱮ ᱠᱟᱱᱟ, ᱥᱟᱨᱦᱟᱣᱮᱫ ᱢᱮ ᱠᱟᱱᱟ ᱯᱨᱚᱵᱷᱩ ᱯᱟᱥᱴᱚᱨ ᱡᱚᱱ ᱞᱟᱹᱜᱤᱫ ᱟᱨ ᱩᱱᱤᱭᱟᱜ ᱚᱠᱟ ᱥᱟᱸᱫᱮᱥ ᱯᱨᱚᱵᱷᱩ ᱟᱢ ᱩᱱᱤ ᱦᱚᱛᱮ ᱛᱮᱢ ᱮᱢ ᱟᱠᱟᱫ ᱞᱮ, ᱚᱱᱟ ᱡᱮᱢᱚᱱ ᱟᱞᱮᱭᱟᱜ ᱢᱚᱱᱮ ᱚᱱᱛᱚᱨ ᱨᱮ ᱨᱮᱵᱮᱫ ᱟᱠᱟᱭ ᱛᱟᱦᱮᱱ᱾ ᱦᱤᱡᱩᱜ ᱠᱟᱱ ᱫᱤᱱ ᱨᱮ ᱟᱨᱦᱚᱸ ᱞᱮ ᱡᱚᱲᱟᱜ, ᱟᱨᱦᱚᱸ ᱯᱨᱚᱵᱷᱩ ᱟᱞᱮ ᱢᱤᱢᱤᱫ ᱠᱚ ᱥᱚᱸᱜᱮᱢ ᱡᱚᱲᱟᱣ ᱦᱚᱪᱚ ᱞᱮ, ᱟᱨ ᱡᱮᱢᱚᱱ ᱟᱞᱮ ᱡᱚᱛᱚ ᱢᱤᱫ ᱢᱚᱱᱮᱭᱟᱱ ᱛᱮ ᱯᱨᱚᱵᱷᱩ ᱟᱢ ᱞᱮ ᱥᱟᱨᱦᱟᱣ ᱢᱮ ᱟᱨ ᱟᱢᱟᱜ ᱦᱚᱨ ᱨᱮᱞᱮ ᱛᱟᱲᱟᱢ, ᱟᱨ ᱟᱞᱮ ᱨᱮᱱ ᱦᱚᱲ ᱦᱚᱯᱚᱱ ᱠᱚ ᱱᱤᱭᱟᱹ ᱚᱠᱟ ᱠᱩᱠᱢᱩ ᱢᱮᱱᱟᱜ, 4S, ᱥᱟᱹᱫᱷᱤᱱ ᱥᱚᱱᱚᱛ ᱥᱟᱱᱛᱟᱞ ᱥᱚᱢᱟᱡᱽ, ᱯᱨᱚᱵᱷᱩ ᱟᱞᱮ ᱡᱤᱣᱮᱫ ᱞᱮ ᱛᱟᱦᱮᱱ ᱵᱷᱳᱨ ᱨᱮᱜᱮ ᱯᱨᱚᱵᱷᱩ ᱡᱮᱢᱚᱱ ᱚᱱᱟ ᱠᱩᱠᱢᱩᱢ ᱯᱩᱨᱟᱹᱣ ᱦᱚᱪᱚ ᱞᱮ ᱯᱨᱚᱵᱷᱩ᱾ ᱱᱚᱣᱟ ᱢᱮᱫ ᱠᱤᱱ ᱛᱮ ᱯᱨᱚᱵᱷᱩ ᱚᱱᱟ ᱟᱥ ᱚᱠᱟ ᱢᱮᱱᱟᱜ, ᱚᱱᱟ ᱧᱮᱞ, ᱚᱱᱟ ᱚᱠᱟ ᱯᱨᱚᱵᱷᱩ ᱵᱤᱥᱣᱟᱹᱥ ᱨᱮᱱᱟᱝ ᱢᱮᱫ ᱛᱮ ᱚᱠᱟ ᱞᱮ ᱧᱮᱞᱮᱫ ᱠᱟᱱ, ᱱᱤᱛᱚᱜ ᱚᱱᱟ ᱯᱨᱚᱵᱷᱩ ᱚᱱᱟ ᱟᱞᱮᱭᱟᱜ ᱢᱮᱫ ᱛᱮ ᱯᱨᱚᱵᱷᱩ ᱥᱟᱠᱪᱷᱟᱛᱮᱢ ᱧᱮᱞ ᱦᱚᱪᱚ ᱞᱮᱭᱟ ᱯᱨᱚᱵᱷᱩ, ᱚᱱᱟ ᱞᱟᱹᱜᱤᱫ ᱞᱮ ᱱᱮᱦᱚᱨᱚᱜ ᱠᱟᱱᱟ᱾ ᱜᱚᱲᱚ ᱟᱞᱮ ᱢᱮ, ᱵᱷᱚᱨ ᱟᱞᱮ᱾ ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ᱾ ᱟᱹᱰᱤ ᱟᱭᱢᱟ ᱥᱟᱨᱦᱟᱣ ᱛᱮᱦᱮᱧ ᱡᱚᱲᱟᱜ ᱞᱟᱹᱜᱤᱫ᱾ ᱤᱥᱚᱨ ᱟᱯᱮ ᱡᱚᱛᱚ ᱠᱚᱭ ᱵᱷᱚᱨ ᱟᱯᱮ ᱢᱟ᱾ ᱟᱨᱦᱚᱸ ᱦᱤᱡᱩᱜ ᱠᱟᱱ ᱫᱤᱱ ᱨᱮᱵᱚᱱ ᱡᱚᱲᱟᱜᱼᱟ᱾ God bless you.